ᱡᱟᱣ ᱫᱤᱱ ᱞᱮᱠᱟᱜᱮ ᱛᱮᱦᱮᱧ ᱦᱚᱸ ᱤᱧ ᱥᱮᱴᱮᱨ ᱟᱠᱟᱱ ᱛᱟᱵᱚᱱᱟ᱾ ᱟᱨ ᱞᱟᱭᱤᱵᱷ ᱨᱮ ᱠᱚᱣᱟᱜ ᱠᱚᱢᱮᱱᱴ ᱯᱟᱲᱦᱟᱣ ᱦᱩᱭᱩᱜᱼᱟ, ᱨᱤᱯᱞᱟᱭ ᱮᱢ ᱦᱩᱭᱩᱜᱼᱟ᱾ ᱛᱟᱨᱯᱚᱨ ᱪᱮᱫ ᱞᱮᱠᱟ ᱢᱮᱱᱟᱜ ᱯᱮᱭᱟ, ᱱᱚᱣᱟ ᱠᱚ ᱵᱩᱜᱤ ᱵᱟᱹᱲᱤᱡ ᱠᱟᱛᱷᱟᱜ ᱟᱵᱚ᱾ ᱟᱨ ᱪᱮᱫ ᱤᱧ ᱢᱮᱱ ᱛᱟᱵᱚᱱᱟ, ᱱᱟᱯᱟᱭ ᱜᱮ ᱱᱤᱭᱟᱹ ᱜᱷᱟᱹᱲᱤ ᱫᱚ ᱦᱟᱸᱜ ᱤᱧ ᱫᱚ ᱢᱮᱱᱟᱧ ᱛᱟᱵᱚᱱᱟ᱾ ᱫᱤᱱᱟᱹᱢ ᱜᱮ ᱞᱟᱹᱭ ᱟᱵᱚᱱ ᱠᱟᱱᱟ ᱡᱮ ᱱᱟᱯᱟᱭ ᱜᱮᱭᱟᱹᱧ ᱦᱟᱸᱜ, ᱚᱱᱟᱜᱮ᱾ ᱟᱨ ᱟᱯᱮ ᱠᱚ ᱠᱚᱢᱮᱱᱴ ᱛᱟᱵᱚᱱ ᱯᱮ ᱦᱟᱸᱜ, ᱱᱟᱯᱟᱭ ᱱᱟᱯᱟᱭ ᱠᱚᱢᱮᱱᱴ ᱛᱟᱵᱚᱱ ᱯᱮ, ᱵᱩᱜᱤ ᱵᱟᱹᱲᱤᱡ ᱵᱚ ᱨᱚᱯᱚᱲᱚᱜᱼᱟ᱾ ᱟᱨ ᱪᱮᱫ ᱤᱧ ᱢᱮᱱ ᱛᱟᱵᱚᱱᱟ, ᱪᱮᱫ ᱞᱮᱠᱟ ᱢᱮᱱᱟᱜ ᱯᱮᱭᱟ ᱯᱷᱟᱥᱴᱮ, ᱚᱱᱟ ᱵᱟᱲᱟᱭ ᱦᱚᱪᱚᱧ ᱛᱟᱵᱚᱱ ᱯᱮ᱾ ᱤᱧ ᱦᱚᱸ ᱵᱷᱟᱜᱮ ᱜᱤᱭᱟᱹᱧ ᱦᱟᱸᱜ, ᱟᱯᱮ ᱦᱚᱸ ᱚᱠᱟ ᱞᱮᱠᱟ ᱢᱮᱱᱟᱜ ᱯᱮᱭᱟ, ᱪᱟᱥ ᱠᱟᱹᱢᱤ ᱠᱚ ᱛᱤᱱᱟᱹᱜ ᱴᱟ, ᱛᱟᱨᱯᱚᱨ ᱨᱟᱵᱟᱝ ᱪᱮᱫ ᱞᱮᱠᱟ ᱦᱤᱡᱩᱜ ᱠᱟᱱᱟ ᱟᱯᱮ ᱥᱮᱫ, ᱪᱮᱫᱠᱟ ᱧᱩᱨᱦᱟᱹᱜ ᱠᱟᱱᱟ, ᱦᱤᱡᱩᱜ ᱫᱚ ᱵᱟᱝ ᱧᱩᱨᱦᱟᱹᱜ ᱠᱟᱱᱟ᱾ ᱟᱞᱮ ᱥᱮᱫ ᱢᱟ ᱢᱚᱴᱟᱢᱩᱴᱤ ᱴᱷᱤᱠ ᱴᱷᱟᱠ ᱜᱮ ᱨᱟᱵᱟᱝ ᱠᱚᱫᱚ ᱦᱤᱡᱩᱜ ᱠᱟᱱᱟ, ᱦᱮᱸ, ᱧᱩᱨᱦᱟᱹ ᱠᱟᱱᱟ᱾ ᱟᱨ ᱪᱮᱫ ᱤᱧ ᱢᱮᱱ ᱛᱟᱵᱚᱱᱟ, ᱫᱮᱞᱟ ᱟᱹᱰᱤ ᱞᱚᱜᱚᱱ ᱫᱷᱟᱨᱟ ᱡᱚᱲᱟᱜ ᱛᱟᱵᱚᱱ ᱯᱮ ᱤᱧᱟᱹᱜ ᱱᱚᱣᱟ ᱛᱮᱦᱮᱧᱟᱜ ᱞᱟᱭᱤᱵᱷ ᱨᱮ᱾ ᱟᱨ ᱵᱩᱜᱤ ᱵᱟᱹᱲᱤᱡ ᱵᱚ ᱨᱚᱯᱚᱲᱚᱜᱼᱟ ᱵᱚᱱ, ᱥᱟᱶᱛᱮ ᱜᱟᱯᱟᱞ ᱢᱟᱨᱟᱜ ᱟᱵᱚᱱ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱠᱟᱛᱷᱟ ᱠᱚᱜᱮᱧ ᱢᱮᱱ ᱛᱟᱵᱚᱱᱟ᱾ ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚ ᱡᱩᱫᱤ ᱯᱮ ᱱᱟᱣᱟ ᱜᱮ ᱠᱟᱱ ᱠᱷᱟᱱ, ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱟᱯᱮ ᱠᱚᱣᱟᱜ ᱥᱟᱯᱳᱨᱴ ᱫᱚ ᱮᱠᱫᱚᱢ ᱱᱤᱦᱟᱹᱛᱤ ᱫᱚᱨᱠᱟᱨ ᱢᱮᱱᱟᱜᱼᱟ, ᱪᱮᱫᱟᱜ ᱥᱮ ᱥᱟᱯᱳᱨᱴ ᱵᱮᱜᱚᱨ ᱥᱳᱥᱟᱞ ᱢᱤᱰᱤᱭᱟ ᱨᱮᱢᱟ ᱥᱟᱱᱟᱢ ᱠᱚᱜᱮ ᱵᱚᱱ ᱵᱟᱲᱟᱭᱟᱵᱚᱱ ᱡᱮ ᱛᱤᱱᱟᱹᱜ ᱴᱟᱯᱟ ᱢᱤᱫᱴᱟᱝ ᱥᱳᱥᱟᱞ ᱢᱤᱰᱤᱭᱟ ᱨᱮ ᱛᱟᱦᱮᱸ, ᱛᱤᱱᱟᱹᱜ ᱜᱟᱱ ᱨᱚᱲ ᱟᱸᱡᱚᱢ ᱦᱩᱭᱩᱜᱼᱟ, ᱛᱟᱨᱯᱚᱨ ᱦᱩᱭᱩᱜ ᱠᱟᱱᱟ ᱟᱹᱰᱤ ᱦᱮᱯᱟ ᱜᱮᱭᱟ᱾ ᱦᱮᱢᱵᱨᱚᱢ, ᱦᱮᱸ, ᱟᱢᱤ ᱛᱚ ᱮᱥᱮ ᱜᱮᱪᱷᱤ, ᱟᱹᱰᱤ ᱥᱟᱨᱦᱟᱣ, ᱞᱟᱭᱤᱠ ᱦᱚᱸ ᱮᱢ ᱛᱟᱵᱚᱱ ᱢᱮ, ᱦᱮᱡ ᱟᱠᱟᱱᱟᱢ᱾ ᱛᱟᱨᱯᱚᱨ ᱟᱹᱰᱤ ᱱᱟᱯᱟᱭ ᱠᱟᱛᱷᱟ ᱠᱟᱱᱟ ᱦᱟᱸᱜ, ᱯᱷᱟᱥᱴᱮ ᱠᱚᱢᱮᱱᱴ ᱨᱮ ᱛᱮᱦᱮᱧ ᱫᱚᱢ ᱦᱮᱡ ᱥᱮᱴᱮᱨ ᱟᱠᱟᱱ ᱛᱟᱵᱚᱱᱟ᱾ ᱤᱧ ᱯᱟᱦᱴᱟ ᱠᱷᱚᱱᱟᱜ ᱛᱟᱦᱚᱞᱮ ᱠᱤ ᱠᱚᱨᱪᱷᱚ ᱮᱠᱷᱚᱱ? ᱱᱚᱜᱼᱚᱭ ᱛᱚᱧ ᱫᱩᱲᱩᱵ ᱟᱠᱟᱱᱟ, ᱱᱚᱜᱼᱚᱭ ᱱᱤᱛ ᱜᱮ ᱞᱟᱭᱤᱵᱷ ᱠᱚᱧ ᱞᱟᱲᱟ ᱠᱮᱫᱟ, ᱱᱤᱭᱟᱹ ᱠᱚᱜᱮᱧ ᱠᱟᱛᱷᱟᱜ ᱠᱟᱱ ᱛᱟᱦᱮᱸᱫ ᱡᱮ ᱤᱧ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ, ᱞᱟᱭᱤᱠ ᱠᱚ ᱮᱢ ᱛᱟᱵᱚᱱ ᱯᱮ, ᱟᱯᱮ ᱠᱚᱣᱟᱜ ᱞᱟᱭᱤᱠ ᱜᱮ ᱦᱟᱸᱜ ᱟᱹᱰᱤ ᱠᱩᱥᱤ ᱧᱚᱜ ᱵᱩᱡᱷᱟᱹᱜᱼᱟ ᱧᱮᱞ ᱡᱚᱝ ᱛᱮᱦᱚᱸ᱾ ᱛᱟᱨᱯᱚᱨ ᱟᱯᱮ ᱠᱚᱣᱟᱜ ᱥᱟᱯᱳᱨᱴ ᱱᱤᱦᱟᱹᱛᱤ ᱫᱚᱨᱠᱟᱨ ᱢᱮᱱᱟᱜᱼᱟ᱾ ᱟᱢ ᱢᱟ ᱦᱟᱢᱮᱥᱟ ᱞᱟᱹᱜᱤᱫ ᱜᱮ ᱢᱮᱱᱟᱢ ᱛᱟᱵᱚᱱᱟ ᱦᱟᱸᱜ, ᱦᱮᱢᱵᱨᱚᱢ ᱠᱚᱲᱟ᱾ ᱟᱨ ᱱᱚᱛᱮ ᱦᱚᱸᱭ ᱥᱮᱴᱮᱨᱮᱱ ᱛᱟᱵᱚᱱᱟ ᱛᱮᱛᱟᱝ ᱥᱨᱟᱭᱞᱤ ᱚᱯᱷᱤᱥᱤᱭᱟᱞ, ᱥᱟᱹᱜᱩᱱ ᱡᱚᱦᱟᱨ ᱵᱨᱳ᱾ ᱟᱹᱰᱤ ᱱᱟᱯᱟᱭ ᱜᱮᱭᱟᱞᱮ ᱦᱟᱸᱜ, ᱟᱯᱮ ᱠᱚᱣᱟᱜ ᱫᱟᱭᱟ ᱫᱩᱞᱟᱹᱲ ᱛᱮ, ᱪᱟᱸᱫᱚ ᱵᱚᱸᱜᱟ ᱟᱥᱤᱨᱵᱟᱫᱽ ᱛᱮ ᱡᱚᱛᱚ ᱠᱷᱚᱱᱟᱜ ᱱᱟᱯᱟᱭ ᱜᱮᱭᱟᱞᱮ᱾ ᱤᱧ ᱫᱚ ᱱᱟᱯᱟᱭ ᱜᱮ ᱢᱤᱱᱟᱹᱧᱟ᱾ ᱟᱪᱪᱷᱟ, ᱱᱚᱝᱠᱟ ᱜᱮ ᱱᱟᱯᱟᱭ ᱜᱮᱵᱚ ᱛᱟᱦᱮᱱᱟ᱾ ᱟᱨ ᱡᱚᱛᱚ ᱠᱷᱚᱱᱟᱜ ᱪᱮᱫ ᱤᱧ ᱢᱮᱱ ᱛᱟᱵᱚᱱᱟ, ᱡᱚᱛᱚ ᱠᱷᱚᱱᱟᱜ ᱱᱟᱯᱟᱭ ᱛᱟᱦᱮᱸ ᱜᱮ ᱡᱚᱛᱚ ᱠᱷᱚᱱᱟᱜ ᱵᱮᱴᱟᱨ ᱡᱤᱱᱤᱥ ᱠᱟᱱᱟ᱾ ᱦᱚᱲ ᱠᱚ ᱞᱟᱹᱭᱟ ᱠᱚ, ᱱᱟᱯᱟᱭ ᱛᱟᱦᱮᱸ ᱪᱤᱠᱟᱹ ᱞᱮᱠᱟᱛᱮ ᱜᱟᱱᱚᱜᱼᱟ? ᱱᱚᱣᱟ ᱫᱚ ᱠᱟᱛᱷᱟ ᱫᱚ ᱵᱟᱝ ᱠᱟᱱᱟ᱾ ᱱᱚᱜᱼᱚᱭ ᱟᱯᱮ ᱠᱚ ᱥᱟᱝ ᱨᱚᱯᱚᱲ ᱵᱟᱲᱟ ᱦᱩᱭᱩᱜᱼᱟ, ᱵᱩᱜᱤ ᱵᱟᱹᱲᱤᱡ ᱵᱚ ᱡᱟᱦᱟᱸ ᱞᱮᱠᱟ ᱵᱚ ᱠᱟᱛᱷᱟᱜᱼᱟ, ᱚᱠᱚᱭ ᱪᱚ ᱚᱠᱟ ᱫᱤᱥᱚᱢ ᱨᱮ ᱢᱮᱱᱟᱜ ᱵᱚᱱᱟ, ᱡᱟᱦᱟᱱ ᱠᱟᱹᱢᱤ᱾ ᱥᱚᱨᱤ ᱵᱨᱳ, ᱰᱤᱭᱩᱴᱤ ᱨᱮ, ᱰᱤᱭᱩᱴᱤ ᱴᱟᱭᱤᱢ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱟᱢ ᱫᱚ ᱵᱟᱲᱟᱭ ᱜᱮᱭᱟᱞᱮ ᱦᱟᱸᱜ, ᱟᱹᱰᱤ ᱵᱮᱥᱛᱚᱛᱟ, ᱛᱟᱣ ᱡᱮ ᱠᱚᱢ ᱥᱚᱢᱚᱭ ᱢᱚᱫᱽᱫᱷᱮ ᱨᱮ ᱱᱚᱣᱟ ᱜᱮ ᱤᱧ ᱟᱹᱰᱤ ᱢᱤᱫᱴᱟᱝ ᱪᱤᱱᱛᱟᱹ ᱫᱷᱟᱨᱟᱧ ᱵᱩᱡᱷᱟᱹᱣᱟ ᱡᱮ ᱠᱚᱢ ᱥᱚᱢᱚᱭ ᱵᱷᱤᱛᱤᱨ ᱨᱮᱦᱚᱸ ᱦᱮᱡ ᱠᱟᱛᱮ ᱞᱟᱭᱤᱠ ᱞᱟᱹᱜᱤᱫ ᱦᱚᱸᱭ ᱥᱮᱴᱮᱨᱚᱜ ᱛᱟᱵᱚᱱᱟ᱾ ᱟᱨ ᱟᱹᱰᱤ ᱢᱟᱱᱮ ᱞᱟᱹᱭ ᱛᱮᱱᱟᱜ ᱪᱮᱫ ᱦᱚᱸ ᱵᱟᱹᱱᱩᱜᱼᱟ ᱦᱟᱸᱜ ᱠᱷᱟᱡ, ᱱᱩᱱᱟᱹᱜ ᱴᱟᱭᱤᱢ ᱠᱚᱭ ᱢᱮᱱᱴᱮᱱ ᱛᱟᱵᱚᱱᱟ, ᱡᱷᱚᱛᱚ ᱦᱚᱲᱟᱜ ᱞᱟᱭᱤᱯᱷ ᱨᱮᱜᱮ ᱱᱚᱝᱠᱟ ᱜᱮ ᱥᱮᱴᱮᱨᱚᱜᱼᱟᱭ᱾ ᱱᱚᱣᱟ ᱛᱟᱞᱟ ᱠᱷᱚᱱᱟᱜ ᱜᱮ ᱢᱤᱫᱴᱟᱝ ᱡᱳᱜᱟᱱ ᱠᱚᱭ ᱮᱢ ᱛᱟᱵᱚᱱᱟ᱾ ᱟᱭᱢᱟ ᱥᱟᱨᱦᱟᱣ ᱱᱚᱣᱟ ᱞᱟᱹᱜᱤᱫ ᱛᱮ, ᱵᱟᱝᱠᱷᱟᱱ ᱫᱚ ᱟᱹᱰᱤ ᱜᱟᱱ ᱜᱮ ᱥᱚᱢᱚᱭ ᱛᱟᱦᱮᱱ ᱢᱟ, ᱟᱹᱰᱤ ᱜᱟᱱ ᱜᱮ ᱠᱟᱛᱷᱟ ᱜᱚᱫᱚᱜ ᱛᱟᱵᱚᱱ ᱜᱮ᱾ ᱟᱨ ᱚᱱᱟ ᱛᱟᱞᱟ ᱛᱟᱞᱟ ᱠᱷᱚᱱᱟᱜ ᱜᱮ ᱟᱵᱚ ᱛᱟᱞᱟ ᱨᱮᱦᱚᱸ ᱦᱮᱡ ᱠᱟᱛᱮ ᱵᱩᱜᱤ ᱵᱟᱹᱲᱤᱡ ᱮ ᱨᱚᱯᱚᱲᱚᱜᱼᱟ ᱛᱮᱛᱟᱝ ᱥᱤᱨᱟᱭᱞᱤ ᱚᱯᱷᱤᱥᱤᱭᱟᱞ᱾ ᱱᱚᱣᱟ ᱠᱷᱟᱹᱛᱤᱨ ᱤᱧ ᱯᱟᱦᱴᱟ ᱠᱷᱚᱱᱟᱜ ᱟᱭᱢᱟ ᱥᱟᱨᱦᱟᱣ ᱥᱟᱶᱛᱮ ᱡᱚᱦᱟᱨᱤᱧ ᱪᱟᱞᱟᱭ ᱠᱟᱱᱟ ᱛᱮᱦᱮᱧᱟᱜ ᱞᱟᱭᱤᱵᱷ ᱥᱴᱨᱤᱢ ᱨᱮ᱾ ᱟᱞᱮ ᱯᱟᱦᱴᱟ ᱠᱷᱚᱱᱟᱜ ᱥᱳᱱᱟᱢᱟᱞᱟ ᱵᱞᱚᱜ ᱥᱮᱫ ᱠᱷᱚᱱᱟᱜ ᱟᱭᱢᱟ ᱟᱭᱢᱟ ᱥᱟᱹᱜᱩᱱ ᱡᱚᱦᱟᱨ᱾ ᱟᱨ ᱱᱟᱯᱟᱭ ᱛᱮ ᱰᱤᱭᱩᱴᱤ ᱛᱟᱵᱚᱱ ᱢᱮ, ᱱᱟᱯᱟᱭ ᱛᱮ ᱛᱟᱦᱮᱱ ᱛᱟᱵᱚᱱ ᱯᱮ ᱥᱟᱱᱟᱢ ᱠᱚᱜᱮ᱾ ᱟᱞᱮ ᱦᱚᱸ ᱱᱟᱯᱟᱭ ᱛᱮᱜᱮ ᱢᱮᱱᱟᱜ ᱞᱮᱭᱟ᱾ ᱟᱨ ᱪᱮᱫ ᱤᱧ ᱢᱮᱱ ᱛᱟᱵᱚᱱᱟ, ᱴᱷᱤᱠ ᱴᱷᱟᱠ ᱜᱮ ᱱᱤᱭᱟᱹ ᱜᱷᱟᱹᱲᱤ ᱫᱚ ᱦᱟᱸᱜ, ᱱᱟᱯᱟᱭ ᱜᱮᱭᱟᱞᱮ ᱡᱚᱛᱚ ᱠᱚᱜᱮ ᱦᱟᱸᱜ᱾ ᱚᱱᱠᱟ ᱜᱮ ᱟᱨᱦᱚᱸ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱜᱮ ᱛᱟᱵᱚᱱ ᱠᱷᱟᱱ, ᱫᱟᱭᱟ ᱠᱟᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱦᱚᱴᱚ ᱠᱟᱜ ᱯᱮ᱾ ᱟᱨ ᱵᱷᱤᱰᱤᱭᱳ ᱠᱚ, ᱥᱚᱨᱴ ᱵᱷᱤᱰᱤᱭᱳ ᱠᱚ, ᱞᱚᱝ ᱵᱷᱤᱰᱤᱭᱳ ᱠᱚ, ᱱᱚᱣᱟ ᱪᱮᱱᱮᱞ ᱠᱷᱚᱱᱟᱜ ᱟᱲᱟᱜᱚᱜ ᱠᱟᱱᱟ ᱦᱟᱸᱜ, ᱧᱮᱞ ᱦᱚᱸ ᱧᱮᱞ ᱛᱟᱞᱮ ᱯᱮ᱾ ᱟᱯᱮ ᱠᱚᱣᱟᱜ ᱥᱟᱯᱳᱨᱴ ᱱᱤᱦᱟᱹᱛᱤ ᱞᱟᱹᱠᱛᱤ ᱢᱮᱱᱟᱜᱼᱟ᱾ ᱥᱟᱯᱳᱨᱴ ᱵᱮᱜᱚᱨ ᱢᱟ ᱢᱤᱫᱴᱟᱝ ᱥᱳᱥᱟᱞ ᱢᱤᱰᱤᱭᱟ ᱨᱮ ᱛᱤᱱᱟᱹᱜ ᱴᱟᱯᱟ, ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ ᱟᱹᱰᱤ ᱛᱮᱫ ᱜᱮ ᱴᱟᱯᱟ, ᱡᱟᱦᱟᱸ ᱫᱚ ᱟᱵᱚ ᱫᱚᱵᱚᱱ ᱟᱸᱡᱚᱢ ᱵᱟᱲᱟ ᱟᱠᱟᱫᱟ ᱡᱮ ᱢᱤᱫᱴᱟᱝ ᱥᱟᱵᱷᱟᱵᱤᱠ ᱜᱮᱭᱟ, ᱵᱷᱤᱰᱤᱭᱳᱧ ᱠᱮᱢᱨᱟᱧ ᱪᱟᱹᱞᱩ ᱠᱮᱫᱟ ᱟᱨᱤᱧ ᱮᱦᱚᱵ ᱠᱮᱫᱟ, ᱵᱚᱨ ᱵᱚᱨᱤᱧ ᱨᱚᱲ ᱠᱮᱫᱟ, ᱱᱚᱣᱟ ᱠᱟᱛᱷᱟ ᱫᱚ ᱵᱟᱝ᱾ ᱢᱤᱫᱴᱟᱝ ᱢᱟᱱᱚᱥᱤᱠ ᱪᱟᱯ ᱨᱮᱦᱚᱸ ᱥᱟᱨᱟ ᱜᱷᱟᱹᱲᱤ ᱛᱟᱦᱮᱱᱟ ᱡᱮ ᱥᱟᱨᱟᱫᱤᱱ ᱤᱭᱟᱹ ᱛᱟᱭᱱᱚᱢ, ᱢᱟᱱᱮ ᱥᱟᱨᱟᱫᱤᱱ ᱠᱟᱹᱢᱤ ᱛᱟᱭᱱᱚᱢ ᱡᱮ ᱢᱤᱫᱴᱟᱝ ᱵᱩᱜᱤ ᱥᱟᱺᱦᱤᱡ ᱵᱷᱤᱰᱤᱭᱳ ᱵᱮᱱᱟᱣ, ᱛᱟᱨᱯᱚᱨ ᱦᱩᱭᱩᱜ ᱠᱟᱱᱟ ᱟᱯᱞᱳᱰ᱾ ᱟᱞᱮ ᱚᱸᱰᱮ ᱫᱚ ᱡᱷᱚᱛᱚ ᱠᱷᱚᱱᱟᱜ ᱤᱧ ᱫᱚ ᱵᱷᱤᱰᱤᱭᱳ ᱵᱮᱱᱟᱣ ᱨᱮᱦᱚᱸ ᱚᱥᱩᱵᱤᱫᱷᱟ ᱵᱟᱹᱧ ᱵᱩᱡᱷᱟᱹᱣᱟ, ᱵᱷᱤᱰᱤᱭᱳ ᱟᱯᱞᱳᱰ ᱨᱮ ᱛᱤᱱᱟᱹᱜ ᱴᱟ ᱚᱥᱩᱵᱤᱫᱷᱟᱧ ᱵᱩᱡᱷᱟᱹᱣᱟ, ᱵᱮᱱᱟᱣ ᱨᱮᱢᱟ ᱩᱱᱟᱹᱜ ᱴᱟ ᱚᱥᱩᱵᱤᱫᱷᱟ ᱵᱟᱹᱧ ᱵᱩᱡᱷᱟᱹᱣᱟ, ᱡᱟᱦᱟᱸ ᱞᱮᱠᱟ ᱜᱮ ᱡᱟᱭᱦᱳᱠ ᱤᱧ ᱵᱮᱱᱟᱣ ᱛᱟᱵᱚᱱᱟ᱾ ᱱᱤᱛᱚᱜ ᱢᱟ ᱟᱹᱰᱤ ᱛᱮᱫ ᱜᱮ ᱢᱤᱫᱴᱟᱝ ᱠᱮᱢᱨᱟ ᱥᱟᱢᱟᱝ ᱨᱮᱦᱚᱸ ᱨᱚᱯᱚᱲ ᱦᱩᱭ ᱫᱟᱲᱮ ᱦᱩᱭᱩᱜ ᱠᱟᱱᱟ, ᱟᱨ ᱢᱟᱲᱟᱝ ᱢᱟ ᱱᱚᱝᱠᱟ ᱦᱚᱸ ᱵᱟᱝ ᱨᱚᱯᱚᱲ ᱫᱟᱲᱮ ᱦᱩᱭ ᱠᱚᱜᱼᱟ᱾ ᱮᱢᱱᱤ ᱱᱚᱣᱟ ᱢᱟ ᱞᱟᱭᱤᱵᱷ ᱵᱚ ᱪᱟᱹᱞᱩ ᱟᱠᱟᱫᱟ, ᱱᱚᱣᱟ ᱫᱚ ᱪᱷᱟᱲᱚ, ᱟᱨ ᱮᱢᱱᱤ ᱡᱚᱠᱷᱚᱱ ᱵᱷᱤᱰᱤᱭᱳ ᱵᱮᱱᱟᱣ ᱦᱩᱭ ᱠᱚᱜᱼᱟ, ᱩᱱ ᱨᱮᱦᱚᱸ ᱮᱛᱚ ᱠᱚᱲᱟᱢ ᱠᱚ ᱫᱷᱚᱠ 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 ᱫᱷᱚᱠ, ᱱᱚᱝᱠᱟ ᱢᱤᱫᱴᱟᱝ ᱵᱚᱛᱚᱨ ᱵᱩᱡᱷᱟᱹᱣ ᱠᱚᱜᱼᱟ ᱡᱮ ᱪᱮᱫ ᱤᱧ ᱞᱟᱹᱭ ᱠᱮᱫᱟ, ᱚᱛᱷᱚᱪᱚ ᱤᱧ ᱮᱠᱞᱟᱧ ᱛᱟᱦᱮᱸ ᱠᱚᱜ ᱛᱟᱵᱚᱱᱟ, ᱮᱴᱟᱜ ᱮᱠᱞᱟ ᱥᱮᱫ ᱨᱤᱧ ᱛᱟᱦᱮᱸ ᱠᱟᱛᱮ ᱵᱷᱤᱰᱤᱭᱳ ᱠᱚᱧ ᱥᱩᱴ ᱵᱟᱲᱟ ᱠᱮᱭᱟ, ᱮᱱᱛᱮ ᱨᱮᱦᱚᱸ ᱫᱚᱢᱮ ᱵᱚᱛᱚᱨ᱾ ᱟᱫᱚ ᱱᱚᱣᱟ ᱠᱚᱫᱚ ᱵᱟᱠᱚ ᱞᱟᱹᱭᱟ ᱠᱚ, ᱱᱟᱣᱟ ᱡᱤᱱᱤᱥ ᱨᱮᱫᱚ ᱦᱟᱸᱜ ᱡᱟᱦᱟᱱ ᱡᱤᱱᱤᱥ ᱡᱩᱫᱤ ᱯᱨᱮᱠᱴᱤᱥ ᱵᱟᱝ ᱛᱟᱦᱮᱱᱟ ᱥᱮ ᱚᱱᱟ ᱥᱚᱢᱵᱚᱱᱫᱷᱮ ᱵᱟᱲᱟᱭ ᱵᱟᱝ ᱛᱟᱦᱮᱱᱟ, ᱛᱟᱦᱚᱞᱮ ᱡᱟᱦᱟᱸᱭ ᱜᱮ ᱡᱩᱫᱤ ᱦᱚᱴᱟᱛ ᱢᱮᱱᱛᱮ ᱠᱮᱢᱮᱨᱟᱢ ᱚᱱᱟᱭᱟ ᱥᱮ ᱩᱱᱤ ᱪᱮᱫ ᱮ ᱢᱮᱱᱟ, ᱪᱮᱫ ᱮ ᱞᱟᱦᱟᱭᱟ, ᱪᱮᱫ ᱮ ᱛᱟᱭᱱᱚᱢᱟ, ᱚᱠᱟ ᱦᱚᱸ ᱵᱟᱭ ᱵᱩᱡᱽ ᱫᱟᱲᱮᱭᱟᱜᱼᱟ, ᱤᱧ ᱫᱚ ᱵᱟᱹᱧ ᱨᱚᱲ ᱫᱟᱲᱮᱭᱟᱜᱼᱟ᱾ ᱱᱤᱭᱟᱹ ᱴᱩᱠᱩᱱ ᱠᱟᱛᱷᱟᱭ ᱞᱟᱹᱭᱟ ᱡᱮ ᱤᱧ ᱫᱚ ᱵᱟᱹᱧ ᱨᱚᱲ ᱫᱟᱲᱮᱭᱟᱜᱼᱟ᱾ ᱱᱚᱜᱼᱚ ᱱᱚᱝᱠᱟᱱ ᱤᱭᱟᱹ ᱠᱟᱱᱟ᱾ ᱟᱨ ᱵᱷᱤᱰᱤᱭᱳ ᱵᱮᱱᱟᱣ ᱠᱚᱫᱚ ᱟᱹᱰᱤ ᱛᱮᱫ ᱜᱮ ᱢᱩᱥᱠᱤᱞ ᱫᱚ ᱢᱩᱥᱠᱤᱞ ᱜᱮᱭᱟ, ᱥᱟᱱᱟᱢ ᱠᱟᱹᱢᱤ ᱠᱩᱲᱟᱹᱣ ᱛᱟᱭᱱᱚᱢ ᱟᱨ ᱢᱤᱫᱴᱟᱝ ᱟᱢ ᱥᱚᱢᱚᱭ ᱱᱚᱣᱟ ᱪᱮᱛᱟᱱ ᱨᱮᱢ ᱮᱢᱟᱜᱼᱟ, ᱱᱚᱣᱟ ᱟᱹᱰᱤ ᱢᱟᱨᱟᱝ ᱢᱤᱫᱴᱟᱝ ᱢᱩᱥᱠᱤᱞ ᱫᱚ ᱢᱩᱥᱠᱤᱞ ᱜᱮᱭᱟ, ᱟᱹᱰᱤ ᱛᱮᱫ ᱜᱮ ᱢᱩᱥᱠᱤᱞᱟ᱾ ᱛᱟᱨᱯᱚᱨ ᱯᱟᱵᱽᱞᱤᱠᱟᱜ ᱨᱚᱲ ᱢᱟ ᱢᱮᱱᱟᱜ ᱜᱮᱭᱟ, ᱱᱚᱣᱟ ᱫᱚ ᱡᱷᱚᱛᱚ ᱠᱷᱚᱱᱟᱜ ᱱᱚᱣᱟ ᱥᱚᱡᱽᱡᱚ ᱯᱳᱭᱞᱳ ᱛᱟᱦᱮᱸ ᱦᱩᱭᱩᱜ ᱛᱟᱢᱟ᱾ ᱡᱮ ᱠᱳᱱᱳ ᱵᱷᱤᱰᱤᱭᱳ ᱡᱚᱠᱷᱚᱱᱮᱢ ᱵᱮᱱᱟᱣ ᱞᱟᱹᱜᱤᱫᱚᱜᱼᱟ, ᱟᱯᱞᱳᱰᱟᱢ ᱥᱳᱥᱟᱞ ᱢᱤᱰᱤᱭᱟ ᱨᱮ, ᱡᱩᱫᱤ ᱠᱚ ᱧᱟᱢᱟ ᱟᱰᱮ ᱯᱟᱥᱮ ᱨᱮᱱ ᱦᱚᱲ ᱠᱚ, ᱡᱷᱚᱛᱚ ᱦᱚᱲ ᱫᱚ ᱵᱟᱝ, ᱠᱤᱪᱷᱩ ᱦᱚᱲ ᱫᱚᱠᱚ ᱛᱟᱦᱮᱱ ᱜᱮᱭᱟ ᱠᱚ ᱱᱚᱝᱠᱟ ᱡᱮ, "ᱮᱭ, ᱟᱢ ᱵᱷᱤᱰᱤᱭᱳᱢ ᱵᱮᱱᱟᱣ ᱠᱮᱫᱟ, ᱰᱷᱮᱨ ᱛᱚ ᱢᱤᱫᱴᱟᱝ ᱤᱭᱟᱹ ᱛᱟᱢ", ᱱᱚᱝᱠᱟ ᱢᱤᱫᱴᱟᱝ ᱠᱚ ᱨᱚᱲ ᱜᱮᱭᱟ ᱠᱚ᱾ ᱱᱚᱣᱟ ᱫᱚ ᱪᱷᱟᱲᱚ, ᱦᱚᱲᱟᱜ ᱨᱚᱲ ᱜᱮ ᱠᱟᱹᱢᱤ, ᱢᱟᱱᱮ ᱪᱮᱫ ᱤᱧ ᱞᱟᱹᱭᱟ, ᱥᱤᱬᱤᱡ ᱨᱚᱲ ᱫᱚ ᱛᱟᱦᱮᱱ ᱜᱮᱭᱟ ᱡᱟᱦᱟᱱ ᱡᱤᱱᱤᱥ ᱨᱮᱜᱮ᱾ ᱟᱵᱚ, ᱪᱮᱫ ᱤᱧ ᱞᱟᱹᱭᱟ, ᱢᱟᱱᱮ ᱛᱟᱦᱮᱱᱟ ᱡᱷᱚᱛᱚ, ᱱᱚᱣᱟ ᱥᱩᱢᱩᱝ ᱨᱮ ᱵᱟᱝ, ᱥᱟᱱᱟᱢᱟᱜ ᱠᱟᱹᱢᱤ ᱨᱮᱜᱮ ᱛᱟᱦᱮᱱᱟ, ᱱᱚᱝᱠᱟᱱ ᱤᱭᱟᱹ ᱫᱚ ᱵᱟᱝ ᱠᱟᱱᱟ᱾ You have dinner, bro? ᱟᱹᱣᱨᱤᱭᱟᱜᱼᱟ ᱦᱟᱸᱜ, ᱡᱚᱢ ᱠᱚᱫᱚ ᱫᱮᱨᱤ ᱜᱮᱭᱟ ᱦᱟᱸᱜ ᱠᱷᱟᱡ᱾ ᱱᱚᱜᱼᱚᱭ ᱛᱚ 7:30 ᱵᱟᱡᱟᱣ ᱞᱟᱹᱜᱤᱫᱚᱜ ᱠᱟᱱᱟ, ᱫᱮᱨᱤ ᱧᱚᱜ ᱜᱮᱭᱟ, ᱤᱥᱤᱱ ᱵᱟᱥᱟᱝ ᱠᱚ ᱱᱮᱜᱼᱮ ᱮᱦᱚᱵᱚᱜ ᱠᱟᱱᱟ ᱦᱟᱸᱜ ᱠᱷᱟᱡ᱾ ᱠᱟᱹᱢᱤ ᱥᱚᱢᱚᱭ ᱛᱚ ᱱᱤᱭᱟᱹ ᱠᱷᱟᱹᱛᱤᱨ ᱛᱮ ᱠᱟᱹᱴᱤᱡ ᱪᱩᱞᱩᱝ ᱵᱤᱞᱚᱢ ᱧᱚᱜ ᱠᱟᱛᱮᱫ ᱜᱮ ᱮᱛᱚᱦᱚᱵᱚᱜ ᱠᱟᱱᱟ᱾ ᱟᱨ ᱟᱹᱣᱨᱤᱭᱟᱜᱼᱟ ᱰᱤᱱᱟᱨ ᱠᱚᱫᱚ ᱦᱟᱸᱜ ᱠᱷᱟᱡ᱾ ᱱᱚᱜᱼᱚᱭ ᱱᱤᱛ ᱜᱷᱟᱹᱲᱤ ᱜᱮ ᱦᱟᱸᱜ ᱠᱷᱟᱡ ᱪᱟ ᱠᱚ ᱧᱩ ᱵᱟᱲᱟ ᱦᱩᱭ ᱟᱠᱟᱱ ᱛᱮ ᱥᱮᱴᱮᱨ ᱦᱩᱭ ᱠᱟᱱᱟ ᱞᱟᱭᱤᱵᱷ ᱨᱮ᱾ ᱟᱨ ᱫᱤᱱᱟᱹᱢ ᱜᱮ ᱠᱟᱹᱢᱤ ᱤᱭᱟᱹ ᱠᱟᱛᱮ, ᱥᱟᱱᱟᱢᱟᱜ ᱠᱟᱹᱢᱤ ᱠᱚ ᱜᱩᱪᱷᱟᱹᱣ ᱠᱟᱛᱮᱫ ᱜᱮ ᱤᱧ ᱫᱩᱧ ᱫᱩᱲᱩᱵ ᱛᱟᱵᱚᱱᱟ ᱱᱚᱰᱮ ᱞᱟᱭᱤᱵᱷ ᱨᱮᱫᱚ᱾ ᱵᱟᱝᱠᱷᱟᱱ ᱫᱚ ᱵᱟᱝ ᱜᱩᱪᱷᱟᱹᱣ ᱞᱮᱱᱠᱷᱟᱱ ᱛᱚ ᱱᱤᱭᱟᱹ ᱥᱚᱢᱚᱭ ᱠᱟᱹᱴᱤᱡ ᱪᱟᱯ ᱧᱚᱜ ᱨᱮ ᱢᱮᱱᱟᱜ ᱠᱷᱟᱹᱛᱤᱨ ᱜᱚᱴᱟ ᱫᱤᱱ ᱞᱟᱹᱜᱤᱫ ᱦᱟᱸᱜ ᱪᱟᱯ ᱨᱮ ᱵᱚ ᱛᱟᱦᱮᱸ ᱦᱟᱛᱟᱲᱚᱜ ᱠᱟᱱᱟ᱾ ᱵᱟᱹᱠᱤ ᱵᱟᱫ ᱫᱤᱱ ᱠᱚᱫᱚ ᱟᱨᱦᱚᱸ ᱦᱟᱸᱜ ᱠᱷᱟᱡ ᱢᱟᱲᱟᱝ ᱪᱮᱫᱠᱟ ᱯᱷᱨᱤ ᱵᱚ ᱛᱟᱦᱮᱸ ᱠᱟᱱᱟ ᱚᱱᱠᱟ ᱜᱮᱵᱚ ᱯᱷᱨᱤ ᱨᱩᱣᱟᱹᱲᱚᱜᱼᱟ᱾ ᱟᱨ ᱱᱤᱝᱠᱟᱹ ᱜᱮ ᱦᱟᱸᱜ, ᱟᱫᱚ ᱫᱤᱱᱟᱹᱢ ᱜᱮ ᱦᱟᱸᱜ ᱞᱚᱝ ᱵᱷᱤᱰᱤᱭᱳ ᱢᱟ ᱱᱤᱛ ᱫᱷᱟᱹᱵᱤᱡ ᱛᱮᱦᱚᱸ ᱵᱟᱹᱧ ᱵᱮᱱᱟᱣ ᱫᱟᱲᱮᱭᱟᱜ ᱠᱟᱱ, ᱵᱮᱱᱟᱣ ᱥᱚᱢᱵᱷᱚᱵ ᱵᱟᱝ ᱦᱩᱭᱩᱜ ᱠᱟᱱᱟ᱾ ᱡᱩᱫᱤᱧ ᱵᱮᱱᱟᱣ, ᱥᱩᱴ ᱵᱟᱲᱟ ᱟᱠᱟᱫ ᱨᱮᱦᱚᱸ ᱮᱰᱤᱴ ᱨᱮᱱᱟᱜ ᱥᱚᱢᱚᱭ ᱵᱟᱹᱧ ᱧᱟᱢ ᱫᱟᱲᱮᱭᱟᱜ ᱠᱟᱱᱟ᱾ ᱟᱹᱭᱩᱵ ᱦᱚᱸ ᱠᱟᱹᱢᱤ ᱞᱟᱸᱜᱟ ᱠᱟᱛᱮ ᱡᱮ ᱢᱤᱫᱴᱟᱝ ᱮᱢ ᱮᱰᱤᱴᱟ, ᱚᱱᱟ ᱦᱚᱸ ᱦᱟᱸᱜ ᱵᱟᱹᱧ ᱮᱰᱤᱴ ᱫᱟᱲᱮᱭᱟᱜ ᱠᱟᱱᱟ᱾ ᱚᱱᱠᱟ ᱠᱟᱛᱮ ᱜᱤᱧ ᱵᱟᱹᱜᱤ ᱦᱟᱛᱟᱲᱟᱜ ᱠᱟᱱᱟ ᱦᱟᱸᱜ᱾ ᱞᱟᱭᱤᱵᱷ ᱜᱤᱧ ᱦᱤᱡᱩᱜ ᱠᱟᱱ ᱛᱟᱵᱚᱱᱟ, ᱱᱚᱣᱟ ᱢᱟ ᱟᱹᱰᱤ ᱥᱚᱨᱴᱠᱟᱴ ᱛᱮ ᱦᱩᱭᱩᱜ ᱠᱟᱱᱟ᱾ ᱞᱟᱭᱤᱵᱷ ᱨᱮ ᱠᱟᱹᱴᱤᱡ ᱮᱢ ᱨᱚᱲ ᱵᱟᱲᱟ ᱠᱮᱫᱟ, ᱨᱚᱯᱚᱲ ᱵᱟᱲᱟᱭᱮᱱᱟ ᱥᱟᱱᱟᱢ ᱠᱚ ᱥᱟᱝ, ᱟᱨ ᱤᱭᱟᱹ ᱠᱟᱛᱮᱢ ᱟᱯᱞᱳᱰ ᱠᱮᱫᱟ, ᱱᱚᱣᱟ ᱛᱷᱟᱢᱵᱱᱮᱞ ᱵᱮᱱᱟᱣ ᱠᱟᱛᱮᱢ ᱟᱯᱞᱳᱰ ᱠᱮᱫᱟ, ᱠᱤᱪᱷᱩ ᱰᱤᱥᱠᱨᱤᱯᱥᱚᱱ ᱠᱚᱢ ᱚᱞ ᱠᱮᱫ ᱛᱮ, ᱱᱚᱣᱟ ᱛᱮᱫ ᱠᱟᱹᱴᱤᱡ ᱥᱩᱵᱤᱫᱷᱟᱧ ᱵᱩᱡᱷᱟᱹᱣᱮᱫ ᱛᱮ ᱵᱟᱨ ᱵᱟᱨ ᱞᱟᱭᱤᱵᱷ ᱨᱮᱧ ᱦᱤᱡᱩᱜ ᱠᱟᱱᱟ᱾ ᱛᱟᱨᱯᱚᱨ ᱞᱟᱭᱤᱵᱷ ᱨᱮ ᱟᱨ ᱡᱩᱫᱤ ᱞᱟᱭᱤᱵᱷ ᱨᱮ ᱵᱟᱹᱧ ᱦᱤᱡᱩᱜᱼᱟ, ᱵᱷᱤᱰᱤᱭᱳ ᱵᱟᱹᱧ ᱵᱮᱱᱟᱣ ᱮᱫᱟ, ᱤᱢᱯᱨᱮᱥᱚᱱ ᱦᱚᱸ ᱟᱹᱰᱤ ᱛᱮᱫ ᱜᱮ ᱠᱚᱢ ᱩᱛᱟᱹᱨᱚᱜᱼᱟ ᱛᱟᱦᱚᱞᱮ᱾ ᱟᱨ ᱥᱚᱨᱴ ᱨᱮᱢᱟ ᱵᱟᱹᱧ ᱮᱢ ᱫᱟᱲᱮᱭᱟᱜ ᱠᱟᱱᱟ, ᱡᱟᱭᱦᱳᱠ ᱚᱱᱟ ᱛᱟᱞᱟ ᱠᱷᱚᱱᱟᱜ ᱜᱮ ᱢᱤᱫ ᱵᱟᱨᱤᱧ ᱮᱢ ᱤᱫᱤᱭᱟᱜ ᱠᱟᱱᱟ, ᱥᱚᱨᱴ ᱵᱷᱤᱰᱤᱭᱳ ᱠᱚᱧ ᱰᱟᱞᱟᱣ ᱤᱫᱤᱭᱮᱫᱟ᱾ ᱦᱚᱸᱜᱼᱚ ᱱᱚᱝᱠᱟ ᱡᱷᱟᱢᱮᱞᱟ ᱠᱟᱱᱟ᱾ ᱡᱷᱟᱢᱮᱞᱟ ᱢᱟ ᱛᱟᱦᱮᱱ ᱜᱮᱭᱟ ᱦᱟᱢᱮᱥᱟ ᱞᱟᱹᱜᱤᱫ ᱜᱮ, ᱫᱤᱱᱟᱹᱢ ᱫᱤᱱ ᱜᱮ ᱛᱟᱦᱮᱱ᱾ ᱡᱷᱟᱢᱮᱞᱟ ᱢᱩᱠᱛᱚ ᱫᱚ ᱛᱤᱥ ᱨᱮᱦᱚᱸ ᱯᱟᱞᱮ ᱵᱟᱭ ᱦᱩᱭ ᱩᱛᱟᱹᱨᱚᱜᱼᱟ᱾ ᱡᱮᱫᱤᱱ ᱱᱚᱣᱟ ᱫᱷᱩᱲᱤ ᱫᱷᱟᱹᱨᱛᱤ ᱠᱷᱚᱱᱟᱜ ᱵᱚ ᱥᱟᱦᱟᱜᱼᱟ, ᱯᱟᱞᱮᱱ ᱩᱱᱟᱹᱜ ᱫᱤᱱ ᱜᱮ ᱦᱚᱭᱛᱳ ᱡᱷᱟᱢᱮᱞᱟ ᱠᱤᱝᱵᱟ ᱡᱟᱦᱟᱱᱟᱜ ᱠᱚ ᱜᱩᱲᱤᱭᱟᱹᱜᱼᱟ ᱟᱨᱠᱤ, ᱢᱟᱱᱮ ᱪᱤᱱᱛᱟᱹ ᱦᱚᱸ ᱱᱤᱵᱟᱨᱚᱱ ᱩᱛᱟᱹᱨᱚᱜᱼᱟ᱾ ᱡᱟᱦᱟᱸ ᱛᱤᱥᱚᱜ ᱥᱮᱨ ᱪᱟᱣᱞᱮ ᱠᱚ ᱢᱩᱪᱟᱹᱫᱚᱜ ᱛᱟᱵᱚᱱᱟ, ᱤᱱᱟᱹ ᱛᱟᱭᱱᱚᱢ ᱜᱮ ᱦᱟᱸᱜ ᱡᱚᱛᱚ ᱠᱷᱚᱱᱟᱜ ᱵᱚᱱ ᱢᱩᱠᱛᱚᱜᱼᱟ᱾ ᱟᱨ ᱤᱱᱟᱹ ᱛᱟᱭᱱᱚᱢ ᱢᱟ ᱪᱮᱫ ᱦᱚᱸ ᱵᱟᱭ ᱦᱤᱡᱩᱜᱼᱟ᱾ ᱠᱟᱛᱷᱟ ᱫᱚ ᱱᱚᱝᱠᱟᱱ ᱡᱤᱱᱤᱥ ᱠᱟᱱᱟ᱾ ᱵᱟᱝ, ᱤᱧ ᱫᱚ ᱡᱷᱟᱢᱮᱞᱟ ᱠᱚᱫᱚᱧ ᱠᱩᱥᱤᱭᱟᱜ ᱜᱮᱭᱟ, ᱱᱚᱣᱟ ᱫᱚᱢᱮ ᱫᱚ ᱮᱴᱠᱮᱴᱚᱬᱮ ᱵᱟᱹᱧ ᱵᱩᱡᱷᱟᱹᱣᱟ᱾ ᱡᱷᱟᱢᱮᱞᱟ ᱟᱨ ᱪᱤᱠᱟᱹᱭᱟᱢ, ᱠᱟᱛᱷᱟ ᱫᱚ ᱦᱩᱭᱩᱜ ᱠᱟᱱᱟ ᱡᱷᱟᱢᱮᱞᱟ ᱵᱷᱤᱛᱟᱹᱨ ᱠᱷᱚᱱᱟᱜ ᱜᱮ ᱛᱟᱦᱮᱸ ᱤᱫᱤ ᱜᱮ ᱱᱚᱣᱟ ᱜᱮ ᱮᱱᱡᱚᱭ ᱦᱩᱭᱩᱜᱼᱟ᱾ ᱟᱨ ᱦᱚᱸᱜᱼᱚᱭ ᱡᱮ ᱟᱵᱚ ᱵᱚ ᱨᱚᱯᱚᱲ ᱠᱟᱱᱟ, ᱱᱚᱣᱟ ᱡᱷᱚᱛᱚ ᱠᱷᱚᱱᱟᱜ ᱵᱮᱥᱤᱧ ᱵᱩᱡᱷᱟᱹᱣᱟ, ᱵᱷᱟᱜᱮᱧ ᱵᱩᱡᱷᱟᱹᱣᱟ ᱡᱮ ᱵᱟᱝ ᱥᱟᱨᱟ ᱜᱷᱟᱹᱲᱤᱡ ᱛᱟᱭᱱᱚᱢ ᱦᱚᱸ ᱠᱟᱹᱢᱤ ᱞᱟᱸᱜᱟ ᱠᱟᱛᱮ ᱨᱮᱦᱚᱸ ᱦᱚᱸᱜᱼᱚᱭ ᱠᱷᱩᱵ ᱵᱮᱥ ᱜᱮ ᱵᱩᱡᱷᱟᱹᱜᱼᱟ, ᱢᱚᱱᱮ ᱡᱤᱣᱤ ᱠᱚᱦᱚᱸ ᱟᱹᱰᱤ ᱯᱷᱟᱨᱪᱟ ᱯᱷᱟᱹᱨᱪᱤ ᱧᱚᱜ ᱵᱩᱡᱷᱟᱹᱜᱼᱟ᱾ ᱠᱷᱩᱵ ᱵᱷᱟᱜᱮ ᱵᱩᱡᱷᱟᱹᱜ ᱜᱮᱭᱟ᱾ ᱨᱚᱯᱚᱲ ᱦᱩᱭᱩᱜ ᱠᱟᱱᱟ, ᱵᱩᱜᱤ ᱵᱟᱹᱲᱤᱡ ᱨᱚᱯᱚᱲᱚᱜ ᱠᱟᱱᱟ ᱵᱚ, ᱠᱟᱛᱷᱟᱜ ᱠᱟᱱᱟ ᱵᱚ, ᱫᱤᱥᱚᱢ ᱠᱚᱨᱮᱱᱟᱜ ᱤᱭᱟᱹ ᱠᱷᱚᱱᱟᱜ ᱵᱚᱱ ᱠᱟᱛᱷᱟᱜ ᱠᱟᱱᱟ, ᱢᱟᱱᱮ ᱵᱚᱱ ᱠᱩᱠᱞᱤᱜ ᱠᱟᱱᱟ ᱵᱚᱱ, ᱪᱮᱫ ᱞᱮᱠᱟ ᱢᱮᱱᱟᱜ ᱯᱮᱭᱟ, ᱪᱮᱫ ᱞᱮᱠᱟ ᱵᱟᱹᱱᱩᱜ ᱯᱮᱭᱟ, ᱱᱚᱝᱠᱟ ᱢᱤᱫᱴᱟᱝ ᱵᱚᱱ ᱱᱤᱛ ᱫᱷᱟᱹᱨᱤᱡ ᱛᱮ ᱛᱤᱱᱟᱹᱜ ᱜᱟᱱ ᱟᱵᱚᱨᱮᱱ ᱚᱰᱤᱭᱮᱱᱥ ᱥᱮ ᱟᱵᱚᱨᱮᱱ ᱤᱭᱩᱴᱩᱵᱟᱨ ᱠᱚ ᱢᱮᱱᱟᱜ ᱠᱚ ᱛᱟᱵᱚᱱᱟ, ᱩᱱᱠᱩ ᱥᱟᱶ ᱡᱚᱛᱚ ᱜᱩᱞᱟᱹ ᱦᱚᱲ ᱥᱟᱶ ᱠᱟᱛᱷᱟ ᱦᱩᱭᱩᱜ ᱠᱟᱱᱟ, ᱡᱷᱚᱛᱚ ᱜᱮ ᱢᱟ ᱦᱟᱸᱜ ᱱᱤᱛ ᱫᱷᱟᱹᱵᱤᱡ ᱛᱮᱫᱚ ᱡᱷᱚᱛᱚ ᱜᱮ ᱵᱮᱥ ᱵᱟᱲᱟ ᱜᱮ, ᱚᱠᱚᱭ ᱦᱚᱸ ᱱᱚᱝᱠᱟᱱᱟᱜ ᱫᱚ ᱦᱟᱯᱮ ᱵᱟᱹᱱᱩᱜᱼᱟ ᱡᱮ ᱩᱱᱤ ᱛᱮᱫ ᱟᱹᱰᱤ ᱮᱴᱠᱮᱴᱚᱬᱮ ᱧᱩᱨ ᱟᱠᱟᱱᱟ, ᱱᱩᱭ ᱛᱮᱫ ᱟᱹᱰᱤ ᱵᱤᱯᱚᱫ ᱮ ᱧᱩᱨ ᱟᱠᱟᱱᱟ, ᱱᱤᱛ ᱫᱷᱟᱹᱵᱤᱡ ᱛᱮᱫᱚ ᱦᱟᱸᱜ ᱵᱟᱹᱱᱩᱜ ᱛᱟᱵᱚᱱᱟ᱾ ᱢᱤᱫᱴᱟᱝ ᱤᱭᱩᱴᱩᱵᱟᱨ ᱜᱮ, ᱩᱱᱤ ᱦᱚᱸ ᱱᱟᱦᱟᱜ ᱟᱵᱚ ᱥᱟᱝ ᱦᱚᱸᱭ ᱠᱚᱱᱴᱟᱠᱴ ᱵᱟᱲᱟᱭ ᱜᱮᱭᱟᱭ, ᱞᱟᱭᱤᱵᱷ ᱠᱚᱨᱮ, ᱞᱟᱭᱤᱵᱷ ᱨᱮᱜᱮ ᱞᱟᱹᱭ ᱞᱮᱫ ᱛᱟᱦᱮᱸᱫ, ᱟᱹᱰᱤ ᱛᱮᱫ ᱜᱮᱞᱮ ᱨᱩᱣᱟᱹ ᱦᱟᱹᱥᱩᱜ ᱠᱟᱱᱟᱞᱮ ᱚᱲᱟᱜ ᱨᱮ, ᱩᱱᱤ ᱢᱟ ᱵᱟᱭᱨᱮ ᱠᱟᱹᱢᱤ ᱪᱟᱞᱟᱣ ᱠᱟᱱᱟᱭ᱾ ᱟᱫᱚᱧ ᱢᱮᱛᱟᱭ ᱠᱟᱱᱟ, ᱪᱤᱱᱛᱟᱹ ᱨᱮᱱᱟᱜ ᱫᱚ ᱪᱮᱫ ᱦᱚᱸ ᱵᱟᱝ ᱠᱟᱱᱟ, ᱱᱚᱝᱠᱟ ᱢᱟ ᱦᱤᱡᱩᱜ ᱜᱮᱭᱟ ᱦᱟᱸᱜ, ᱟᱨ ᱢᱮᱰᱤᱥᱤᱱ ᱠᱚ ᱨᱟᱱ ᱠᱚ ᱴᱷᱤᱠ ᱴᱷᱟᱠ ᱴᱷᱤᱠ ᱴᱟᱭᱤᱢ ᱠᱚᱨᱮ ᱡᱚᱢ ᱧᱩ ᱞᱮᱠᱷᱟᱱ ᱜᱮ ᱦᱟᱸᱜ ᱚᱱᱟ ᱠᱚᱫᱚ ᱱᱟᱯᱟᱭᱚᱜᱼᱟ᱾ ᱪᱤᱱᱛᱟᱹ ᱨᱮᱱᱟᱜ ᱫᱚ, ᱟᱢ ᱦᱚᱸ ᱡᱩᱫᱤᱢ ᱵᱟᱭᱨᱮ ᱨᱮ ᱢᱮᱱᱟᱜ ᱢᱮᱭᱟ, ᱟᱢ ᱦᱚᱸ ᱡᱩᱫᱤᱢ ᱪᱤᱱᱛᱟᱹᱭᱟᱢ, ᱚᱲᱟᱜ ᱨᱮᱦᱚᱸ ᱠᱚ ᱪᱤᱱᱛᱟᱹᱭᱟ, ᱛᱟᱛᱮ ᱪᱤᱠᱟᱹᱜᱼᱟ? ᱟᱢ ᱵᱟᱭᱨᱮ ᱨᱮ ᱡᱮᱦᱮᱛᱩ ᱢᱮᱱᱟᱜ ᱢᱮᱭᱟ, ᱦᱟᱹᱱᱠᱩ ᱦᱚᱸᱠᱚ ᱞᱟᱹᱭᱟ, ᱟᱡ ᱦᱚᱸ ᱱᱚᱣᱟ ᱪᱤᱱᱛᱟᱹ ᱛᱮᱜᱮ ᱯᱟᱞᱮᱱ ᱤᱭᱟᱹᱜ ᱠᱟᱱ᱾ ᱚᱱᱟ ᱠᱷᱟᱹᱛᱤᱨ ᱢᱮᱛᱟᱭ ᱠᱟᱹᱱᱟᱹᱧ, ᱟᱢ ᱫᱚ ᱴᱷᱤᱠ ᱴᱷᱟᱠ ᱛᱟᱦᱮᱱ ᱢᱮ, ᱛᱟᱨᱯᱚᱨ ᱱᱩᱠᱩ ᱠᱚᱣᱟᱜ ᱦᱚᱸ ᱴᱷᱤᱠ ᱴᱷᱟᱠ ᱛᱟᱦᱮᱱᱟᱠᱚ᱾ ᱟᱨ ᱢᱮᱰᱤᱥᱤᱱ ᱠᱚ ᱡᱟᱦᱟᱱ ᱪᱮᱫᱠᱟᱱ ᱨᱩᱣᱟᱹ ᱦᱟᱹᱥᱩ ᱠᱟᱱᱟ, ᱚᱱᱠᱟ ᱞᱮᱠᱟᱛᱮ ᱢᱮᱰᱤᱥᱤᱱ ᱠᱚ ᱵᱮᱵᱚᱦᱟᱨ ᱤᱫᱤ ᱞᱮᱠᱷᱟᱱ ᱜᱮ, ᱰᱟᱠᱛᱟᱨ ᱠᱚ ᱥᱟᱶ ᱡᱳᱜᱟᱡᱳᱜᱽ ᱤᱫᱤ ᱞᱮᱠᱷᱟᱱ ᱜᱮ ᱱᱟᱯᱟᱭᱚᱜᱼᱟ᱾ ᱨᱩᱣᱟᱹ ᱦᱟᱹᱥᱩ ᱢᱟ ᱛᱟᱦᱮᱱ ᱜᱮᱭᱟ᱾ ᱟᱞᱮᱭᱟᱜ ᱠᱷᱮᱛᱨᱚ ᱫᱚ ᱱᱤᱭᱟᱹ ᱥᱮᱨᱢᱟ ᱫᱚ ᱚᱱᱠᱟ ᱫᱚ ᱥᱮᱨᱚᱠᱚᱢ ᱫᱚ ᱵᱟᱝ ᱦᱩᱭ ᱠᱟᱱᱟ᱾ ᱡᱚᱠᱷᱚᱱ ᱵᱤᱴᱤ ᱦᱩᱰᱤᱧ ᱦᱩᱰᱤᱧ ᱮ ᱛᱟᱦᱮᱸ ᱠᱟᱱᱟ, ᱥᱮ ᱮᱠᱫᱚᱢ ᱦᱩᱰᱤᱧ ᱦᱩᱰᱤᱧ ᱮ ᱛᱟᱦᱮᱸ ᱠᱟᱱᱟᱭ, 3 ᱢᱟᱥ, 4 ᱢᱟᱥ ᱚᱱᱠᱟ ᱡᱚᱠᱷᱚᱱᱮ ᱛᱟᱦᱮᱸ ᱠᱟᱱᱟ, ᱢᱟᱱᱮ ᱚᱭᱮᱫᱟᱨ ᱡᱚᱠᱷᱚᱱ ᱜᱮ ᱪᱮᱧᱡᱚᱜᱼᱟ ᱥᱮ, ᱮᱛᱚ ᱢᱟᱱᱮ ᱢᱩᱦᱩᱨᱛᱮ ᱨᱮ ᱚᱭᱮᱫᱟᱨ ᱡᱚᱠᱷᱚᱱ ᱜᱮ ᱪᱮᱧᱡᱽ ᱠᱟᱱᱟ, ᱛᱚᱠᱷᱚᱱ ᱠᱷᱟᱱ ᱜᱮ ᱱᱚᱝᱠᱟ ᱤᱭᱟᱹ ᱵᱟᱲᱟ ᱟᱠᱟᱱᱟᱭ, ᱨᱩᱣᱟᱹ ᱦᱟᱹᱥᱩ ᱠᱚ ᱦᱩᱭ ᱵᱟᱲᱟ ᱟᱠᱟᱱᱟ᱾ ᱟᱨ ᱠᱟᱹᱴᱤᱡ ᱜᱤᱫᱽᱨᱟᱹ ᱢᱟ ᱚᱭᱮᱫᱟᱨ ᱴᱷᱮᱱ ᱜᱮ ᱩᱱᱠᱩᱣᱟᱜ ᱫᱚ ᱨᱩᱣᱟᱹ ᱦᱟᱹᱥᱩ ᱠᱟᱱ ᱛᱟᱠᱚᱣᱟ᱾ ᱟᱹᱰᱤ ᱛᱮᱫ ᱜᱮ ᱤᱱᱟᱹ ᱥᱚᱢᱚᱭ ᱫᱚ ᱡᱷᱟᱢᱮᱞᱟ ᱛᱟᱦᱮᱸ ᱠᱟᱱᱟ᱾ ᱜᱤᱫᱽᱨᱟᱹ ᱮᱸᱜᱟᱛᱟᱜ ᱦᱚᱸ ᱢᱤᱫᱴᱟᱝ ᱴᱷᱤᱠ ᱴᱟᱭᱤᱢ ᱨᱮ ᱡᱚᱢ, ᱛᱟᱨᱯᱚᱨ ᱛᱩᱯᱩ ᱠᱚᱨᱮᱱᱟᱜ, ᱛᱟᱨᱯᱚᱨ ᱫᱟᱜ ᱫᱚᱢᱮ ᱜᱷᱟᱴᱟ ᱜᱷᱟᱹᱴᱤ ᱵᱟᱝ ᱜᱟᱱᱚᱜᱼᱟ᱾ ᱢᱟᱱᱮ ᱟᱹᱰᱤ ᱛᱮᱫ ᱜᱮ ᱵᱟᱠᱚ ᱞᱟᱹᱭᱟ ᱠᱚ ᱜᱤᱫᱽᱨᱟᱹ ᱦᱟᱨᱟ ᱫᱚ ᱵᱟᱝ ᱥᱚᱦᱚᱡᱟ, ᱜᱤᱫᱽᱨᱟᱹ ᱟᱯᱟᱛ ᱮᱸᱜᱟᱛ ᱦᱚᱸ ᱵᱟᱝ ᱥᱚᱡᱷᱮᱭᱟ, ᱵᱟᱝᱠᱷᱟᱱ ᱫᱚ ᱡᱷᱟᱢᱮᱞᱟ ᱜᱮᱭᱟ᱾ ᱟᱹᱰᱤ ᱠᱤᱪᱷᱩ ᱡᱤᱱᱤᱥ ᱩᱱᱠᱩ ᱵᱚᱭᱮᱥ ᱠᱚ ᱟᱵᱚ ᱠᱚᱨᱮᱱ ᱦᱟᱲᱟᱢ ᱵᱩᱰᱷᱤ ᱵᱟᱠᱚ ᱞᱟᱹᱭᱟ ᱠᱚ, ᱜᱤᱫᱽᱨᱟᱹ ᱦᱟᱨᱟ ᱠᱟᱛᱮ ᱧᱮᱞ ᱯᱮᱥᱮ ᱛᱤᱱᱟᱹᱜ ᱴᱟ ᱪᱮᱫᱠᱟ ᱡᱷᱟᱢᱮᱞᱟ ᱢᱮᱱᱟᱜᱼᱟ᱾ ᱵᱟᱝ, ᱡᱷᱟᱢᱮᱞᱟ ᱫᱚ ᱵᱟᱥᱛᱚᱵ ᱫᱚ ᱵᱟᱥᱛᱚᱵ ᱜᱮᱭᱟ᱾ ᱟᱹᱰᱤ ᱛᱮᱫ ᱜᱮ ᱟᱹᱰᱤ ᱠᱤᱪᱷᱩ ᱢᱟᱱᱟᱣ ᱵᱟᱛᱟᱣ ᱛᱟᱦᱮᱸ ᱤᱫᱤ ᱦᱩᱭᱩᱜᱼᱟ ᱡᱚᱠᱷᱚᱱ ᱦᱩᱰᱤᱧ ᱜᱤᱫᱽᱨᱟᱹ ᱠᱚ ᱛᱟᱦᱮᱱᱟᱠᱚ, ᱟᱨ ᱦᱟᱨᱟ ᱞᱮᱱᱠᱷᱟᱱ ᱠᱚ ᱟᱫᱚ ᱚᱱᱠᱟᱱᱟᱜ ᱫᱚ ᱡᱷᱟᱢᱮᱞᱟ ᱫᱚ ᱵᱟᱭ ᱦᱩᱭᱩᱜᱼᱟ᱾ ᱡᱚᱠᱷᱚᱱ ᱦᱩᱰᱤᱧ ᱠᱚ ᱛᱟᱦᱮᱱᱟᱠᱚ, ᱮᱠᱫᱚᱢ ᱦᱩᱰᱤᱧ, 3-4 ᱢᱟᱥ, 6 ᱢᱟᱥ, ᱢᱟᱱᱮ 1 ᱵᱚᱪᱷᱚᱨ ᱵᱷᱤᱛᱤᱨ ᱨᱮ ᱡᱟᱦᱟᱸ ᱠᱚ ᱛᱟᱦᱮᱱᱟᱠᱚ, ᱩᱱᱠᱩ ᱫᱚ ᱟᱹᱰᱤ ᱛᱮᱫ ᱜᱮ ᱟᱹᱰᱤ ᱞᱚᱜᱚᱱ ᱫᱷᱟᱨᱟ, ᱢᱟᱱᱮ ᱩᱱᱤ ᱢᱟ ᱨᱚᱲ ᱵᱟᱭ ᱨᱚᱲ ᱫᱟᱲᱮᱭᱟᱜᱼᱟ, ᱚᱠᱟ ᱨᱟᱱᱮᱢ, ᱢᱟᱱᱮ ᱪᱤᱠᱟᱹᱜ ᱠᱟᱱᱟ, ᱩᱱᱠᱩ ᱫᱚ ᱮᱠᱢᱟᱛᱨᱚ ᱢᱤᱫᱴᱟᱝ ᱜᱮᱠᱚ ᱵᱟᱲᱟᱭᱟᱠᱚ ᱡᱮ ᱨᱟᱜ᱾ ᱨᱟᱜ ᱛᱮᱜᱮ ᱟᱢ ᱵᱩᱡᱽ ᱦᱩᱭᱩᱜ ᱛᱟᱢᱟ ᱪᱮᱫ ᱨᱮ ᱪᱤᱠᱟᱹ ᱠᱟᱱᱟᱭ, ᱱᱚᱣᱟᱴᱟᱜ ᱢᱤᱫᱴᱟᱝ ᱵᱩᱡᱽ ᱦᱩᱭᱩᱜ ᱛᱟᱢᱟ, ᱪᱮᱫ ᱛᱮ ᱠᱷᱟᱴᱚ ᱠᱟᱱᱟᱭ ᱥᱮ ᱞᱚᱞᱚ ᱛᱮ ᱥᱮ ᱪᱮᱫᱠᱟᱭ ᱵᱩᱡᱷᱟᱹᱜ ᱠᱟᱱᱟ, ᱚᱱᱟ ᱟᱠᱚᱣᱟᱜ ᱨᱟᱜ ᱛᱮᱜᱮ ᱟᱢ ᱵᱟᱲᱟᱭ ᱦᱩᱭᱩᱜ ᱛᱟᱢᱟ᱾ ᱚᱱᱮ ᱚᱱᱠᱟᱱ ᱤᱭᱟᱹ ᱠᱟᱱ ᱛᱟᱵᱚᱱᱟ᱾ ᱢᱟᱱᱮ ᱥᱚᱛᱛᱤ ᱜᱮ ᱡᱟᱦᱟᱸᱭ ᱦᱩᱰᱤᱧ ᱦᱩᱰᱤᱧ ᱜᱤᱫᱽᱨᱟᱹ ᱠᱟᱱᱟ ᱠᱚ, ᱩᱱᱠᱩ ᱢᱟ ᱨᱟᱜ ᱵᱮᱜᱚᱨ ᱫᱚ ᱮᱴᱟᱜ ᱦᱚᱸ ᱵᱟᱠᱚ ᱤᱭᱟᱹ ᱫᱟᱲᱮᱭᱟᱜᱼᱟ ᱠᱚ᱾ ᱨᱟᱜ ᱞᱮᱠᱷᱟᱱ ᱜᱮ ᱵᱩᱡᱽ ᱦᱩᱭᱩᱜ ᱛᱟᱢᱟ ᱡᱮ ᱪᱮᱫ ᱨᱮ ᱚᱥᱩᱵᱤᱫᱷᱟ ᱟᱠᱟᱱᱟᱭ᱾ ᱫᱟᱜ ᱥᱮᱡ ᱡᱚᱝ ᱠᱚᱦᱚᱸ ᱡᱩᱫᱤ ᱵᱚᱱᱫᱚᱜ ᱛᱟᱠᱚᱣᱟ, ᱠᱟᱹᱴᱤᱡ ᱜᱤᱫᱽᱨᱟᱹ ᱢᱟ ᱢᱤᱫ ᱫᱤᱱ ᱵᱟᱨᱥᱤᱧ ᱪᱷᱟᱲᱟ ᱪᱷᱟᱲᱟ ᱫᱟᱜ ᱥᱮᱡ ᱡᱚᱝ ᱠᱚ ᱦᱩᱭᱩᱜ ᱛᱟᱠᱚᱣᱟ, ᱚᱱᱟ ᱛᱮᱦᱚᱸ ᱡᱩᱫᱤ ᱡᱟᱦᱟᱸ ᱥᱚᱢᱚᱭ ᱨᱮ ᱫᱟᱜ ᱥᱮᱡ ᱡᱚᱝ ᱦᱩᱭ ᱠᱟᱛᱷᱟ ᱠᱟᱱᱟ, ᱚᱱᱟ ᱥᱚᱢᱚᱭ ᱨᱮ ᱡᱩᱫᱤ ᱵᱟᱝ ᱦᱩᱭ ᱟᱠᱟᱱ ᱛᱟᱭᱟ, ᱛᱟᱦᱚᱞᱮ ᱚᱸᱰᱮ ᱛᱮᱦᱚᱸ ᱟᱹᱰᱤ ᱛᱮᱫ ᱜᱮ ᱨᱟᱜ ᱟᱠᱚ, ᱞᱟᱡ ᱦᱟᱹᱥᱩ ᱠᱚᱣᱟ, ᱟᱹᱰᱤ ᱨᱚᱠᱚᱢ ᱵᱤᱵᱷᱤᱱᱱᱚ ᱨᱚᱠᱚᱢ ᱤᱭᱟᱹ ᱛᱟᱦᱮᱱ ᱛᱟᱠᱚᱣᱟ, ᱟᱹᱰᱤ ᱛᱮᱫ ᱜᱮ᱾ ᱟᱨᱦᱚᱸ ᱠᱚᱢᱮᱱᱴ ᱛᱟᱵᱚᱱ ᱯᱮ ᱦᱟᱸᱜ᱾ ᱟᱨ ᱪᱮᱫ ᱤᱧ ᱢᱮᱱ ᱛᱟᱵᱚᱱᱟ, ᱠᱚᱢᱮᱱᱴ ᱛᱟᱵᱚᱱ ᱯᱮ ᱦᱟᱸᱜ᱾ ᱟᱨ ᱪᱮᱱᱮᱞ ᱠᱚᱨᱮ ᱡᱩᱫᱤ ᱡᱟᱦᱟᱸᱭ ᱯᱮ ᱱᱟᱣᱟ ᱜᱮ ᱛᱟᱵᱚᱱ ᱠᱷᱟᱱ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱥᱟᱯᱳᱨᱴ ᱵᱮᱜᱚᱨ ᱦᱟᱸᱜ, ᱟᱯᱮ ᱠᱚᱣᱟᱜ ᱱᱤᱦᱟᱹᱛᱤ ᱥᱟᱯᱳᱨᱴ ᱮᱠᱫᱚᱢ ᱫᱚᱨᱠᱟᱨ ᱠᱟᱱᱟ᱾ ᱱᱤᱴ ᱢᱤᱴ 100᱾ Hello handsome. हैंडसम बता दिया तो मेरे को अच्छा लगा भाई। मेरे किस एंगल से हैंडसम हूँ क्या? मेरे को इतना दिन तो पता नहीं मैं इतना हैंडसम हूँ। मेरे को हंसी आ रहा है, अच्छा लगा। हेलो हैंडसम बता के लिख के अच्छा लगा। तो ᱱᱤᱛ ᱢᱤᱫ ᱥᱤ ᱥᱮ ᱪᱮᱫ ᱠᱟᱱᱟ, ᱪᱮᱱᱮᱞ ᱠᱚᱨᱮᱱᱟᱜ ᱧᱩᱛᱩᱢ ᱠᱟᱱ ᱛᱟᱠᱚᱣᱟ ᱥᱮ ᱪᱮᱫ ᱠᱟᱱᱟ, मेरे को इतना पता नहीं। मेरे को हैंडसम बता दिया, यही बड़ी बात है। अच्छा लगा मेरे को। इतना दिन लाइव पे आ रहा हूँ, कोई भी नहीं बताया हेलो हैंडसम। अच्छा लगा। और बताओ, आप किधर से देख रहा हो, किस जगह पे देख रहा हो? और चैनल पे नए हैं तो प्लीज सब्सक्राइब कर लीजिए हमारा चैनल को। ᱠᱤᱪᱷᱩ ᱠᱤᱪᱷᱩ ᱢᱤᱫᱴᱟᱝ ᱵᱮᱥ ᱵᱩᱡᱷᱟᱹᱜᱼᱟ ᱡᱚᱛᱚ ᱠᱷᱚᱱᱟᱜ᱾ ᱠᱤᱪᱷᱩ ᱠᱤᱪᱷᱩ ᱡᱤᱱᱤᱥ, ᱢᱟᱱᱮ, ᱟᱹᱰᱤ ᱨᱚᱠᱚᱢ ᱫᱩᱱᱤᱭᱟᱹ ᱨᱮᱫᱚ ᱦᱚᱲ ᱠᱚ ᱛᱟᱦᱮᱱ ᱛᱟᱵᱚᱱᱟ, ᱪᱮᱫᱟᱜ ᱥᱮ, ᱢᱟᱱᱮ, ᱢᱤᱫᱴᱟᱝ ᱠᱟᱛᱷᱟ ᱡᱟᱦᱟᱸ ᱫᱚ ᱟᱢᱟᱜ ᱢᱤᱫᱴᱟᱝ ᱠᱟᱛᱷᱟ ᱡᱩᱫᱤ ᱞᱟᱹᱭᱟᱢᱟᱭ ᱥᱮ, ᱱᱚᱝᱠᱟᱱᱟᱜ ᱦᱩᱭ ᱵᱟᱲᱟ ᱟᱠᱟᱱᱟ ᱤᱧ ᱥᱟᱶᱛᱮ ᱟᱹᱰᱤ ᱜᱚᱴᱟᱝ, ᱟᱹᱰᱤ ᱫᱷᱟᱣ, ᱟᱹᱰᱤ ᱫᱚᱯᱷᱟ ᱜᱮ᱾ ᱢᱤᱫᱴᱟᱝ, ᱪᱮᱫ ᱤᱧ ᱞᱟᱹᱭᱟ, ᱱᱚᱣᱟ ᱠᱷᱚᱱ ᱢᱟᱲᱟᱝ ᱠᱤᱪᱷᱩ ᱫᱤᱱ ᱞᱟᱦᱟ ᱨᱮᱜᱮ ᱞᱟᱭᱤᱵᱷ ᱨᱮᱜᱮ ᱱᱚᱝᱠᱟ ᱨᱚᱯᱚᱲ ᱵᱟᱲᱟ ᱦᱩᱭᱩᱜ ᱠᱟᱱ ᱛᱟᱦᱮᱸᱫ, "ᱦᱮᱞᱳ ᱵᱟᱹᱵᱩ ᱥᱳᱱᱟ, ᱠᱮᱢᱚᱱ ᱟᱪᱷᱳ?" ᱤᱧ ᱫᱚᱧ ᱦᱩᱴ, ᱵᱟᱹᱵᱩ ᱥᱳᱱᱟᱭ ᱞᱟᱹᱭ ᱠᱮᱫᱟᱭ, ᱢᱟᱱᱮ ᱤᱧᱟᱹᱜ ᱧᱩᱛᱩᱢ ᱫᱚ ᱪᱤᱠᱟᱹ ᱞᱮᱠᱟᱛᱮ ᱵᱟᱲᱟᱭ ᱠᱮᱫᱟᱭ ᱦᱟᱸᱜ? ᱡᱟᱹᱱᱩ ᱢᱟᱹᱱᱩ ᱠᱚ ᱚᱱᱠᱟ ᱢᱤᱫᱴᱟᱝ ᱠᱟᱛᱷᱟ ᱵᱟᱹᱱᱩᱜᱼᱟ, ᱦᱟᱱᱟ ᱫᱩᱞᱟᱹᱲ ᱫᱩᱯᱞᱟᱹᱲ ᱠᱚᱨᱮᱱᱟᱜ ᱠᱟᱛᱷᱟ, ᱚᱱᱠᱟᱱᱟᱜ ᱢᱤᱫᱴᱟᱝ ᱠᱟᱛᱷᱟᱭ ᱞᱟᱹᱭ ᱠᱮᱫᱟ᱾ ᱤᱧ ᱫᱚᱧ ᱪᱤᱠᱟᱹᱛᱮᱭᱟ, ᱤᱧ ᱫᱚ ᱯᱳᱭᱞᱳ ᱵᱟᱹᱵᱩ ᱥᱳᱱᱟᱭ ᱞᱟᱹᱭ ᱠᱟᱫᱟ, ᱤᱧ ᱢᱟ ᱵᱩᱡᱽ ᱜᱮ ᱵᱟᱹᱧ ᱧᱟᱢ ᱫᱟᱲᱮᱭᱟᱜ ᱠᱟᱱᱟ, ᱤᱧ ᱫᱚᱧ ᱧᱩᱛᱩᱢ ᱫᱚ ᱪᱤᱠᱟᱹ ᱞᱮᱠᱟᱛᱮ ᱵᱟᱲᱟᱭ ᱠᱮᱫ ᱛᱤᱧᱟᱭ ᱦᱟᱸᱜ, ᱚᱱᱟ ᱪᱤᱱᱛᱟᱹ᱾ ᱟᱫᱚ ᱩᱱᱤ ᱢᱟ ᱠᱚᱲᱟ ᱜᱤᱫᱽᱨᱟᱹ ᱜᱮ ᱛᱟᱦᱮᱸ ᱠᱟᱱᱟ᱾ ᱤᱧ ᱵᱟᱲᱟᱭᱟᱹᱧ ᱱᱚᱸᱰᱮ ᱫᱚ ᱞᱟᱭᱤᱵᱷ ᱨᱮᱫᱚ ᱦᱟᱸᱜ ᱠᱩᱲᱤ ᱜᱤᱫᱽᱨᱟᱹ ᱫᱚ ᱚᱱᱠᱟ ᱫᱚ, ᱚᱱᱠᱟᱱᱟᱜ ᱫᱚ ᱵᱟᱠᱚ ᱠᱟᱛᱷᱟᱭᱟᱠᱚ, ᱠᱟᱛᱷᱟᱭ ᱠᱟᱱ ᱠᱚ ᱠᱚᱲᱟ ᱜᱤᱫᱽᱨᱟᱹ ᱡᱟᱦᱟᱸ ᱫᱚ ᱟᱵᱚ ᱞᱮᱠᱟᱱ ᱠᱚᱜᱮ᱾ ᱟᱫᱚ ᱩᱱᱤᱧ ᱢᱚᱱᱮᱭᱮᱫᱟ, ᱟᱫᱚ ᱛᱟᱭᱱᱚᱢ ᱛᱮ ᱟᱹᱰᱤ ᱜᱷᱟᱹᱲᱤᱡ ᱜᱮ ᱠᱚᱢᱮᱱᱴ ᱛᱟᱞᱟ ᱛᱮᱜᱮ ᱨᱚᱯᱚᱲ ᱵᱟᱲᱟᱭ ᱦᱩᱭᱩᱜ ᱠᱟᱱ ᱛᱟᱦᱮᱸᱫ᱾ ᱛᱟᱭᱱᱚᱢ ᱛᱮ ᱵᱟᱲᱟᱭ ᱧᱟᱢ ᱮᱱᱟ, ᱟᱡ ᱜᱮ ᱞᱟᱹᱭ ᱠᱮᱫᱟᱭ, ᱤᱧ ᱫᱚ, "ᱤᱧ ᱫᱚ ᱠᱩᱲᱤ ᱜᱤᱫᱽᱨᱟᱹ ᱫᱚ ᱵᱟᱝ ᱠᱟᱹᱱᱟᱹᱧ ᱟᱨ ᱠᱚᱲᱟ ᱜᱤᱫᱽᱨᱟᱹ ᱠᱟᱹᱱᱟᱹᱧ᱾" ᱟᱫᱚᱧ ᱢᱮᱛᱟᱭ ᱠᱟᱱᱟ, "ᱤᱧ ᱢᱟᱧ ᱵᱩᱡᱽ ᱮᱫᱟ, ᱠᱩᱲᱤ ᱜᱤᱫᱽᱨᱟᱹ ᱢᱟ ᱠᱳᱱᱳ ᱫᱤᱱ ᱱᱚᱝᱠᱟ ᱵᱟᱠᱚ ᱞᱟᱹᱭᱟ ᱠᱚ, ᱟᱢ ᱡᱟᱦᱟᱸ ᱞᱮᱠᱟᱛᱮᱢ ᱞᱟᱹᱭ ᱠᱟᱫᱟ, ᱠᱩᱲᱤ ᱜᱤᱫᱽᱨᱟᱹ ᱢᱟ ᱚᱱᱠᱟ ᱫᱚ ᱵᱟᱠᱚ ᱞᱟᱹᱭᱟ ᱠᱚ, ᱠᱚᱲᱟ ᱜᱤᱫᱽᱨᱟᱹ ᱜᱮᱠᱚ ᱞᱟᱹᱭᱟ ᱠᱚ᱾ ᱟᱨ ᱦᱚᱴ ᱢᱮᱱᱛᱮ ᱮᱴᱟᱜ ᱠᱩᱲᱤ ᱜᱤᱫᱽᱨᱟᱹ ᱦᱚᱴᱟᱠ ᱢᱮᱱᱛᱮ ᱫᱚ ᱵᱟᱭ ᱞᱟᱹᱭᱟᱢᱟ ᱥᱮ ᱱᱚᱝᱠᱟᱱ ᱠᱟᱛᱷᱟ ᱫᱚ, ᱡᱟᱦᱟᱸ ᱫᱚ ᱮᱠᱫᱚᱢ ᱥᱟᱹᱜᱟᱹᱭ ᱛᱚᱞ ᱞᱮᱠᱟᱱᱟᱜ ᱠᱟᱛᱷᱟ ᱠᱚᱫᱚ ᱵᱟᱭ ᱞᱟᱹᱭᱟᱢᱟ᱾" ᱟᱨ ᱵᱟᱝᱠᱷᱟᱱ ᱫᱚᱧ ᱢᱚᱱᱮ ᱞᱮᱫ ᱛᱟᱦᱮᱸᱫ ᱟᱞᱮ ᱜᱟᱛᱮ ᱢᱩᱫᱽ ᱨᱮᱜᱮ ᱵᱟᱲᱟᱭ ᱠᱚᱜᱮ ᱦᱟᱸᱜ, ᱚᱱᱠᱟ ᱫᱚᱠᱚ ᱤᱭᱟᱹᱭᱮᱫᱟ᱾ ᱟᱫᱚ ᱟᱹᱰᱤ ᱜᱷᱟᱹᱲᱤᱡ ᱪᱤᱱᱛᱟᱹᱭᱮᱫᱟ, ᱱᱚᱝᱠᱟ ᱠᱚᱢᱮᱱᱴ ᱠᱚᱦᱚᱸᱧ ᱯᱟᱲᱦᱟᱣ ᱤᱫᱤᱭᱮᱫᱟ, ᱟᱨᱤᱧ ᱪᱤᱱᱛᱟᱹᱭᱮᱫᱟ ᱤᱧ ᱫᱚ ᱚᱠᱚᱭ ᱚᱱᱠᱟᱱᱟᱜ ᱠᱚᱫᱚᱭ ᱠᱚᱢᱮᱱᱴ ᱠᱟᱣᱫᱤᱧᱟ᱾ ᱛᱟᱭᱱᱚᱢ ᱛᱮ ᱦᱟᱹᱱᱤ ᱜᱮ ᱞᱟᱹᱭ ᱠᱮᱫᱟᱭ, ᱡᱟᱦᱟᱸᱭ ᱠᱚᱢᱮᱱᱴ ᱞᱮᱫ ᱛᱟᱦᱮᱸᱫ, ᱩᱱᱤ ᱜᱮ ᱞᱟᱹᱭ ᱠᱮᱫᱟᱭ ᱡᱮ, ᱤᱭᱟᱹ ᱠᱟᱹᱱᱟᱹᱧ, ᱤᱧ ᱫᱚ ᱠᱚᱲᱟ ᱜᱤᱫᱽᱨᱟᱹ ᱠᱟᱹᱱᱟᱹᱧ᱾ ᱟᱫᱚᱧ ᱢᱮᱛᱟᱭ ᱠᱟᱱᱟ, ᱤᱧ ᱢᱟᱧ ᱵᱟᱲᱟᱭ ᱛᱤᱭᱳᱜ ᱠᱟᱫᱟ ᱡᱮ ᱟᱢ ᱫᱚ ᱠᱚᱲᱟ ᱜᱤᱫᱽᱨᱟᱹ ᱠᱟᱱᱟᱢ, ᱠᱩᱲᱤ ᱜᱤᱫᱽᱨᱟᱹ ᱫᱚ ᱵᱟᱠᱚ ᱱᱚᱝᱠᱟᱭᱟᱠᱚ᱾ ᱩᱱᱟᱹᱜ ᱴᱟ ᱫᱚ ᱤᱧ ᱫᱚ ᱢᱟᱱᱮ ᱵᱟᱹᱧ ᱵᱷᱟᱹᱵᱤᱛ ᱫᱟᱲᱮ ᱠᱟᱣᱫᱟ ᱡᱮ ᱠᱩᱲᱤ ᱜᱤᱫᱽᱨᱟᱹᱭ ᱱᱚᱝᱠᱟᱱᱟᱜ ᱚᱞᱟᱭ᱾ ᱠᱩᱲᱤ ᱜᱤᱫᱽᱨᱟᱹ ᱢᱟ ᱵᱟᱠᱚ ᱚᱞᱟ, ᱩᱱᱠᱩ ᱢᱤᱫᱴᱟᱝ ᱫᱚᱢᱮ ᱪᱤᱱᱛᱟᱹ ᱛᱟᱠᱚ, ᱦᱚᱴ ᱢᱮᱱᱛᱮ ᱡᱩᱫᱤ ᱱᱚᱝᱠᱟᱱᱟᱜ ᱮ ᱞᱟᱹᱭᱟᱭ ᱥᱮ ᱢᱤᱫᱴᱟᱝ ᱞᱟᱭᱤᱯᱷ ᱨᱮ ᱡᱟᱦᱟᱸᱭᱟᱜ ᱜᱮ ᱵᱟᱝ ᱢᱮᱱᱟᱜ ᱠᱚᱣᱟ, ᱵᱟᱝ ᱢᱮᱱᱟᱜ ᱫᱚ ᱵᱟᱝ, ᱢᱮᱱᱟᱜ ᱠᱚᱣᱟ, ᱚᱱᱠᱟᱱ ᱠᱚᱦᱚᱸ ᱢᱮᱱᱟᱜ ᱠᱚᱣᱟ, ᱠᱟᱹᱴᱤᱡ ᱚᱱᱠᱟᱱ ᱫᱷᱟᱨᱟ ᱠᱚᱦᱚᱸ ᱢᱮᱱᱟᱜ ᱠᱚᱣᱟ᱾ ᱛᱚ ᱟᱵᱚ ᱠᱚᱣᱟᱜ ᱞᱟᱭᱤᱯᱷ ᱠᱚᱨᱮ ᱫᱚ ᱵᱟᱠᱚ ᱦᱮᱡ ᱵᱟᱲᱟ ᱟᱠᱟᱱᱟ ᱠᱚ ᱱᱚᱝᱠᱟᱱ ᱠᱩᱲᱤ ᱜᱤᱫᱽᱨᱟᱹ ᱠᱚᱫᱚ, ᱡᱮ ᱠᱟᱹᱴᱤᱡ ᱤᱭᱟᱹ ᱧᱚᱜ ᱠᱚ, ᱪᱤᱞᱤ ᱠᱚ ᱞᱟᱹᱭ ᱠᱚᱣᱟ, ᱡᱟᱭᱦᱳᱠ, ᱡᱟᱦᱟᱸ ᱪᱤᱞᱤ ᱠᱚ ᱞᱟᱹᱭᱟ ᱠᱚ, ᱚᱱᱠᱟᱱ ᱠᱚᱫᱚ ᱵᱟᱠᱚ ᱦᱮᱡ ᱵᱟᱲᱟ ᱟᱠᱟᱱᱟ ᱠᱚ᱾ ᱛᱚ ᱠᱤᱪᱷᱩ ᱠᱤᱪᱷᱩ ᱡᱤᱱᱤᱥ ᱨᱮᱫᱚ ᱟᱹᱰᱤ ᱵᱮᱥ ᱵᱩᱡᱷᱟᱹᱜᱼᱟ, ᱚᱱᱠᱟᱱᱟᱜ ᱠᱚᱢᱮᱱᱴ ᱠᱚᱦᱚᱸ ᱟᱹᱰᱤ ᱨᱟᱹᱥᱠᱟᱹ ᱧᱚᱜ ᱜᱮ ᱵᱩᱡᱷᱟᱹᱜᱼᱟ᱾ ᱟᱨ ᱵᱟᱡᱮ ᱠᱚᱢᱮᱱᱴ ᱠᱚᱦᱚᱸ ᱠᱚ ᱠᱚᱢᱮᱱᱴ ᱜᱮᱭᱟ ᱠᱚ ᱠᱤᱪᱷᱩ᱾ ᱤᱧᱟᱹᱜ ᱨᱮᱢᱟ ᱱᱚᱝᱠᱟ, ᱱᱚᱣᱟ ᱟᱵᱚᱱᱟᱜ ᱞᱟᱭᱤᱯᱷ ᱨᱮᱢᱟ ᱱᱚᱝᱠᱟ ᱵᱟᱝ ᱦᱮᱡ ᱵᱟᱲᱟ ᱟᱠᱟᱱᱟ᱾ ᱛᱚ ᱢᱤᱫᱴᱟᱝ ᱜᱮ ᱦᱮᱡ ᱞᱮᱱ ᱛᱟᱦᱮᱸᱫ ᱢᱤᱫ ᱫᱤᱱ ᱜᱮ, ᱚᱱᱟ ᱛᱟᱭᱱᱚᱢ ᱫᱚ ᱟᱫᱚ ᱵᱟᱭ ᱦᱮᱡ ᱵᱟᱲᱟ ᱟᱠᱟᱱᱟ᱾ ᱟᱫᱚ ᱵᱟᱡᱮ ᱠᱚᱢᱮᱱᱴ ᱠᱟᱛᱮ ᱫᱚ ᱠᱟᱛᱷᱟ ᱦᱩᱭᱩᱜ ᱠᱟᱱᱟ, ᱪᱮᱫ ᱢᱮᱱᱟᱜᱼᱟ? ᱪᱮᱫ ᱦᱚᱸ ᱵᱟᱹᱱᱩᱜᱼᱟ, ᱥᱩᱫᱷᱩᱢ ᱚᱞ ᱜᱤᱰᱤ ᱠᱮᱫᱟᱢ, ᱪᱟᱞᱟᱣ ᱜᱤᱰᱤᱭᱮᱱᱟ᱾ ᱟᱨ ᱚᱸᱰᱮ ᱡᱚᱛᱚ ᱜᱩᱞᱟᱹ ᱚᱱᱟ ᱞᱟᱭᱤᱯᱷ ᱨᱮ, ᱡᱟᱦᱟᱸᱭᱟᱜ ᱞᱟᱭᱤᱯᱷ ᱨᱮᱜᱮ ᱠᱚ ᱛᱟᱦᱮᱱᱟ ᱠᱚ, ᱩᱱᱠᱩ ᱢᱟᱠᱚ ᱴᱷᱤᱠᱟᱹ ᱠᱮᱫᱟ ᱠᱚ ᱡᱮ ᱱᱚᱣᱟ ᱱᱟᱢᱵᱟᱨ ᱥᱮ ᱱᱚᱣᱟ ᱧᱩᱛᱩᱢᱟᱱ ᱠᱷᱚᱱᱟᱜ ᱫᱚ ᱱᱚᱝᱠᱟ ᱵᱟᱡᱮ ᱢᱤᱫᱴᱟᱝ ᱠᱚᱢᱮᱱᱴ ᱠᱟᱱᱟᱭ ᱡᱮ ᱦᱚᱲᱴᱟᱜ ᱫᱚ ᱵᱟᱭ ᱥᱩᱵᱤᱫᱷᱟᱣᱟ᱾ ᱡᱤᱭᱟᱹᱞ ᱡᱷᱟᱨᱱᱟ ᱚᱯᱷᱤᱥᱤᱭᱟᱞ, ᱥᱟᱹᱜᱩᱱ ᱡᱚᱦᱟᱨ ᱜᱮ ᱫᱟᱫᱟ᱾ ᱦᱮᱸ, ᱥᱟᱹᱜᱩᱱ ᱡᱚᱦᱟᱨ ᱤᱧ ᱯᱟᱦᱴᱟ ᱠᱷᱚᱱᱟᱜ ᱦᱚᱸ, ᱟᱞᱮ ᱯᱟᱦᱴᱟ ᱠᱷᱚᱱᱟᱜ ᱦᱚᱸ ᱥᱟᱹᱜᱩᱱ ᱡᱚᱦᱟᱨ᱾ ᱟᱨ ᱮᱱᱟᱝ ᱢᱟ ᱫᱚᱢᱮ ᱵᱮᱥᱛᱚ ᱵᱷᱤᱛᱤᱨ ᱨᱮᱜᱤᱧ ᱛᱟᱦᱮᱸ ᱠᱟᱱ ᱛᱟᱦᱮᱸᱫ, ᱤᱱᱟᱹ ᱛᱟᱞᱟ ᱠᱷᱚᱱᱟᱜ ᱜᱮ ᱢᱤᱫ ᱵᱟᱨᱤᱧ ᱠᱚᱢᱮᱱᱴ ᱞᱮᱫ ᱛᱟᱦᱮᱸᱫ᱾ ᱩᱱ ᱥᱚᱢᱚᱭ ᱫᱚ ᱠᱟᱹᱢᱤ ᱟᱹᱰᱤ ᱡᱳᱨ ᱜᱮ ᱠᱟᱹᱢᱤ ᱦᱩᱭᱩᱜ ᱠᱟᱱ ᱛᱟᱞᱮ ᱛᱟᱦᱮᱸᱫ, ᱚᱱᱟ ᱛᱟᱞᱟ ᱠᱷᱚᱱᱟᱜ ᱜᱮ ᱠᱟᱹᱴᱤᱡ ᱤᱧ ᱠᱚᱢᱮᱱᱴ ᱵᱟᱲᱟ ᱞᱮᱫ ᱛᱟᱦᱮᱸᱫ᱾ ᱟᱹᱰᱤ ᱱᱟᱯᱟᱭ ᱜᱮᱭᱟᱞᱮ ᱱᱤᱭᱟᱹ ᱜᱷᱟᱹᱲᱤ ᱫᱚ ᱦᱟᱸᱜ, ᱟᱯᱮ ᱠᱚᱣᱟᱜ ᱟᱥᱤᱨᱵᱟᱫᱽ ᱛᱮ, ᱫᱟᱭᱟ ᱫᱩᱞᱟᱹᱲ ᱛᱮ, ᱡᱟᱭᱦᱳᱠ ᱵᱚᱸᱜᱟ ᱵᱩᱨᱩᱣᱟᱜ ᱟᱥᱤᱨᱵᱟᱫᱽ ᱛᱮ ᱱᱟᱯᱟᱭ ᱜᱮᱭᱟᱞᱮ ᱱᱤᱭᱟᱹ ᱜᱷᱟᱹᱲᱤ ᱫᱚ ᱦᱟᱸᱜ, ᱢᱮᱲᱦᱮᱫ ᱛᱤ ᱢᱮᱲᱦᱮᱫ ᱡᱟᱸᱜᱟ ᱜᱮ ᱢᱮᱱᱟᱜ ᱞᱮᱭᱟ᱾ ᱟᱨ ᱟᱯᱮ ᱠᱚᱜᱮ ᱦᱟᱸᱜ ᱪᱮᱫᱠᱟ, ᱚᱲᱟᱜ ᱠᱚᱨᱮ ᱪᱮᱫᱠᱟ ᱢᱮᱱᱟᱜ ᱠᱚᱣᱟ? ᱵᱮᱥ ᱵᱟᱲᱟ ᱜᱮ᱾ ᱟᱞᱮᱭᱟᱜ ᱯᱷᱮᱢᱮᱞᱤ ᱨᱮᱢᱟ ᱱᱤᱛᱚᱜ ᱫᱷᱟᱹᱵᱤᱡ ᱛᱮᱫᱚ ᱡᱟᱭᱦᱳᱠ, ᱪᱮᱫ ᱤᱧ ᱢᱮᱱᱟ, ᱟᱹᱰᱤ ᱱᱟᱯᱟᱭ ᱜᱮᱭᱟᱞᱮ ᱦᱟᱸᱜ᱾ ᱱᱚᱝᱠᱟ ᱱᱟᱯᱟᱭ ᱱᱤᱛ ᱜᱷᱟᱹᱲᱤ ᱫᱚ ᱢᱮᱱᱟᱜ ᱞᱮᱜᱮᱭᱟ, ᱚᱱᱠᱟᱱᱟᱜ ᱫᱚ ᱮᱴᱠᱮᱴᱚᱬᱮ ᱠᱚᱦᱚᱸ ᱵᱟᱝ ᱦᱩᱭ ᱵᱟᱲᱟ ᱟᱠᱟᱱᱟ ᱦᱟᱸᱜ, ᱟᱞᱚ ᱦᱩᱭᱩᱜ ᱢᱟ᱾ ᱪᱮᱫᱟᱜ ᱥᱮ ᱟᱹᱰᱤ ᱫᱩᱠ ᱧᱚᱜ ᱵᱩᱡᱷᱟᱹᱜᱼᱟ, ᱡᱟᱦᱟᱸᱭ ᱜᱮ ᱫᱩᱠ ᱜᱚᱫᱚᱜᱼᱟᱭ ᱯᱷᱮᱢᱮᱞᱤ ᱵᱷᱤᱛᱤᱨ ᱨᱮ, ᱠᱤ ᱟᱵᱚ ᱯᱷᱮᱢᱮᱞᱤ ᱵᱷᱤᱛᱤᱨ ᱨᱮ᱾ ᱦᱳᱲᱳ ᱜᱮᱫ ᱠᱚᱯᱮ ᱪᱟᱵᱟ ᱠᱮᱫᱟ? ᱦᱮᱸ, ᱜᱮᱫ ᱠᱚᱫᱚ ᱪᱟᱵᱟ ᱦᱩᱭ ᱟᱠᱟᱱᱟ, ᱚᱲᱟᱜ ᱛᱮ ᱟᱹᱜᱩᱜ ᱠᱟᱱᱟ᱾ ᱟᱫᱚ ᱢᱟᱴᱷ ᱥᱮᱫ ᱠᱷᱚᱱᱟᱜ ᱜᱮ ᱚᱱᱟᱜᱮ ᱠᱟᱹᱴᱤᱡ ᱠᱟᱹᱢᱤ ᱠᱚ ᱟᱹᱰᱤ ᱵᱟᱹᱲᱛᱤ ᱫᱷᱟᱨᱟ ᱜᱮ ᱦᱩᱭ ᱦᱟᱛᱟᱲᱚᱜ ᱠᱟᱱᱟ ᱱᱤᱭᱟᱹ ᱜᱷᱟᱹᱲᱤ ᱫᱚ ᱦᱟᱸᱜ᱾ ᱢᱟᱴᱷ ᱨᱮᱱᱟᱜ ᱜᱮᱫ ᱠᱟᱹᱢᱤ ᱠᱚᱫᱚ ᱪᱟᱵᱟ ᱦᱟᱛᱟᱲ ᱟᱠᱟᱱᱟ, ᱤᱨᱚᱜ ᱠᱟᱹᱢᱤ ᱠᱚᱫᱚ᱾ ᱟᱨ ᱱᱤᱛᱚᱜ ᱫᱚ ᱢᱟᱴᱷ ᱠᱷᱚᱱᱟᱜ ᱟᱹᱜᱩ ᱜᱮ ᱟᱨ ᱚᱱᱟ ᱠᱚ ᱠᱟᱹᱴᱤᱡ ᱥᱟᱢᱴᱟᱣ ᱦᱩᱭᱩᱜᱼᱟ, ᱚᱱᱟ ᱠᱚᱜᱮ ᱠᱟᱹᱴᱤᱡ ᱵᱟᱹᱲᱛᱤ ᱧᱚᱜ ᱪᱟᱞᱟᱜ ᱠᱟᱱᱟ ᱦᱟᱸᱜ᱾ ᱠᱷᱩᱵ ᱡᱳᱨ ᱫᱷᱟᱨᱟ ᱜᱮ ᱪᱟᱞᱟᱜ ᱠᱟᱱ ᱛᱟᱞᱮᱭᱟ ᱠᱟᱹᱢᱤ ᱛᱟᱞᱮ, ᱪᱮᱫ ᱠᱚ ᱞᱟᱹᱭᱟ, ᱠᱟᱹᱨᱤᱜᱷᱟᱢ ᱪᱟᱵᱟ ᱟᱠᱟᱱᱟᱞᱮ ᱱᱤᱭᱟᱹ ᱥᱚᱢᱚᱭ᱾ ᱟᱹᱰᱤ ᱛᱮᱫ ᱜᱮᱞᱮ ᱠᱟᱹᱨᱤᱜᱷᱟᱢ ᱪᱟᱵᱟ ᱟᱠᱟᱱᱟ᱾ ᱟᱨ ᱤᱧ ᱢᱟ ᱫᱚᱢᱮ ᱠᱚ ᱢᱮᱛᱟᱹᱧ ᱠᱟᱱᱟ, "ᱢᱟ ᱟᱫᱚ ᱵᱷᱤᱰᱤᱭᱳ ᱵᱮᱱᱟᱣ ᱢᱮ, ᱪᱮᱫᱠᱟᱢ ᱵᱮᱱᱟᱣ ᱫᱟ? ᱠᱟᱹᱢᱤ ᱛᱮ ᱨᱚᱲ ᱜᱮ ᱵᱟᱝ ᱩᱰᱩᱠᱚᱜ ᱠᱟᱱ ᱛᱟᱢ ᱫᱚ᱾" ᱟᱫᱚᱧ ᱢᱮᱛᱟ ᱠᱚ ᱠᱟᱱᱟ, "ᱫᱤᱱ ᱠᱤ ᱟᱨ ᱥᱚᱢᱟᱱ ᱛᱟᱦᱮᱱᱟ? ᱦᱟᱯᱮ ᱢᱤᱫ ᱫᱤᱱ ᱢᱟ ᱢᱤᱫ ᱫᱤᱱ ᱠᱟᱹᱢᱤ ᱠᱷᱚᱱᱟᱜ ᱫᱚᱵᱚᱱ ᱯᱷᱟᱸᱠᱟᱜ ᱜᱮᱭᱟ ᱥᱮ, ᱩᱱ ᱫᱚᱧ ᱵᱮᱱᱟᱣ ᱜᱮᱭᱟ᱾" ᱟᱨ ᱦᱤᱞᱤ ᱫᱚ ᱪᱮᱫ ᱞᱮᱠᱟᱭ, ᱪᱮᱫ ᱪᱮᱠᱟᱭ ᱫᱟ? ᱚ, ᱦᱤᱞᱤ ᱫᱚ ᱪᱮᱫ ᱠᱚᱭ ᱪᱮᱠᱟᱭᱮᱫᱟ? ᱦᱤᱞᱤ ᱫᱚ ᱦᱟᱸᱜ ᱤᱥᱤᱱ ᱵᱟᱥᱟᱝ ᱠᱚᱨᱮ ᱱᱤᱛᱚᱜ ᱢᱟ ᱵᱤᱴᱤ ᱯᱟᱲᱦᱟᱣ ᱠᱟᱱᱟᱭ᱾ ᱟᱨ ᱵᱤᱴᱤ ᱯᱟᱲᱦᱟᱣ ᱦᱟᱛᱟᱲᱮ ᱠᱟᱱᱟᱧ, ᱧᱮᱞ ᱦᱚᱴᱚ ᱠᱟᱫᱮᱭᱟ, ᱵᱤᱴᱤ ᱜᱮ ᱯᱟᱲᱦᱟᱣ ᱠᱟᱱᱟᱭ ᱦᱟᱸᱜ᱾ ᱠᱟᱹᱴᱤᱡ ᱜᱤᱫᱽᱨᱟᱹ ᱟᱹᱰᱤ ᱞᱚᱜᱚᱱ ᱫᱷᱟᱨᱟᱭ ᱡᱟᱹᱯᱤᱫ ᱜᱚᱫᱟᱭ ᱛᱚ, ᱵᱟᱭ ᱧᱮᱞᱚᱜ ᱠᱟᱱᱟ, ᱵᱟᱭ ᱧᱮᱞ ᱦᱟᱛᱟᱲᱚᱜᱼᱟ ᱱᱤᱭᱟᱹ ᱠᱚᱴᱟ ᱫᱤᱱ ᱫᱚ ᱦᱟᱸᱜ᱾ ᱩᱱᱤ ᱞᱟᱹᱭ ᱠᱟᱫᱟᱭ, "ᱱᱚᱣᱟ ᱠᱟᱹᱢᱤ ᱵᱟᱝ ᱜᱩᱪᱷᱟᱹᱣ ᱞᱮᱱᱠᱷᱟᱱ ᱤᱧ ᱞᱟᱭᱤᱵᱷ ᱨᱮ ᱵᱟᱹᱧ ᱦᱮᱡ ᱦᱟᱛᱟᱲᱚᱜᱼᱟ᱾" ᱟᱨ ᱠᱤᱪᱷᱩ ᱫᱤᱱ ᱞᱟᱹᱜᱤᱫ, 6-7 ᱫᱤᱱ ᱞᱟᱹᱜᱤᱫ ᱦᱟᱸᱜ ᱵᱮᱥᱛᱚ᱾ ᱟᱨ ᱮᱢᱚᱱ ᱴᱟᱭᱤᱢ ᱤᱧ ᱞᱟᱹᱭ ᱯᱮ ᱛᱟᱵᱚᱱᱟ, ᱱᱚᱣᱟ ᱴᱟᱭᱤᱢ ᱨᱮᱢᱟ ᱚᱲᱟᱜ ᱨᱮ ᱟᱹᱰᱤ ᱛᱮᱫ ᱜᱮ ᱠᱟᱹᱢᱤ ᱛᱟᱦᱮᱱᱟ᱾ ᱟᱞᱮ ᱮᱠᱫᱚᱢ ᱠᱟᱹᱢᱤ ᱞᱮ ᱟᱲᱟᱜ ᱫᱟ, ᱚᱲᱟᱜ ᱨᱮᱱᱟᱜ ᱠᱟᱹᱢᱤ ᱜᱮ ᱯᱩᱨᱟᱹ 5ᱴᱟ ᱚᱱᱠᱟ ᱛᱤᱠᱤᱱ ᱡᱚᱢ ᱵᱟᱲᱟ ᱠᱟᱛᱮᱫ, ᱟᱫᱚ ᱛᱤᱠᱤᱱ ᱯᱚᱨᱮ ᱡᱟᱦᱟᱸ ᱠᱟᱹᱢᱤ ᱞᱮ ᱞᱟᱜᱟᱜ ᱠᱟᱱᱟ, ᱚᱱᱟ ᱛᱟᱭᱱᱚᱢ ᱫᱚ ᱯᱩᱨᱟᱹ 5ᱴᱟ᱾ ᱟᱫᱚ ᱱᱤᱛᱚᱜ ᱫᱚ ᱟᱵᱚᱱᱟᱜ, ᱵᱟᱲᱟᱭ ᱜᱮᱭᱟ ᱯᱮ ᱛᱚ, ᱤᱥᱤᱱ ᱠᱩᱲᱤ ᱦᱚᱯᱚᱱ ᱢᱟ ᱤᱥᱤᱱ ᱵᱟᱥᱟᱝ ᱠᱚᱨᱮᱱᱟᱜ, ᱛᱟᱨᱯᱚᱨ ᱚᱱᱟ ᱛᱟᱞᱟᱨᱮ ᱜᱤᱫᱽᱨᱟᱹ ᱠᱚ ᱛᱟᱦᱮᱱᱟᱠᱚ, ᱱᱩᱠᱩ ᱯᱟᱲᱦᱟᱣ ᱠᱚ, ᱛᱟᱨᱯᱚᱨ ᱩᱱᱠᱩᱣᱟᱜ, ᱚ, ᱛᱟᱦᱚᱞᱮ ᱥᱴᱨᱤᱠ ᱜᱮᱭᱟᱭ ᱛᱚᱵᱮ, ᱥᱴᱨᱚᱝ ᱜᱮᱭᱟᱭ ᱥᱮ ᱪᱮᱫ? ᱛᱟᱦᱚᱞᱮ, ᱚ, ᱛᱟᱦᱚᱞᱮ ᱥᱴᱨᱮᱴ ᱜᱮᱭᱟᱭ ᱛᱚᱵᱮ ᱦᱤᱞᱤ ᱫᱚ᱾ ᱦᱮᱸ, ᱥᱴᱨᱮᱴ ᱜᱮᱭᱟᱭ᱾ ᱵᱤᱴᱤ ᱠᱚᱜᱮ ᱠᱟᱹᱴᱤᱡ ᱱᱤᱛᱚᱜ ᱫᱚᱭ ᱯᱟᱲᱦᱟᱣ ᱠᱟᱱᱟ, ᱥᱟᱶᱛᱮ ᱤᱥᱤᱱ ᱵᱟᱥᱟᱝ ᱠᱚᱨᱮᱱᱟᱜ ᱠᱟᱹᱢᱤ ᱠᱚᱦᱚᱸ ᱧᱮᱞ ᱫᱟᱭ᱾ ᱟᱨ ᱩᱱᱤ ᱠᱟᱹᱴᱤᱡ ᱟᱹᱰᱤ ᱩᱥᱟᱹᱨᱟᱭ ᱡᱟᱹᱯᱤᱫ ᱜᱚᱫᱟᱭ ᱵᱤᱴᱤ ᱦᱟᱸᱜ᱾ ᱱᱚᱜᱼᱚᱭ ᱛᱚ ᱱᱤᱛᱚᱜ 7:30 ᱥᱟᱰᱮ ᱠᱟᱱᱟ, ᱵᱚᱲᱚ ᱡᱳᱨ ᱩᱱᱤ ᱛᱟᱦᱮᱱᱟᱭ᱾ ᱟᱨ ᱱᱤᱛᱚᱜ ᱢᱟ ᱱᱚᱣᱟ ᱠᱷᱚᱱ ᱢᱟᱲᱟᱝ ᱫᱤᱱ ᱫᱚ ᱪᱤᱠᱟᱹ ᱠᱚᱜᱼᱟ, ᱢᱟᱱᱮ 5ᱴᱟ 6ᱴᱟ ᱥᱮᱫ ᱠᱷᱚᱱᱟᱜ ᱜᱮ ᱠᱟᱹᱴᱤᱡ ᱮ ᱯᱟᱲᱦᱟᱣ ᱠᱮᱭᱟᱭ᱾ ᱟᱫᱚ ᱱᱤᱭᱟᱹ ᱠᱚᱴᱟ ᱫᱤᱱ ᱠᱟᱹᱢᱤ ᱨᱮᱱᱟᱜ ᱪᱟᱯ ᱦᱚᱛᱮᱡ ᱛᱮ ᱠᱟᱹᱴᱤᱡ ᱪᱩᱞᱩᱝ ᱩᱱᱤ ᱦᱚᱸ ᱵᱤᱞᱚᱢ ᱧᱚᱜ ᱠᱟᱛᱮ ᱯᱟᱲᱦᱟᱣ ᱦᱩᱭᱩᱜ ᱠᱟᱱᱟ᱾ ᱟᱫᱚ ᱠᱟᱹᱴᱤᱡ ᱜᱤᱫᱽᱨᱟᱹ ᱢᱟ ᱛᱤᱱᱟᱹᱜ ᱴᱟ ᱵᱚᱠᱟ ᱦᱩᱭᱩᱜᱼᱟ, ᱚᱱᱟ ᱫᱚ ᱥᱟᱱᱟᱢ ᱜᱮᱵᱚᱱ ᱵᱟᱲᱟᱭᱟᱵᱚᱱ᱾ ᱮᱠᱫᱚᱢ ᱦᱩᱰᱤᱧ ᱜᱤᱫᱽᱨᱟᱹ ᱠᱟᱱᱟᱭ, 3 ᱵᱚᱪᱷᱚᱨ, 3.5 ᱵᱚᱪᱷᱚᱨ ᱨᱤᱱᱤᱡ ᱜᱤᱫᱽᱨᱟᱹ᱾ ᱛᱟᱨ ᱢᱟᱱᱮ ᱩᱱᱤ ᱦᱚᱸ ᱠᱟᱹᱴᱤᱡ ᱠᱟᱹᱴᱤᱡ ᱪᱮᱫ ᱟᱭ ᱤᱫᱤᱭᱟᱭ ᱦᱩᱭᱩᱜᱼᱟ, ᱢᱤᱫᱴᱟᱝ ᱚᱵᱵᱟᱥ ᱨᱮ ᱯᱚᱨᱤᱱᱚᱛᱚ ᱠᱟᱭ ᱦᱩᱭᱩᱜᱼᱟ᱾ ᱟᱨ ᱡᱩᱫᱤ ᱵᱟᱝ ᱚᱵᱵᱟᱥ ᱨᱮ ᱯᱚᱨᱤᱱᱚᱛᱚᱜ ᱢᱟᱭ, ᱱᱟᱯᱟᱭ ᱠᱟᱛᱷᱟ ᱫᱟᱫᱟ᱾ ᱦᱮᱸ, ᱚᱱᱟᱜᱮ ᱟᱨᱠᱤ, ᱚᱱᱟ ᱠᱟᱨᱚᱱ ᱛᱮ ᱵᱟᱝᱠᱷᱟᱱ ᱯᱮ ᱞᱟᱹᱭᱟ ᱦᱤᱞᱤ ᱫᱚ ᱵᱟᱭ ᱦᱤᱡᱩᱜ ᱠᱟᱱᱟ, ᱥᱩᱫᱷᱩ ᱤᱧ ᱵᱟᱨ ᱵᱟᱨ ᱜᱮᱯᱮ ᱧᱮᱞᱤᱧᱟ᱾ ᱱᱤᱭᱟᱹ ᱠᱚᱴᱟ ᱫᱤᱱ ᱫᱚ ᱦᱟᱸᱜ ᱠᱟᱹᱴᱤᱡ ᱪᱟᱯ ᱠᱷᱟᱹᱛᱤᱨ ᱜᱮ᱾ ᱟᱫᱚ ᱱᱚᱣᱟ ᱛᱟᱭᱱᱚᱢ ᱪᱟᱯ ᱠᱚ, ᱠᱟᱹᱢᱤ ᱨᱮᱱᱟᱜ ᱪᱟᱯ ᱠᱚ ᱠᱟᱹᱴᱤᱡ ᱠᱚᱢ ᱞᱮᱱᱠᱷᱟᱱ ᱜᱮ ᱦᱟᱸᱜ ᱟᱫᱚ ᱯᱩᱨᱟᱹ ᱦᱤᱞᱤ ᱦᱚᱸᱭ ᱛᱟᱦᱮᱱᱟ ᱟᱨ ᱤᱧ ᱦᱚᱸᱧ ᱛᱟᱦᱮᱱᱟ᱾ ᱵᱟᱱᱟ ᱦᱚᱲ ᱛᱮᱜᱮ ᱦᱟᱸᱜ ᱞᱟᱭᱤᱵᱷ ᱨᱮᱫᱚ ᱞᱤᱧ ᱦᱤᱡᱩᱜᱼᱟ᱾ ᱟᱨ ᱵᱷᱤᱰᱤᱭᱳ ᱦᱚᱸ ᱛᱚᱠᱷᱚᱱ ᱫᱚ ᱟᱫᱚ ᱞᱚᱝ ᱵᱷᱤᱰᱤᱭᱳ ᱠᱚᱦᱚᱸ ᱰᱟᱞᱟᱣ ᱦᱩᱭᱩᱜᱼᱟ, ᱥᱚᱨᱴ ᱵᱷᱤᱰᱤᱭᱳ ᱠᱚᱦᱚᱸ ᱟᱫᱚ ᱰᱟᱞᱟᱣ ᱤᱫᱤ ᱦᱩᱭᱩᱜᱼᱟ᱾ ᱦᱚᱸᱜᱼᱚ ᱱᱚᱝᱠᱟ ᱠᱟᱹᱴᱤᱡ ᱪᱟᱯ ᱦᱟᱛᱟᱲ ᱟᱠᱟᱱᱟ ᱠᱟᱹᱢᱤ᱾ ᱟᱨ ᱱᱚᱣᱟ ᱫᱚ ᱵᱚᱪᱷᱚᱨ ᱫᱤᱱ ᱨᱮᱱᱟᱜ ᱠᱟᱹᱢᱤ ᱛᱟᱵᱚᱱ ᱥᱮ, ᱱᱚᱜᱼᱚᱭ ᱦᱩᱲᱩ ᱠᱚᱨᱮᱱᱟᱜ ᱫᱚ ᱦᱟᱸᱜ, ᱚᱱᱟ ᱠᱟᱨᱚᱱ ᱛᱮ ᱟᱫᱚ ᱱᱚᱣᱟ ᱠᱚᱨᱮ ᱞᱮ, ᱚᱲᱟᱜ ᱠᱚᱨᱮ ᱦᱚᱸ ᱯᱟᱞᱮᱱ ᱡᱟᱦᱟᱱᱟᱜ ᱠᱚ ᱞᱟᱹᱭ ᱮᱢᱟᱱᱟ ᱠᱚ ᱦᱟᱸᱜ, ᱱᱤᱭᱟᱹ ᱜᱷᱟᱹᱲᱤ ᱫᱚ ᱦᱟᱯᱮ ᱤᱧ ᱟᱫᱚ ᱠᱟᱹᱢᱤ ᱞᱟᱸᱜᱟ ᱠᱟᱛᱮ ᱦᱟᱸᱜ ᱵᱮᱥ ᱵᱟᱭ ᱟᱹᱭᱠᱟᱹᱜᱼᱟᱭ᱾ ᱡᱚᱛᱚ ᱚᱱᱟ ᱠᱟᱨᱚᱱ ᱛᱮ ᱠᱟᱹᱴᱤᱡ ᱞᱟᱹᱭᱫᱟ, "ᱴᱷᱤᱠ ᱜᱮᱭᱟ, ᱛᱟᱦᱮᱸ ᱦᱟᱛᱟᱲᱚᱜ ᱢᱮ ᱥᱮ᱾" ᱯᱤᱱᱴᱩ ᱢᱟᱨᱟᱱᱰᱤ, ᱡᱚᱦᱟᱨ ᱡᱚᱦᱟᱨ ᱫᱟᱫᱟ᱾ ᱦᱮᱸ, ᱡᱚᱦᱟᱨ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱢᱮᱭᱟ? ᱚᱲᱟᱜ ᱠᱚᱨᱮᱱᱟᱜ ᱠᱟᱹᱢᱤ ᱠᱚ ᱛᱤᱱᱟᱹᱜ ᱴᱟ ᱥᱟᱹᱛ ᱦᱩᱭᱱᱟ ᱥᱮ ᱮᱠᱷᱚᱱᱳ ᱛᱤᱱᱟᱹᱜ ᱴᱟ ᱵᱟᱹᱠᱤ ᱢᱮᱱᱟᱜᱼᱟ? ᱟᱞᱮ ᱠᱚᱣᱟᱜ ᱢᱟ ᱠᱚᱴᱷᱤᱱ, ᱢᱟᱱᱮ, ᱡᱷᱟᱢᱮᱞᱟ ᱵᱷᱤᱛᱟᱹᱨ ᱧᱚᱜ ᱜᱮ ᱱᱤᱭᱟᱹ ᱥᱚᱢᱚᱭ ᱫᱚ᱾ ᱛᱮᱦᱮᱧ ᱫᱚ ᱪᱮᱫ ᱯᱮ ᱩᱛᱩ ᱟᱠᱟᱫᱟ ᱫᱟᱫᱟ? ᱛᱮᱦᱮᱧ ᱫᱚ ᱮᱱᱟᱝ ᱠᱷᱚᱱᱟᱜ ᱜᱮ, ᱵᱮᱲᱟ ᱠᱷᱚᱱᱟᱜ ᱜᱮ, ᱛᱤᱠᱤᱱ ᱥᱮᱫ ᱠᱷᱚᱱᱟᱜ, ᱥᱮᱛᱟᱜ ᱥᱮᱫ ᱠᱷᱚᱱᱟᱜ ᱠᱚ ᱞᱟᱹᱭᱮᱫ ᱛᱟᱦᱮᱸᱫ, ᱢᱤᱫᱴᱟᱝ ᱚᱲᱟᱜ ᱨᱤᱱᱤᱡ ᱥᱤᱢ ᱞᱮ ᱜᱚᱡᱮᱭᱟ ᱦᱟᱸᱜ, ᱢᱤᱫᱴᱟᱝ ᱛᱮᱫᱚ ᱦᱟᱸᱜ ᱵᱟᱝᱞᱮ ᱦᱩᱭᱩᱜᱼᱟ ᱥᱮ, ᱚᱱᱟ ᱜᱮᱠᱚ ᱪᱤᱱᱛᱟᱹᱭᱮᱫᱟ, ᱵᱟᱝ, ᱵᱟᱵᱚᱱ ᱜᱚᱡᱮᱭᱟ᱾ ᱢᱤᱫᱴᱟᱝ ᱢᱟᱨᱟᱝ ᱩᱛᱟᱹᱨ ᱥᱟᱺᱰᱤ ᱢᱮᱱᱟᱭ ᱛᱟᱞᱮᱭᱟ, ᱟᱹᱰᱤ ᱫᱤᱱ ᱫᱮᱥᱤ ᱥᱤᱢ ᱫᱚ ᱦᱟᱸᱜ ᱵᱟᱝᱞᱮ ᱡᱚᱢ ᱠᱟᱜ ᱠᱚᱣᱟ, ᱯᱨᱟᱭ ᱦᱩᱭ ᱜᱚᱫ ᱟᱠᱟᱱᱟ ᱢᱤᱫ ᱪᱟᱸᱫᱳ ᱞᱮᱠᱟ ᱦᱟᱸᱜ ᱵᱟᱝᱞᱮ ᱡᱚᱢ ᱠᱟᱜ ᱠᱚᱣᱟ᱾ ᱚᱱᱟ ᱠᱷᱟᱹᱛᱤᱨ ᱛᱮᱦᱮᱧ ᱫᱚᱠᱚ ᱞᱟᱸᱜᱟ ᱧᱚᱜ ᱟᱠᱟᱱ ᱛᱟᱞᱮᱭᱟ ᱠᱚ ᱠᱟᱹᱢᱤ ᱠᱟᱹᱢᱤ ᱛᱮ, ᱞᱟᱹᱭ ᱫᱟᱠᱚ ᱛᱮᱦᱮᱧ ᱫᱚᱵᱚᱱ ᱜᱚᱡᱮᱭᱟ, ᱦᱩᱭᱩᱜ ᱵᱟᱵᱚᱱ ᱦᱩᱭᱩᱜ, ᱡᱟᱦᱟᱸ ᱜᱮ ᱠᱟᱴᱠᱚᱢ ᱥᱤᱯᱤ ᱞᱮᱠᱟ ᱨᱮᱦᱚᱸ ᱵᱚᱱ ᱦᱟᱹᱴᱤᱧ ᱡᱚᱱᱚᱜ ᱠᱷᱟᱱ ᱜᱮ, ᱤᱱᱟᱹ ᱠᱷᱟᱱ ᱜᱮ ᱡᱚᱛᱷᱮᱥᱴᱚ, ᱚᱱᱟ ᱜᱮᱠᱚ ᱞᱟᱹᱭ ᱫᱟᱠᱚ ᱦᱟᱸᱜ᱾ ᱤᱧ ᱢᱟ ᱚᱱᱠᱟᱧ ᱟᱸᱡᱚᱢ ᱦᱚᱴᱚ ᱠᱟᱜ ᱠᱚᱣᱟ, ᱱᱤᱛᱚᱜ ᱦᱚᱸ ᱞᱮ ᱥᱤᱢ ᱵᱚᱱ ᱜᱚᱡᱮᱭᱟ᱾ ᱦᱮᱸ, हम जाएंगे ना मटन खाने के लिए। आ जाओ भाई, आ जाओ, साथ में खाएंगे। और भाभी को ᱪᱮᱫ ᱤᱧ ᱞᱟᱹᱭᱟ, ᱩᱛᱩᱭᱟᱭ ᱦᱟᱸᱜ, ᱟᱹᱰᱤ ᱥᱤᱵᱤᱞ ᱧᱚᱜ ᱜᱮ ᱩᱛᱩᱭ ᱛᱟᱵᱚᱱᱟᱭ᱾ ᱟᱭᱳ ᱵᱟᱵᱟ ᱠᱚ ᱪᱮᱫ ᱞᱮᱠᱟ ᱢᱮᱱᱟᱜ ᱠᱚᱣᱟ? ᱟᱭᱳ ᱢᱟ ᱱᱟᱯᱟᱭ ᱜᱮᱭᱟ ᱱᱤᱭᱟᱹ ᱜᱷᱟᱹᱲᱤ ᱫᱚ, ᱵᱟᱵᱟ ᱢᱟ ᱦᱟᱸᱜ ᱢᱤᱫ ᱥᱮᱨᱢᱟᱭ ᱦᱩᱭᱮᱱ ᱛᱟᱵᱚᱱᱟ ᱱᱚᱣᱟ ᱫᱷᱩᱲᱤ ᱫᱷᱟᱹᱨᱛᱤ ᱠᱷᱚᱱᱟᱜ ᱦᱟᱸᱜ ᱵᱟᱹᱱᱩᱜ ᱮ ᱛᱟᱵᱚᱱᱟ᱾ ᱟᱨ ᱵᱚᱭᱮᱥ ᱦᱚᱸ ᱵᱚᱭᱮᱥ ᱞᱮᱱ ᱠᱷᱟᱹᱛᱤᱨ ᱩᱱᱤ ᱫᱚ ᱦᱟᱸᱜ, ᱪᱮᱫ ᱤᱧ ᱞᱟᱹᱭᱟ, ᱵᱚᱸᱜᱟ ᱛᱟᱞᱟ ᱟᱠᱟᱱ ᱛᱟᱵᱚᱱᱟᱭ᱾ ᱟᱨ ᱟᱭᱳ ᱜᱮ ᱢᱮᱱᱟᱭ ᱛᱟᱵᱚᱱᱟ ᱦᱟᱸᱜ᱾ ᱟᱭᱳ ᱫᱚ ᱱᱤᱭᱟᱹ ᱜᱷᱟᱹᱲᱤ ᱫᱚ ᱵᱮᱥ ᱜᱮᱭᱟᱭ, ᱟᱨ ᱵᱟᱵᱟ ᱜᱮ ᱵᱟᱹᱱᱩᱜ ᱛᱟᱵᱚᱱᱟ ᱦᱟᱸᱜ᱾ ᱦᱮᱸ, ᱩᱱᱤ ᱢᱟ ᱢᱤᱫ ᱥᱮᱨᱢᱟᱭ ᱦᱩᱭᱱᱟᱭ᱾ ᱦᱮᱸ, ᱡᱚᱠᱷᱚᱱ ᱜᱮ ᱱᱚᱣᱟ ᱪᱮᱱᱮᱞ ᱵᱚᱱ ᱞᱟᱲᱟ ᱟᱠᱟᱫᱟ, ᱟᱡ ᱵᱚᱸᱜᱟ ᱛᱟᱞᱟ ᱛᱟᱭᱱᱚᱢ ᱠᱷᱚᱱᱟᱜ ᱜᱮ ᱱᱚᱣᱟ ᱪᱮᱱᱮᱞ ᱫᱚ ᱦᱟᱸᱜ ᱤᱧ ᱞᱟᱲᱟ ᱟᱠᱟᱫ ᱛᱟᱵᱚᱱᱟ᱾ ᱟᱨ ᱚᱱᱟ ᱢᱟᱲᱟᱝ ᱨᱮᱫᱚ ᱵᱷᱤᱰᱤᱭᱳ ᱡᱟᱦᱟᱸᱭ ᱯᱮ ᱧᱮᱞ ᱵᱟᱲᱟ ᱟᱠᱟᱫ ᱛᱤᱧᱟ, ᱫᱟᱹᱲᱤᱭᱟᱹ ᱠᱚᱦᱚᱸ ᱛᱟᱦᱮᱸ ᱠᱟᱱᱟ, ᱟᱹᱨᱩᱵ ᱠᱚᱦᱚᱸ ᱟᱹᱰᱤ ᱜᱟᱱ ᱜᱮ ᱛᱟᱦᱮᱸ ᱠᱟᱱᱟ, ᱚᱱᱠᱟ ᱠᱟᱛᱮ ᱜᱮ ᱵᱷᱤᱰᱤᱭᱳ ᱠᱚᱫᱚ ᱪᱟᱹᱞᱩ ᱦᱩᱭ ᱞᱮᱱ ᱛᱟᱦᱮᱸᱫ᱾ ᱦᱩᱭᱱᱟᱭ, ᱩᱱᱤᱭᱟᱜ ᱥᱟᱱᱟᱢᱟᱜ ᱠᱟᱹᱢᱤ ᱠᱚᱫᱚ, ᱵᱷᱟᱸᱰᱟᱱ ᱠᱟᱹᱢᱤ ᱠᱚ ᱥᱟᱱᱟᱢᱟᱜ ᱜᱮ ᱜᱩᱪᱷᱟᱹᱣ ᱠᱟᱱᱟ, ᱠᱚᱢᱯᱞᱤᱴ ᱟᱠᱟᱱᱟ᱾ ᱯᱤᱱᱴᱩ ᱢᱟᱹᱱᱢᱤ ᱛᱚ वीडियो छोड़ा कि नहीं? तो हालचाल बताओ, आप वीडियो छोड़ा कि नहीं? ᱦᱳᱭ, ᱪᱮᱫ ᱫᱚ ᱫᱚᱨᱠᱟᱨ ᱠᱟᱱᱟ ᱜᱮᱭᱟ᱾ ᱪᱟᱞᱟᱣ ᱫᱚ ᱫᱚᱨᱠᱟᱨ ᱠᱟᱱᱟ ᱜᱮᱭᱟ ᱫᱟᱫᱟ᱾ ᱦᱮᱸ, ᱟᱫᱚ ᱩᱱᱤ ᱢᱟ ᱟᱹᱰᱤ ᱛᱮᱫ ᱜᱮ ᱵᱚᱭᱮᱥ ᱦᱚᱸ ᱵᱚᱭᱮᱥ ᱞᱮᱱ ᱛᱟᱵᱚᱱᱟᱭ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱞᱮ ᱵᱚᱝᱥᱚ ᱨᱮ ᱛᱤᱱᱟᱹᱜ ᱜᱟᱱ ᱠᱚ ᱛᱟᱦᱮᱸ ᱠᱟᱱᱟ ᱠᱚ ᱵᱚᱭᱮᱥ ᱠᱚ, ᱢᱟᱱᱮ ᱵᱟᱵᱟ ᱛᱟᱠᱚ ᱵᱚᱭᱦᱟ ᱛᱤᱱᱟᱹᱜ ᱜᱟᱱ ᱠᱚ ᱛᱟᱦᱮᱸ ᱠᱟᱱᱟ ᱠᱚ, ᱡᱚᱛᱚ ᱠᱷᱚᱱᱟᱜ ᱦᱩᱰᱤᱧᱤᱡ ᱵᱟᱵᱟ ᱫᱚ ᱟᱵᱚᱭᱤᱡ ᱵᱟᱵᱟ, ᱤᱧ ᱵᱟᱵᱟ ᱫᱚ ᱟᱹᱰᱤ ᱦᱩᱰᱤᱧᱤᱡ ᱜᱮ ᱛᱟᱦᱮᱸ ᱠᱟᱱᱟᱭ᱾ ᱟᱨ ᱚᱱᱠᱟ ᱜᱮ ᱯᱚᱨ ᱠᱤ ᱯᱚᱨ ᱚᱱᱠᱟ ᱜᱮᱠᱚ ᱵᱚᱸᱜᱟ ᱛᱟᱞᱟ ᱤᱫᱤᱭᱮ ᱠᱟᱱᱟ ᱠᱚ᱾ ᱱᱩᱭ ᱜᱮ ᱦᱟᱸᱜ ᱢᱩᱪᱟᱹᱫ ᱨᱮ ᱛᱟᱦᱮᱸ ᱠᱟᱱ ᱛᱟᱦᱮᱸᱫ᱾ ᱟᱨ ᱟᱫᱚ ᱚᱱᱮ ᱪᱟᱞᱟᱣᱮᱱ ᱥᱮᱨᱢᱟᱭ, ᱦᱮᱞᱳ ᱫᱟᱫᱟ, ᱠᱮᱥᱮ ᱦᱳ? ᱚᱱᱤᱞ ᱵᱮᱥᱨᱟ, ᱟᱹᱰᱤ ᱱᱟᱯᱟᱭ ᱜᱮ, ᱦᱟᱢ ᱛᱚ ᱴᱷᱤᱠ ᱦᱩᱸ᱾ ᱟᱨ ᱱᱩᱭ ᱜᱮ ᱦᱩᱰᱤᱧ ᱜᱮ ᱛᱟᱦᱮᱸ ᱠᱟᱱᱟᱭ᱾ ᱟᱫᱚ ᱟᱞᱮᱭᱟᱜ ᱩᱱᱠᱩ ᱵᱚᱭᱦᱟ ᱠᱚᱫᱚ ᱵᱟᱹᱱᱩᱜ ᱠᱚᱣᱟ ᱦᱟᱸᱜ ᱠᱷᱟᱡ, ᱵᱟᱵᱟ ᱛᱟᱠᱚ ᱨᱮᱱ ᱛᱤᱱᱟᱹᱜ ᱜᱟᱱ ᱢᱟᱨᱟᱝ ᱵᱟ ᱛᱟᱠᱚ, ᱛᱟᱞᱟ ᱵᱟ ᱛᱟᱠᱚ, ᱟᱨᱦᱚᱸ ᱩᱱᱠᱩ ᱦᱚᱯᱚᱱ ᱵᱟ ᱢᱟ ᱵᱟᱠᱚ ᱛᱟᱦᱮᱸ ᱠᱟᱱ ᱛᱤᱧᱟ᱾ ᱤᱧ ᱵᱟᱵᱟ ᱜᱮ ᱦᱩᱰᱤᱧ ᱮ ᱛᱟᱦᱮᱸ ᱠᱟᱱᱟᱭ᱾ ᱩᱱᱤ ᱦᱚᱸᱭ ᱪᱟᱞᱟᱣ ᱮᱱ ᱛᱟᱵᱚᱱᱟᱭ᱾ ᱵᱚᱭᱮᱥ ᱟᱹᱰᱤ ᱛᱮᱫ ᱜᱮ ᱦᱩᱭ ᱞᱮᱱ ᱛᱟᱭᱟ, 105-6 ᱞᱮᱠᱟ ᱦᱩᱭ ᱞᱮᱱ ᱛᱟᱭᱟ᱾ ᱟᱨ ᱟᱭᱳ ᱛᱟᱠᱚ ᱫᱚ ᱦᱟᱸᱜ, ᱢᱟᱨᱟᱝ ᱟᱭᱳ ᱦᱚᱸ ᱢᱮᱱᱟᱭᱟ, ᱛᱟᱞᱟ ᱟᱭᱳ ᱦᱚᱸ ᱢᱮᱱᱟᱭᱟ, ᱟᱨ ᱤᱧ ᱟᱭᱳ ᱦᱚᱸ ᱢᱮᱱᱟᱭ ᱜᱮᱭᱟ᱾ ᱱᱩᱠᱩ ᱯᱮᱭᱟ ᱧᱟᱯᱮᱭᱟ ᱫᱚ ᱢᱮᱱᱟᱜ ᱠᱚᱜᱮᱭᱟ ᱱᱤᱛ ᱫᱷᱟᱹᱵᱤᱡ ᱛᱮᱫᱚ᱾ ᱱᱩᱠᱩ ᱫᱚ ᱦᱟᱸᱜ ᱟᱹᱣᱨᱤ ᱠᱚ, ᱱᱩᱠᱩ ᱦᱚᱸ ᱵᱚᱭᱮᱥ ᱦᱚᱸᱠᱚ ᱵᱚᱭᱮᱥ ᱟᱠᱟᱱᱟ ᱠᱚ ᱟᱹᱰᱤ ᱛᱮᱫ ᱜᱮ᱾ ᱟᱨ ᱤᱧ ᱟᱭᱳ ᱢᱟ ᱱᱤᱛ ᱫᱚ ᱠᱮᱴᱮᱡ ᱜᱮᱭᱟᱭ, ᱛᱟᱲᱟᱢ ᱵᱟᱲᱟᱭᱮᱫᱟᱭ, ᱡᱚᱛᱚᱢ ᱜᱮ ᱴᱷᱤᱠ ᱴᱷᱟᱠ ᱜᱮᱭᱟᱭ ᱱᱤᱭᱟᱹ ᱜᱷᱟᱹᱲᱤ ᱫᱚ ᱦᱟᱸᱜ᱾ ᱵᱮᱥ ᱜᱮᱭᱟᱭ, ᱪᱟᱸᱫᱳ ᱵᱚᱸᱜᱟ ᱟᱥᱤᱨᱵᱟᱫᱽ ᱛᱮ᱾ ᱡᱟᱭᱦᱳᱠ, ᱱᱚᱝᱠᱟ ᱜᱮ ᱱᱟᱯᱟᱭ ᱛᱟᱦᱮᱸ ᱞᱮᱱᱠᱷᱟᱱ ᱜᱮ ᱡᱚᱛᱷᱮᱥᱴᱚ᱾ ᱢᱤᱴ ᱠᱚᱢᱮᱰᱤ, ᱦᱮᱞᱳ ᱵᱷᱟᱭᱟ, ᱦᱮᱞᱳ, ᱦᱮᱞᱳ ᱡᱤ, ᱱᱚᱢᱚᱥᱛᱮ᱾ ᱱᱚᱜᱼᱚ ᱱᱚᱝᱠᱟᱱ ᱤᱭᱟᱹ ᱠᱟᱱᱟ᱾ ᱟᱫᱚ ᱟᱭᱳ ᱦᱚᱸ ᱵᱷᱤᱰᱤᱭᱳ ᱨᱮᱦᱚᱸ ᱢᱤᱫ ᱵᱟᱨ ᱵᱷᱤᱰᱤᱭᱳ ᱨᱮᱧ ᱟᱹᱜᱩ ᱵᱟᱲᱟ ᱟᱠᱟᱫᱮᱭᱟ᱾ ᱟᱫᱚ ᱚᱱᱟ ᱛᱟᱭᱱᱚᱢ ᱫᱚ ᱦᱟᱸᱜ ᱵᱷᱤᱰᱤᱭᱳ ᱠᱚᱫᱚ ᱵᱟᱹᱧ ᱟᱹᱜᱩ ᱵᱟᱲᱟ ᱟᱠᱟᱫᱮᱭᱟ᱾ ᱠᱤᱪᱷᱩ ᱵᱷᱤᱰᱤᱭᱳ ᱨᱮ ᱢᱮᱱᱟᱭ ᱛᱟᱵᱚᱱᱟ, ᱠᱤᱪᱷᱩ ᱠᱤᱪᱷᱩ ᱵᱷᱤᱰᱤᱭᱳ ᱨᱮ᱾ ᱟᱨ ᱟᱫᱚ ᱟᱞᱮ ᱯᱷᱮᱢᱮᱞᱤ ᱨᱮᱫᱚ ᱠᱤᱪᱷᱩ ᱵᱷᱤᱰᱤᱭᱳ ᱨᱮ ᱢᱮᱱᱟᱜ ᱞᱮᱭᱟ᱾ ᱦᱮᱸ, ᱠᱤᱪᱷᱩ ᱵᱷᱤᱰᱤᱭᱳ ᱨᱮ ᱢᱮᱱᱟᱜ ᱞᱮᱭᱟ, ᱡᱷᱚᱛᱚ ᱠᱚᱫᱚ ᱦᱟᱸᱜ ᱰᱤᱴᱮᱞᱥ ᱵᱷᱟᱵ ᱛᱮᱫᱚ ᱵᱟᱹᱧ ᱟᱹᱜᱩ ᱵᱟᱲᱟ ᱟᱠᱟᱫ ᱠᱚᱣᱟ ᱡᱮ ᱱᱩᱭ ᱫᱚ ᱱᱩᱭ ᱠᱟᱱᱟᱭ, ᱱᱩᱭ ᱫᱚ ᱩᱱᱤ ᱠᱟᱱᱟᱭ, ᱚᱱᱠᱟ ᱞᱮᱠᱟ ᱛᱮᱫᱚ ᱵᱟᱹᱧ ᱟᱹᱜᱩ ᱟᱠᱟᱫ ᱠᱚᱣᱟ᱾ ᱥᱟᱜᱚᱨ ᱯᱟᱴᱤᱞ, ᱦᱮᱞᱳ ᱵᱷᱟᱭ, ᱦᱮᱞᱳ, ᱱᱚᱢᱚᱥᱛᱮ ᱥᱟᱜᱚᱨ ᱯᱟᱴᱤᱞ᱾ ᱟᱨ ᱠᱤᱪᱷᱩ ᱠᱤᱪᱷᱩ ᱵᱷᱤᱰᱤᱭᱳ ᱨᱤᱧ ᱟᱹᱜᱩ ᱟᱠᱟᱫ ᱠᱚ ᱛᱟᱵᱚᱱᱟ, ᱧᱮᱞ ᱛᱟᱵᱚᱱ ᱯᱮ ᱞᱟᱦᱟ ᱡᱟᱦᱟᱸᱭ ᱠᱚᱯᱮ ᱧᱮᱞ ᱟᱹᱜᱩ ᱟᱠᱟᱫᱟ᱾ ᱯᱤᱱᱴᱩ ᱢᱟᱨᱟᱱᱰᱤ, न्यू साल में हम मिलेंगे कि नहीं भाई, तो बताओ, हम तो तिलक से पूरा किया हो, पहले बताओ था, तिलक पूरा हो जाएगा, तिलक पूरा हो जाएगा, कहाँ मिलेंगे तो बताओ, अब मिलेंगे कि नहीं, लेकिन क्या बताएंगे, तुम्हारा घर किधर है? ᱟᱪᱪᱷᱟ, ᱱᱚᱣᱟ ᱫᱚ ᱦᱟᱸᱜ ᱞᱟᱝ ᱨᱚᱯᱚᱲᱟ᱾ ᱱᱟᱢᱵᱟᱨ ᱡᱮᱦᱮᱛᱩ ᱢᱮᱱᱟᱜ ᱛᱟᱞᱟᱝᱟ, ᱧᱟᱯᱟᱢ ᱜᱮᱭᱟᱞᱟᱝ ᱮᱠᱫᱚᱢ ᱱᱤᱭᱟᱹ ᱥᱟᱞ ᱨᱮᱫᱚ, ᱯᱩᱨᱟᱹ ᱯᱳᱭᱞᱳ ᱥᱟᱞ ᱨᱮᱜᱮ ᱦᱟᱸᱜ ᱞᱟᱝ ᱧᱟᱯᱟᱢᱟ, ᱟᱥᱟ ᱠᱚᱨᱟ ᱡᱟᱭ᱾ ᱟᱨ ᱡᱩᱫᱤ ᱮᱴᱠᱮᱴᱚᱬᱮ ᱚᱥᱩᱵᱤᱫᱷᱟ ᱠᱚ ᱵᱟᱝ ᱛᱟᱦᱮᱱᱟ, ᱟᱹᱰᱤ ᱞᱚᱜᱚᱱ ᱫᱷᱟᱨᱟ ᱜᱮ ᱱᱤᱭᱟᱹ ᱥᱟᱞ ᱵᱷᱤᱛᱤᱨ ᱨᱮᱜᱮ ᱮᱛᱚᱦᱚᱵ, ᱱᱤᱭᱟᱹ ᱥᱟᱞ ᱨᱮᱱᱟᱜ ᱮᱛᱚᱦᱚᱵ ᱥᱮᱫ ᱛᱮᱜᱮ ᱞᱟᱝ ᱧᱟᱯᱟᱢᱟ ᱦᱟᱸᱜ᱾ ᱚᱱᱟ ᱫᱚ ᱦᱟᱸᱜ ᱠᱟᱹᱴᱤᱡ ᱞᱟᱝ ᱪᱩᱠᱩ ᱦᱟᱛᱟᱲ ᱞᱮ ᱛᱟᱞᱟᱝ ᱜᱮ ᱠᱟᱛᱷᱟ, ᱱᱚᱰᱮ ᱫᱚ ᱦᱟᱸᱜ ᱵᱟᱞᱟᱝ ᱨᱚᱯᱚᱲᱟ᱾ ᱚᱱᱟ ᱫᱚ ᱠᱟᱹᱴᱤᱡ ᱞᱟᱝ ᱪᱩᱠᱩ ᱫᱚᱦᱚ ᱠᱟᱛᱟ ᱞᱟᱝ ᱜᱮ ᱦᱟᱸᱜ᱾ ᱡᱮᱦᱮᱛᱩ ᱟᱞᱟᱝᱟᱜ ᱫᱚ ᱠᱚᱱᱴᱨᱟᱠᱴ ᱢᱮᱱᱟᱜᱼᱟ ᱱᱟᱢᱵᱟᱨ ᱛᱮᱦᱚᱸ, ᱚᱱᱟ ᱫᱚ ᱦᱟᱸᱜ ᱪᱩᱠᱩ ᱧᱚᱜ ᱛᱮᱞᱟᱝ ᱨᱚᱯᱚᱲᱟ ᱞᱟᱭᱤᱵᱷ ᱨᱮᱫᱚ᱾ ᱧᱟᱯᱟᱢ ᱟᱞᱟᱝ, ᱱᱤᱭᱟᱹᱴᱟᱜ ᱴᱩᱠᱩᱱ ᱵᱷᱚᱨᱥᱟ ᱫᱚᱦᱚᱭ ᱛᱟᱞᱟᱝ ᱢᱮ, ᱱᱤᱦᱟᱹᱛᱤ ᱞᱟᱝ ᱧᱟᱯᱟᱢᱟ᱾ ᱟᱨ ᱮᱴᱟᱜ ᱥᱮᱫ ᱨᱮᱫᱚ ᱵᱟᱞᱟᱝ ᱧᱟᱯᱟᱢᱟ, ᱪᱮᱫᱟᱜ ᱚᱲᱟᱜ ᱫᱩᱣᱟᱹᱨ ᱠᱚ ᱢᱮᱱᱟᱜᱼᱟ ᱡᱮᱦᱮᱛᱩ, ᱟᱭᱨᱮ ᱵᱟᱭᱨᱮ ᱧᱟᱯᱟᱢ ᱫᱚ ᱵᱟᱝ᱾ ᱚᱲᱟᱜ ᱫᱩᱣᱟᱹᱨ ᱥᱮᱫ ᱨᱮ, ᱛᱟᱨᱯᱚᱨ ᱚᱲᱟᱜ ᱨᱮᱜᱮ ᱞᱟᱝ ᱧᱟᱯᱟᱢᱟ ᱦᱟᱸᱜ᱾ ᱟᱫᱚ ᱚᱱᱟ ᱫᱚ ᱦᱟᱸᱜ ᱰᱤᱥᱟᱭᱤᱰᱚᱜᱼᱟ, ᱟᱞᱮ ᱥᱮᱫ ᱨᱮ ᱥᱮ ᱟᱯᱮ ᱥᱮᱫ ᱨᱮ, ᱱᱚᱣᱟ ᱜᱮ ᱦᱟᱸᱜ ᱞᱟᱝ ᱰᱤᱥᱟᱭᱤᱰᱟ᱾ ᱟᱨ ᱵᱷᱟᱜᱮ ᱧᱚᱜ ᱤᱱᱡᱚᱭ ᱦᱩᱭᱩᱜᱼᱟ, ᱟᱨ ᱟᱹᱰᱤ ᱨᱟᱹᱥᱠᱟᱹ ᱦᱩᱭᱩᱜᱼᱟ, ᱯᱷᱩᱨᱛᱤ ᱦᱩᱭᱩᱜᱼᱟ, ᱡᱚᱛᱚᱣᱟᱜ ᱜᱮ᱾ ᱡᱮᱢᱚᱱ ᱯᱳᱭᱞᱳ ᱥᱟᱞ ᱥᱮᱫ ᱠᱷᱚᱱᱟᱜ ᱨᱟᱹᱥᱠᱟᱹ ᱯᱷᱩᱨᱛᱤ ᱛᱟᱦᱮᱸ ᱞᱮᱱᱠᱷᱟᱱ ᱞᱟᱹᱭᱟ ᱠᱚ ᱪᱮᱛᱟ ᱵᱚᱪᱷᱚᱨ ᱨᱮᱱᱟᱜ ᱜᱚᱴᱟ ᱫᱤᱱ ᱜᱮ ᱟᱫᱚ ᱨᱟᱹᱥᱠᱟᱹ ᱯᱷᱩᱨᱛᱤ ᱛᱟᱦᱮᱱᱟ᱾ ᱚᱱᱠᱟ ᱜᱮ ᱦᱟᱸᱜ᱾ ᱟᱨ ᱱᱚᱰᱮ ᱫᱚ ᱵᱮᱥᱤ ᱦᱟᱸᱜ ᱵᱟᱹᱧ ᱞᱟᱹᱭ ᱛᱟᱞᱟᱝᱟ ᱱᱚᱣᱟ ᱤᱫᱤ ᱠᱟᱛᱮᱫ, ᱚᱱᱟ ᱫᱚ ᱦᱟᱸᱜ ᱞᱟᱝ ᱨᱚᱯᱚᱲᱟ ᱛᱟᱭᱱᱚᱢ ᱧᱚᱜ ᱛᱮ᱾ ᱢᱤᱫ खाना हो गया आपका? खाना तो अभी फिलहाल चालू है बनाने के लिए, अभी तो चल रहा है खाना बनाने के लिए। ᱯᱤᱱᱴᱩ ᱢᱟᱱᱰᱤ, ᱞᱟᱝ ᱧᱟᱯᱟᱢᱟ ᱦᱟᱸᱜ, ᱚᱱᱟ ᱫᱚᱞᱟᱝ ᱨᱚᱯᱚᱲᱟ᱾ मेरा सब्सक्राइब बोल रहा है, सोनाली ब्लॉगर से मिलो, इसलिए बोल रहा था नया साल। सोनाली, सोनाली ब्लॉगर से मिलो, इसलिए बोल रहा था नया साल में मिलेंगे। ᱟᱪᱪᱷᱟ, ᱧᱟᱯᱟᱢ ᱟᱞᱟᱝ, ᱮᱠᱫᱚᱢ ᱯᱟᱨᱯᱷᱮᱠᱴ ᱞᱟᱝ ᱧᱟᱯᱟᱢ ᱜᱮᱭᱟ, ᱠᱳᱱᱳ ᱮᱴᱠᱮᱴᱚᱬᱮ ᱵᱟᱝ ᱠᱟᱱᱟ᱾ ᱞᱟᱭᱤᱠ, ᱴᱷᱤᱠ ᱦᱮ, ᱴᱷᱤᱠ ᱦᱮ, ᱞᱟᱭᱤᱠ ᱠᱟᱨ ᱫᱤᱭᱟ᱾ ᱳᱠᱮ, ᱴᱷᱤᱠ ᱦᱮ, ᱴᱷᱤᱠ ᱦᱮ ᱡᱤ᱾ ᱧᱟᱯᱟᱢ ᱜᱮᱭᱟᱞᱟᱝ ᱥᱤᱭᱳᱨ, ᱟᱹᱰᱤ ᱫᱤᱱ ᱠᱷᱚᱱᱟᱜ ᱜᱮᱞᱟᱝ ᱠᱟᱛᱷᱟ ᱦᱮᱡ ᱟᱠᱟᱱᱟ ᱟᱨ ᱚᱱᱠᱟ ᱜᱮ ᱡᱷᱟᱢᱮᱞᱟ ᱠᱚ ᱛᱟᱦᱮᱸ ᱠᱟᱱᱟ᱾ ᱚᱱᱟ ᱠᱟᱨᱚᱱ ᱛᱮᱜᱮ ᱧᱟᱯᱟᱢ ᱠᱚᱫᱚ ᱵᱟᱝ ᱦᱩᱭ ᱟᱠᱟᱱ ᱛᱟᱞᱟᱝᱟ, ᱵᱟᱝᱠᱷᱟᱱ ᱡᱮ ᱫᱤᱱ ᱠᱷᱚᱱᱟᱜ ᱟᱞᱟᱝᱟᱜ ᱨᱚᱯᱚᱲ ᱠᱚ ᱦᱩᱭ ᱟᱠᱟᱱᱟ, ᱟᱹᱰᱤ ᱜᱟᱱ ᱯᱚᱨᱚᱵᱽ ᱠᱚᱦᱚᱸ ᱯᱟᱨᱚᱢ ᱤᱫᱤᱭᱮᱱᱟ, ᱟᱯᱮ ᱥᱮᱫ ᱨᱮᱦᱚᱸ ᱟᱹᱰᱤ ᱜᱟᱱ ᱯᱚᱨᱚᱵᱽ ᱠᱚ ᱦᱩᱭᱱᱟ, ᱟᱞᱮ ᱥᱮᱫ ᱨᱮᱦᱚᱸ ᱦᱟᱸᱜ ᱟᱹᱰᱤ ᱜᱟᱱ ᱜᱮ ᱯᱚᱨᱚᱵᱽ ᱠᱚ ᱦᱩᱭᱱᱟ᱾ ᱟᱨ ᱧᱟᱯᱟᱢ ᱜᱮᱭᱟ ᱞᱟᱝ ᱱᱤᱭᱟᱹ ᱥᱟᱞ ᱮᱛᱚᱦᱚᱵ ᱥᱮᱫ ᱛᱮᱜᱮ ᱞᱟᱝ ᱧᱟᱯᱟᱢᱟ ᱦᱟᱸᱜ, ᱟᱹᱰᱤ ᱞᱚᱜᱚᱱ ᱫᱷᱟᱨᱟ ᱜᱮ᱾ ᱮᱠᱫᱚᱢ ᱞᱟᱝ ᱧᱟᱯᱟᱢ ᱜᱮᱭᱟ, ᱥᱤᱭᱳᱨ, ᱮᱠᱫᱚᱢ ᱥᱤᱭᱳᱨ ᱛᱮ ᱞᱟᱝ ᱧᱟᱯᱟᱢᱟ ᱦᱟᱸᱜ, ᱵᱟᱝ ᱮᱴᱠᱮᱴᱚᱬᱮᱜᱼᱟ᱾ ᱟᱨ ᱦᱟᱸᱜ ᱚᱱᱟ ᱫᱚ ᱦᱟᱸᱜ ᱱᱚᱸᱰᱮ ᱫᱚ ᱦᱟᱸᱜ ᱵᱟᱹᱧ ᱞᱟᱹᱭᱮᱫ ᱛᱟᱞᱟᱝᱟ, ᱱᱚᱸᱰᱮ ᱫᱚ ᱠᱟᱹᱴᱤᱡ ᱤᱧ ᱪᱩᱠᱩ ᱫᱚᱦᱚᱭᱮᱫ ᱛᱟᱞᱟᱝᱟ᱾ ᱡᱮᱦᱮᱛᱩ ᱟᱞᱟᱝᱟᱜ ᱫᱚ ᱤᱭᱟᱹ ᱢᱮᱱᱟᱜ ᱛᱟᱞᱟᱝᱟ, ᱡᱳᱜᱟᱡᱳᱜᱽ ᱠᱚ ᱢᱮᱱᱟᱜ ᱛᱟᱞᱟᱝᱟ, ᱚᱱᱟ ᱠᱷᱟᱹᱛᱤᱨ ᱤᱧ ᱪᱩᱠᱩ ᱫᱚᱦᱚᱭᱮᱫ ᱛᱟᱞᱟᱝᱟ᱾ ᱟᱨ ᱪᱮᱫ ᱞᱮᱠᱟ ᱠᱟᱛᱮ ᱞᱟᱝ ᱧᱟᱯᱟᱢᱟ? ᱴᱷᱤᱠ ᱜᱮᱭᱟ ᱦᱟᱸᱜ, ᱧᱟᱯᱟᱢ ᱜᱮᱭᱟ ᱞᱟᱝ, ᱥᱤᱭᱳᱨ ᱞᱟᱝ ᱧᱟᱯᱟᱢᱟ, ᱮᱠᱫᱚᱢ ᱱᱚᱣᱟ ᱫᱚ ᱵᱟᱝ ᱮᱴᱠᱮᱴᱚᱬᱮᱜᱼᱟ, ᱥᱤᱭᱳᱨ ᱞᱟᱝ ᱧᱟᱯᱟᱢ ᱜᱮᱭᱟ᱾ ᱟᱨ ᱠᱟᱹᱢᱤ ᱠᱚᱫᱚ ᱛᱤᱱᱟᱹᱜ ᱴᱟ ᱚᱲᱟᱜ ᱠᱚᱨᱮᱱᱟᱜ ᱦᱩᱭ ᱥᱟᱹᱛ ᱱᱟ ᱥᱮ ᱵᱟᱝ ᱦᱟᱸᱜ ᱞᱟᱹᱭ ᱛᱟᱵᱚᱱ ᱢᱮ᱾ ᱪᱟᱥ ᱠᱟᱹᱢᱤ ᱠᱚᱨᱮᱱᱟᱜ, ᱦᱩᱲᱩ ᱠᱟᱹᱢᱤ ᱠᱚᱨᱮᱱᱟᱜ ᱛᱤᱱᱟᱹᱜ ᱴᱟ ᱦᱩᱭ ᱥᱟᱹᱛ ᱟᱠᱟᱱᱟ ᱥᱮ ᱟᱹᱣᱨᱤ? ᱟᱞᱮ ᱥᱮᱫ ᱢᱟ ᱦᱩᱭ ᱥᱟᱹᱛ ᱞᱮᱠᱟ ᱦᱤᱡᱩᱜ ᱠᱟᱱᱟ, ᱟᱨ ᱠᱤᱪᱷᱩ ᱫᱤᱱ ᱦᱟᱸᱜ ᱠᱷᱟᱱ ᱜᱮ ᱯᱷᱤᱨᱤ ᱜᱚᱫᱚᱜ ᱞᱮᱠᱟᱧ ᱵᱩᱡᱷᱟᱹᱣ ᱮᱫᱟ᱾ ᱠᱤᱪᱷᱩ ᱫᱤᱱ ᱠᱷᱟᱱ ᱜᱮ ᱦᱟᱸᱜ, ᱟᱫᱚ ᱱᱚᱣᱟ ᱠᱟᱹᱢᱤ ᱠᱚᱫᱚ ᱦᱟᱸᱜ ᱫᱚᱢᱮ ᱞᱩᱴᱩᱨ ᱯᱩᱴᱩᱨ ᱠᱟᱹᱢᱤ ᱠᱟᱱᱟ ᱥᱮ, ᱟᱹᱜᱩᱭ ᱢᱮ, ᱫᱟᱞ ᱢᱮ, ᱟᱹᱰᱤ ᱨᱚᱠᱚᱢ ᱡᱷᱟᱢᱮᱞᱟ ᱠᱟᱱᱟ᱾ ᱟᱨ ᱢᱮᱥᱤᱱ ᱛᱮ ᱛᱤᱱᱟᱹᱜ ᱜᱟᱱ ᱤᱨ ᱮᱱᱟ, ᱚᱱᱟ ᱠᱚ ᱛᱟᱥᱮ ᱢᱮ᱾ ᱦᱮᱸ, ᱟᱹᱰᱤ ᱜᱟᱹᱰᱤ ᱢᱮᱥᱤᱱ ᱛᱮ ᱡᱟᱦᱟᱸ ᱤᱨ ᱞᱮᱱᱟ, ᱚᱱᱟ ᱢᱟ ᱵᱮᱨᱮᱞ ᱵᱮᱨᱮᱞ ᱜᱮ ᱛᱟᱦᱮᱸ ᱠᱟᱱ ᱛᱟᱦᱮᱸᱫ, ᱚᱱᱟ ᱟᱵᱟᱨ ᱰᱟᱹᱦᱤ ᱨᱮ ᱛᱟᱥᱮ᱾ अभी तक तो नहीं हुआ है, लेकिन भाव चल रहा है धान काटने के लिए। ᱟᱪᱪᱷᱟ, ᱴᱷᱤᱠ ᱜᱮᱭᱟ᱾ ᱟᱹᱣᱨᱤ ᱦᱩᱭᱩᱜᱼᱟ ᱛᱟᱦᱚᱞᱮ᱾ ᱟᱪᱪᱷᱟ, ᱴᱷᱤᱠ ᱜᱮᱭᱟ, ᱱᱤᱝᱠᱟᱹ ᱛᱟᱞᱟ ᱛᱮᱜᱮ ᱱᱚᱣᱟ ᱡᱚᱛᱚᱴᱟ ᱥᱚᱢᱚᱭᱮᱢ ᱧᱟᱢ ᱛᱟᱵᱚᱱᱟ, ᱱᱤᱭᱟᱹ ᱛᱟᱞᱟ ᱠᱷᱚᱱᱟᱜ ᱜᱮ ᱦᱟᱸᱜ ᱵᱮᱱᱟᱣ ᱤᱫᱤ ᱛᱟᱵᱚᱱ ᱢᱮ᱾ ᱤᱧ ᱦᱚᱸ ᱤᱧ ᱪᱮᱥᱴᱟᱭᱮᱫᱟ ᱞᱟᱭᱤᱵᱷ ᱠᱟᱛᱮ ᱨᱮᱦᱚᱸ ᱢᱚᱴᱟᱢᱩᱴᱤ ᱤᱢᱯᱨᱮᱥᱚᱱ ᱫᱚ ᱵᱟᱹᱧ ᱠᱚᱢ ᱦᱚᱪᱚᱭᱟ᱾ ᱵᱟᱠᱷᱟᱱ ᱡᱩᱫᱤ ᱴᱳᱴᱟᱞ ᱡᱮᱫᱤᱱ ᱠᱷᱚᱱᱟᱜ ᱵᱷᱤᱰᱤᱭᱳ ᱠᱚ ᱵᱮᱱᱟᱣ ᱤᱧ ᱵᱚᱱᱫᱚ ᱞᱮᱫ ᱛᱟᱦᱮᱸᱫ, ᱥᱚᱨᱴ ᱵᱷᱤᱰᱤᱭᱳ ᱠᱤ ᱞᱚᱝ ᱵᱷᱤᱰᱤᱭᱳ ᱠᱷᱚᱱᱟᱜ, ᱟᱹᱰᱤᱴᱟ ᱜᱮ ᱤᱢᱯᱨᱮᱥᱚᱱ ᱠᱚ ᱠᱚᱢ ᱠᱚᱜᱼᱟ᱾ ᱟᱨ ᱚᱱᱟ ᱠᱷᱟᱹᱛᱤᱨ ᱛᱮᱜᱮ ᱵᱟᱨ ᱵᱟᱨ ᱞᱟᱭᱤᱵᱷ ᱨᱮ ᱯᱨᱚᱛᱮᱠ ᱫᱤᱱ ᱦᱮᱡ ᱦᱩᱭᱩᱜ ᱠᱟᱱᱟ, ᱡᱟᱛᱮ ᱟᱞᱚ ᱰᱟᱣᱩᱱᱚᱜ ᱢᱟ᱾ ᱟᱨ ᱩᱱᱫᱤᱱ ᱠᱷᱚᱱᱟᱜ ᱡᱮᱦᱮᱛᱩ ᱫᱷᱳᱨᱡᱚ ᱠᱟᱛᱮ ᱛᱟᱦᱮᱸ ᱟᱹᱜᱩ ᱦᱩᱭ ᱟᱠᱟᱱᱟ, ᱱᱚᱜᱼᱚᱭ ᱢᱤᱫ ᱥᱮᱨᱢᱟ ᱞᱮᱠᱟ ᱯᱩᱨᱚᱱ ᱜᱚᱫᱚᱜ ᱠᱟᱱᱟ᱾ ᱟᱨᱦᱚᱸ ᱞᱟᱦᱟ ᱥᱮᱫ ᱞᱟᱦᱟ ᱤᱫᱤ ᱦᱩᱭᱩᱜᱼᱟ ᱦᱟᱸᱜ ᱠᱷᱟᱡ᱾ ᱚᱱᱟ ᱠᱟᱨᱚᱱ ᱛᱮᱜᱮ ᱤᱧ ᱦᱚᱸ ᱵᱟᱹᱧ ᱰᱟᱣᱩᱱ ᱦᱚᱪᱚᱣᱟᱜ ᱠᱟᱱᱟ ᱤᱢᱯᱨᱮᱥᱚᱱ᱾ ᱡᱟᱦᱟᱸ ᱞᱮᱠᱟ ᱜᱮ ᱴᱷᱩᱠ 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 ᱨᱮᱦᱚᱸ ᱞᱟᱦᱟ ᱤᱫᱤ ᱠᱟᱜ ᱦᱩᱭᱩᱜᱼᱟ᱾ ᱧᱟᱯᱟᱢ ᱜᱮᱭᱟᱞᱟᱝ, ᱮᱠᱫᱚᱢ ᱥᱤᱭᱳᱨ ᱦᱟᱸᱜ ᱞᱟᱝ ᱠᱟᱛᱷᱟᱜᱼᱟ, ᱡᱮᱦᱮᱛᱩ ᱱᱟᱢᱵᱟᱨ ᱢᱮᱱᱟᱜ ᱛᱟᱞᱟᱝᱟ᱾ लेकिन क्या बोलेंगे, काम पर देगा तो वीडियो बनाने के लिए टाइम नहीं मिल रहा है, लेकिन आज भी नहीं छोड़ा वीडियो, हम भी इसलिए लाइव पर आया था। ᱟᱪᱪᱷᱟ, ᱞᱟᱭᱤᱵᱷ ᱨᱮᱢ ᱦᱮᱡ ᱞᱮᱱ ᱛᱟᱦᱮᱸᱫ ᱚᱠᱟ ᱴᱟᱭᱤᱢ? ᱩᱱ ᱫᱚ ᱯᱟᱞᱮᱱ ᱤᱧᱟᱹᱜ ᱤᱭᱟᱹ ᱨᱮ ᱛᱟᱦᱮᱸ ᱠᱟᱱᱟ ᱪᱮᱫ ᱪᱚ, ᱚᱲᱟᱜ ᱨᱮ ᱪᱟᱨᱡᱽ ᱨᱮᱧ ᱵᱟᱹᱭᱥᱟᱹᱣ ᱞᱮᱫ ᱛᱟᱦᱮᱸᱫ, ᱵᱟᱝᱠᱷᱟᱱ ᱫᱚ ᱤᱧ ᱫᱚ ᱱᱳᱴᱤᱯᱷᱤᱠᱮᱥᱚᱱ ᱦᱮᱡ ᱥᱟᱶ ᱛᱮᱜᱮ ᱠᱚᱢ ᱥᱚᱢᱚᱭ ᱵᱷᱤᱛᱤᱨ ᱨᱮᱦᱚᱸ, ᱠᱚᱢ ᱵᱮᱥᱤ ᱨᱮᱦᱚᱸᱧ ᱨᱚᱯᱚᱲ ᱦᱮᱡ ᱠᱚᱜ ᱜᱮᱭᱟ᱾ ᱟᱨ ᱛᱤᱱ ᱜᱷᱟᱹᱲᱤᱢ ᱛᱟᱦᱮᱸ ᱠᱟᱱᱟ ᱦᱟᱸᱜ, ᱚᱱᱟᱜᱮ ᱵᱟᱹᱧ ᱵᱩᱡᱽ ᱫᱟᱲᱮᱭᱟᱫᱟ, ᱛᱤᱱ ᱴᱟᱭᱤᱢ ᱦᱟᱸᱜ, ᱦᱟᱯᱮ, ᱵᱟᱝᱪᱚ ᱤᱧᱤᱧ ᱞᱟᱲᱟ ᱛᱟᱭᱱᱚᱢ, ᱤᱧ ᱞᱟᱭᱤᱵᱷ ᱤᱧ ᱞᱟᱲᱟ ᱠᱟᱫᱟ, ᱚᱱᱟ ᱢᱟᱲᱟᱝ ᱢᱟ ᱵᱟᱝ ᱤᱧ ᱴᱷᱮᱱ ᱜᱮ ᱢᱳᱵᱟᱭᱤᱞ ᱛᱟᱦᱮᱸ ᱠᱟᱱᱟ, ᱚᱱᱟ ᱛᱟᱭᱱᱚᱢ ᱠᱟᱹᱴᱤᱡ ᱪᱟᱨᱡᱽ ᱤᱧ ᱵᱟᱹᱭᱥᱟᱹᱣ ᱞᱮᱫ ᱛᱟᱦᱮᱸᱫ᱾ ᱢᱚᱴᱟᱢᱩᱴᱤ ᱵᱷᱤᱰᱤᱭᱳ ᱫᱚ ᱟᱲᱟᱜ ᱵᱟᱝ ᱜᱟᱱᱚᱜᱼᱟ, ᱡᱟᱦᱟᱸ ᱯᱨᱚᱠᱟᱨ ᱛᱮᱜᱮ, ᱡᱟᱦᱟᱸ ᱞᱮᱠᱟ ᱡᱷᱟᱢᱮᱞᱟ ᱛᱟᱞᱟ ᱛᱮᱜᱮ ᱵᱮᱱᱟᱣ ᱢᱟ ᱵᱮᱱᱟᱣ ᱤᱫᱤ ᱦᱩᱭᱩᱜ ᱜᱮᱭᱟ᱾ ᱥᱳᱱᱟᱢᱟᱞᱟ ᱵᱞᱚᱜ, ᱜᱟᱰᱟ ᱟᱲᱮ ᱫᱟ ᱠᱚᱲᱟ, ᱥᱳᱱᱟᱢᱟᱞᱟ ᱵᱞᱚᱜ, ᱡᱚᱦᱟᱨ ᱜᱮ ᱵᱚᱭᱦᱟ, ᱪᱮᱫ ᱞᱮᱠᱟ ᱢᱮᱱᱟᱜ ᱯᱮᱭᱟ? ᱞᱟᱭᱤᱠ ᱦᱩᱣᱟ ᱱᱟ, ᱞᱟᱭᱤᱠ ᱦᱩᱭᱱᱟ ᱵᱚᱭᱦᱟ᱾ ᱟᱪᱪᱷᱟ, ᱴᱷᱤᱠ ᱜᱮᱭᱟ, ᱟᱹᱰᱤ ᱟᱭᱢᱟ ᱥᱟᱨᱦᱟᱣ ᱤᱧ ᱯᱟᱦᱴᱟ ᱠᱷᱚᱱᱟᱜ, ᱞᱟᱭᱤᱠ ᱦᱚᱸᱢ ᱮᱢ ᱠᱮᱫ ᱛᱟᱵᱚᱱᱟ᱾ ᱛᱟᱨᱯᱚᱨ ᱟᱞᱮ ᱫᱚ ᱮᱠᱫᱚᱢ ᱱᱟᱯᱟᱭ ᱜᱮᱭᱟᱞᱮ ᱦᱟᱸᱜ, ᱚᱲᱟᱜ ᱠᱚᱨᱮᱱᱟᱜ ᱠᱟᱹᱢᱤ ᱜᱮ ᱟᱹᱰᱤ ᱵᱟᱹᱲᱛᱤ ᱫᱷᱟᱨᱟ ᱦᱩᱭᱩᱜ ᱠᱟᱱᱟ᱾ ᱚᱱᱟ ᱪᱟᱥ ᱠᱟᱹᱢᱤ ᱠᱚᱜᱮ, ᱦᱩᱲᱩ ᱠᱟᱹᱢᱤ ᱠᱚᱜᱮ ᱟᱹᱰᱤ ᱵᱟᱹᱲᱛᱤ ᱧᱚᱜ ᱦᱩᱭᱩᱜ ᱠᱟᱱᱛᱮ ᱵᱷᱤᱰᱤᱭᱳ ᱠᱚᱦᱚᱸ ᱦᱟᱸᱜ ᱴᱷᱤᱠ ᱥᱚᱢᱚᱭ ᱨᱮ ᱵᱟᱝ ᱵᱮᱱᱟᱣ ᱦᱩᱭ ᱫᱟᱲᱮ ᱦᱩᱭᱩᱜ ᱠᱟᱱᱟ᱾ 22 ᱢᱤᱱᱤᱴ ᱞᱟᱦᱟ, ᱟᱪᱪᱷᱟ, 22 ᱢᱤᱱᱤᱴ ᱞᱟᱦᱟ ᱨᱮ ᱵᱟᱝ? ᱟᱨ ᱱᱤᱭᱟᱹ ᱜᱷᱟᱹᱲᱤ ᱫᱚ ᱱᱟᱯᱟᱭ ᱜᱮᱭᱟᱞᱮ ᱥᱟᱱᱟᱢ ᱠᱚᱜᱮ, ᱚᱲᱟᱜ ᱯᱚᱨᱤᱵᱟᱨ ᱠᱚᱦᱚᱸ ᱡᱷᱚᱛᱚ ᱠᱚᱜᱮᱞᱮ ᱱᱟᱯᱟᱭ ᱜᱮᱭᱟ᱾ ᱟᱢᱜᱮ ᱞᱟᱹᱭ ᱛᱟᱵᱚᱱ ᱢᱮ ᱦᱟᱸᱜ ᱫᱟᱫᱟ ᱜᱟᱰᱟ ᱟᱲᱮ᱾ ᱤᱧ ᱦᱚᱸ ᱢᱚᱡᱽ ᱜᱤᱭᱟᱹᱧ ᱵᱚᱭᱦᱟ᱾ ᱟᱪᱪᱷᱟ, ᱴᱷᱤᱠ ᱜᱮᱭᱟ, ᱱᱤᱝᱠᱟᱹ ᱜᱮ ᱢᱚᱡᱽ ᱛᱟᱦᱮᱸ ᱮᱠᱫᱚᱢ ᱵᱮᱴᱟᱨ ᱡᱤᱱᱤᱥ ᱠᱟᱱᱟ, ᱡᱷᱚᱛᱚ ᱠᱷᱚᱱᱟᱜ ᱵᱷᱟᱜᱮ ᱡᱤᱱᱤᱥ ᱠᱟᱱᱟ᱾ ᱠᱷᱩᱥᱤ ᱵᱩᱡᱷᱟᱹᱜᱼᱟ ᱡᱮ ᱡᱷᱚᱛᱚ ᱠᱚᱜᱮ ᱛᱤᱱᱟᱹᱜ ᱜᱟᱱ ᱞᱟᱭᱤᱵᱷ ᱨᱮᱠᱚ ᱦᱤᱡᱩᱜ ᱛᱟᱵᱚᱱᱟ᱾ ᱱᱤᱛ ᱫᱷᱟᱹᱵᱤᱡ ᱛᱮᱫᱚ ᱟᱥᱟ ᱠᱚᱨᱟ ᱡᱟᱭ ᱚᱠᱚᱭᱟᱜ ᱦᱚᱸ ᱱᱤᱝᱠᱟᱹᱱ ᱥᱟᱺᱦᱤᱡ ᱫᱚ ᱫᱩᱠ ᱠᱷᱚᱵᱚᱨ ᱠᱚᱫᱚ ᱵᱟᱝ ᱧᱟᱢ ᱟᱠᱟᱱᱟ, ᱟᱞᱚ ᱧᱟᱢᱚᱜ ᱢᱟ᱾ ᱡᱚᱛᱚ ᱜᱮ ᱡᱟ ᱩᱰᱟᱹᱝ ᱜᱮ ᱢᱮᱱᱟᱜ ᱵᱚᱱᱟ, ᱟᱵᱚ ᱡᱚᱛᱚ ᱜᱩᱞᱟᱹ ᱥᱟᱵᱥᱠᱨᱟᱭᱵᱟᱨ ᱵᱚᱞᱚ, ᱟᱵᱚ ᱡᱚᱛᱚ ᱜᱩᱞᱟᱹ ᱵᱚᱱ ᱪᱤᱱᱦᱟᱹ ᱯᱚᱨᱤᱪᱤᱛᱚ ᱦᱩᱭ ᱟᱠᱟᱱ ᱛᱟᱵᱚᱱᱟ, ᱯᱮᱦᱪᱟᱱ ᱠᱚ ᱦᱩᱭ ᱟᱠᱟᱱ ᱛᱟᱵᱚᱱᱟ ᱵᱷᱤᱰᱤᱭᱳ ᱛᱟᱞᱟ ᱛᱮᱜᱮ, ᱠᱤ ᱱᱚᱣᱟ ᱥᱳᱥᱟᱞ ᱢᱤᱰᱤᱭᱟ ᱛᱟᱞᱟ ᱛᱮᱜᱮ᱾ ᱱᱤᱛ ᱫᱷᱟᱹᱵᱤᱡ ᱛᱮ ᱚᱠᱚᱭᱟᱜ ᱦᱚᱸ ᱠᱷᱚᱵᱚᱨ ᱫᱚ ᱵᱟᱹᱱᱩᱜᱼᱟ ᱦᱟᱸᱜ, ᱡᱚᱛᱚ ᱜᱮ ᱱᱟᱯᱟᱭ ᱜᱮ ᱢᱮᱱᱟᱜ ᱠᱚᱣᱟ᱾ ᱱᱤᱝᱠᱟᱹ ᱜᱮ ᱱᱟᱯᱟᱭ ᱵᱚ ᱛᱟᱦᱮᱸ ᱞᱮᱱᱠᱷᱟᱱ ᱟᱹᱰᱤ ᱠᱩᱥᱤ ᱵᱩᱡᱷᱟᱹᱜᱼᱟ ᱟᱨ ᱨᱟᱹᱥᱠᱟᱹ ᱧᱚᱜ ᱵᱩᱡᱷᱟᱹᱜᱼᱟ᱾ ᱱᱚᱜᱼᱚᱭ ᱡᱮᱢᱚᱱ ᱤᱧ ᱦᱮᱡ ᱟᱠᱟᱱ ᱛᱟᱵᱚᱱᱟ ᱞᱟᱭᱤᱵᱷ ᱨᱮ, ᱤᱧ ᱦᱚᱸ ᱵᱷᱟᱜᱮᱧ ᱵᱩᱡᱷᱟᱹᱣ ᱮᱫᱟ, ᱟᱯᱮ ᱠᱚᱦᱚᱸ ᱡᱟᱭᱦᱳᱠ ᱟᱞᱮ ᱞᱮ ᱱᱟᱯᱟᱭ ᱜᱮᱭᱟ ᱱᱚᱣᱟ ᱠᱷᱚᱵᱚᱨ ᱟᱸᱡᱚᱢ ᱠᱟᱛᱮ, ᱟᱯᱮ ᱠᱚᱦᱚᱸ ᱵᱮᱥ ᱯᱮ ᱵᱩᱡᱷᱟᱹᱣ ᱮᱫᱟ᱾ ᱱᱚᱜᱼᱚ ᱱᱚᱣᱟ ᱜᱮ ᱡᱷᱚᱛᱚ ᱠᱷᱚᱱᱟᱜ ᱟᱹᱰᱤ ᱵᱷᱟᱜᱮ ᱵᱩᱡᱷᱟᱹᱜᱼᱟ᱾ ᱡᱷᱚᱛᱚ ᱠᱷᱚᱱᱟᱜ ᱵᱷᱟᱜᱮ ᱱᱤᱭᱟᱹ ᱜᱮ ᱵᱷᱟᱜᱮ ᱵᱩᱡᱷᱟᱹᱜᱼᱟ᱾ ᱟᱨ ᱱᱟᱯᱟᱭ ᱛᱟᱦᱮᱸ ᱜᱮ ᱡᱷᱚᱛᱚ ᱠᱷᱚᱱᱟᱜ ᱟᱹᱰᱤ ᱢᱟᱨᱟᱝ ᱤᱢᱯᱚᱨᱴᱮᱱᱴ ᱡᱤᱱᱤᱥ ᱞᱮᱠᱟ ᱤᱧ ᱫᱩᱧ ᱢᱚᱱᱮ ᱛᱟᱵᱚᱱᱟ᱾ ᱪᱮᱫᱟᱜ ᱥᱮ ᱱᱤᱛᱚᱜᱟᱜ ᱡᱟ ᱡᱚᱢᱟᱜ ᱧᱩᱣᱟᱜ ᱠᱚᱨᱮᱱᱟᱜ ᱡᱮ ᱢᱤᱫᱴᱟᱝ ᱤᱭᱟᱹ ᱦᱮᱡ ᱟᱠᱟᱱᱟ, ᱢᱟᱱᱮ ᱪᱮᱫ ᱠᱚ ᱞᱟᱹᱭᱟ ᱠᱚ, ᱛᱟᱨᱯᱚᱨ ᱟᱹᱰᱤ ᱠᱤᱪᱷᱩ ᱨᱮ ᱢᱤᱫᱴᱟᱝ ᱵᱷᱮᱡᱟᱞ ᱦᱮᱡ ᱟᱠᱟᱱᱟ᱾ ᱱᱤᱛᱚᱜ ᱟᱹᱰᱤ ᱜᱟᱱ ᱟᱰᱮ ᱯᱟᱥᱮ ᱠᱚᱨᱮ ᱦᱚᱸ ᱡᱮ ᱱᱚᱣᱟ ᱡᱚᱢ ᱛᱮ ᱚᱱᱠᱟ ᱦᱩᱭᱩᱜ ᱠᱟᱱ ᱛᱟᱭᱟ, ᱜᱮᱥ ᱵᱮᱥᱤᱜ ᱠᱟᱱ ᱛᱟᱭᱟ ᱥᱮ ᱩᱢᱩᱠ ᱵᱮᱥᱤᱜ ᱠᱟᱱ ᱛᱟᱭᱟ, ᱱᱚᱝᱠᱟ ᱢᱤᱫᱴᱟᱝ ᱤᱭᱟᱹᱜ ᱠᱟᱱᱟ, ᱟᱸᱡᱚᱢ ᱵᱟᱲᱟᱜ ᱠᱟᱱᱟ᱾ ᱚᱱᱟ ᱠᱷᱟᱹᱛᱤᱨ ᱜᱮ ᱡᱚᱢᱟᱜ ᱧᱩᱣᱟᱜ ᱠᱚᱨᱮ ᱦᱚᱸ ᱤᱭᱟᱹ ᱠᱟᱜ ᱦᱩᱭᱩᱜᱼᱟ᱾ FC Anil ᱵᱮᱥᱨᱟ, ᱫᱟᱫᱟ ᱦᱟᱢᱠᱳ ᱵᱷᱤ ᱥᱟᱯᱳᱨᱴ ᱠᱟᱨᱳ᱾ FC Anil ᱵᱮᱥᱨᱟ ᱛᱤᱱᱟᱹᱜ ᱜᱟᱱ ᱯᱮ ᱧᱮᱞᱮᱫ ᱛᱟᱵᱚᱱᱟ, ᱟᱨ ᱱᱩᱭ ᱦᱚᱸ ᱥᱟᱯᱳᱨᱴ ᱮᱢᱟᱭ ᱛᱟᱵᱚᱱ ᱯᱮ᱾ ᱱᱩᱭ ᱦᱚᱸ ᱥᱚᱨᱴ ᱥᱮ ᱞᱚᱝ ᱛᱟᱭ, ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ, ᱥᱚᱨᱴ ᱵᱷᱤᱰᱤᱭᱳ ᱵᱟᱝ ᱞᱮᱱ ᱵᱮᱱᱟᱣ, ᱵᱟᱝ ᱪᱚ ᱞᱚᱝ ᱵᱷᱤᱰᱤᱭᱳ ᱵᱮᱱᱟᱣ᱾ ᱡᱟᱭᱦᱳᱠ, FC Anil ᱵᱮᱥᱨᱟ ᱛᱤᱱᱟᱹᱜ ᱜᱟᱱ ᱱᱚᱣᱟ ᱞᱟᱭᱤᱵᱷ ᱨᱮᱯᱮ ᱧᱮᱞᱮᱫ ᱛᱟᱵᱚᱱᱟ, ᱩᱱᱤ ᱦᱚᱸ ᱥᱟᱯᱳᱨᱴ ᱮᱢᱟᱭ ᱛᱟᱵᱚᱱ ᱯᱮ᱾ ᱟᱨ ᱴᱷᱤᱠ ᱦᱮ ᱵᱷᱟᱭ, ᱦᱟᱢ ᱵᱷᱤ ᱵᱷᱤᱰᱤᱭᱳ ᱟᱵᱷᱤ ᱮᱰᱤᱴ ᱠᱟᱨᱮᱝᱜᱮ᱾ ᱟᱪᱪᱷᱟ, ᱴᱷᱤᱠ ᱜᱮᱭᱟ, ᱮᱰᱤᱴ ᱠᱟᱹᱢᱤ ᱛᱟᱵᱚᱱ ᱢᱮ ᱦᱟᱸᱜ, ᱟᱨ ᱟᱞᱟᱝ ᱫᱚᱞᱟᱝ ᱨᱚᱯᱚᱲᱟ ᱦᱟᱸᱜ ᱠᱷᱟᱡ, ᱨᱚᱯᱚᱲ ᱜᱮᱞᱟᱝ ᱟᱹᱰᱤ ᱞᱚᱜᱚᱱ ᱫᱷᱟᱨᱟ ᱜᱮ, ᱟᱹᱰᱤ ᱜᱟᱱ ᱞᱟᱝ ᱠᱟᱛᱷᱟᱜᱼᱟ ᱦᱟᱸᱜ ᱠᱷᱟᱡ, ᱧᱟᱯᱟᱢ ᱠᱚᱨᱮᱱᱟᱜ ᱦᱚᱸᱞᱟᱝ ᱠᱟᱛᱷᱟᱜᱼᱟ ᱦᱟᱸᱜ ᱠᱷᱟᱡ, ᱯᱤᱱᱴᱩ ᱢᱟᱱᱰᱤ, ᱟᱹᱰᱤ ᱜᱟᱱ ᱞᱟᱝ ᱠᱟᱛᱷᱟᱜᱼᱟ ᱦᱟᱸᱜ ᱠᱷᱟᱡ᱾ ᱴᱷᱤᱠ ᱜᱮᱭᱟ ᱦᱟᱸᱜ, ᱚᱱᱟ ᱠᱚ ᱠᱟᱹᱢᱤ ᱢᱮ᱾ ᱠᱤᱭᱟ ᱦᱮ ᱵᱷᱤᱰᱤᱭᱳ, ᱞᱮᱠᱤᱱ ᱟᱵᱷᱤ ᱴᱷᱤᱠ ᱜᱟᱹᱰᱤ ᱟᱲᱮ᱾ ᱫᱟᱠᱟ ᱠᱚᱫᱚ ᱡᱚᱢ ᱦᱩᱭᱱᱟ ᱥᱮ ᱵᱟᱝ? ᱫᱟᱠᱟ ᱠᱚᱫᱚ ᱟᱹᱣᱨᱤ ᱡᱚᱢ ᱦᱩᱭᱩᱜᱼᱟ ᱦᱟᱸᱜ ᱠᱷᱟᱡ᱾ ᱛᱮᱦᱮᱧ ᱫᱚ ᱥᱟᱱᱟᱢ ᱠᱚᱜᱮ ᱱᱮᱣᱛᱟ ᱛᱟᱦᱮᱱ ᱠᱟᱱᱟ, ᱫᱮᱥᱤ ᱥᱤᱢ ᱞᱮ ᱜᱚᱡᱮᱭᱟ᱾ ᱟᱨ ᱥᱟᱱᱟᱢ ᱠᱚᱜᱮ ᱦᱤᱡᱩᱜ ᱛᱟᱵᱚᱱ ᱯᱮ᱾ ᱮᱱᱟᱝ ᱵᱮᱲᱟ ᱥᱮᱫ ᱠᱷᱚᱱᱟᱜ ᱜᱮ, ᱦᱟᱱᱟ ᱛᱤᱠᱤᱱ ᱥᱮᱫ ᱠᱷᱚᱱᱟᱜ ᱜᱮᱠᱚ ᱞᱟᱹᱭᱮᱫ ᱛᱟᱞᱮᱭᱟ, ᱵᱚᱭᱞᱟᱨ ᱥᱤᱢ ᱢᱟ ᱛᱮᱦᱮᱧ ᱫᱚ ᱵᱟᱠᱚ ᱡᱚᱢ ᱠᱚᱣᱟ᱾ ᱞᱟᱹᱭ ᱫᱟᱠᱚ ᱵᱚᱭᱞᱟᱨ ᱠᱚᱫᱚ ᱵᱟᱵᱚᱱ ᱡᱚᱢ ᱠᱚᱣᱟ, ᱛᱮᱦᱮᱧ ᱫᱚ ᱚᱲᱟᱜ ᱨᱤᱱᱤᱡ ᱢᱤᱫᱴᱟᱝ ᱢᱟᱨᱟᱝ ᱥᱤᱢ ᱢᱮᱱᱟᱭ ᱛᱟᱞᱮᱭᱟ, ᱥᱟᱺᱰᱤ ᱥᱤᱢ ᱜᱮ, ᱩᱱᱤ ᱜᱮᱠᱚ ᱜᱚᱡᱮ ᱞᱟᱹᱜᱤᱫ ᱠᱟᱹᱢᱤ ᱠᱟᱹᱢᱤ ᱛᱮᱠᱚ ᱞᱟᱸᱜᱟ ᱪᱟᱵᱟ ᱟᱠᱟᱱᱟ᱾ ᱞᱟᱹᱭ ᱫᱟᱠᱚ ᱛᱮᱦᱮᱧ ᱫᱚ ᱚᱲᱟᱜ ᱨᱤᱱᱤᱡ ᱜᱮ ᱢᱤᱫᱴᱟᱝ ᱵᱚᱱ ᱜᱚᱡᱮᱭᱟ ᱟᱨ ᱵᱚᱱ ᱡᱚᱢᱮᱭᱟ ᱦᱟᱸᱜ ᱠᱷᱟᱡ᱾ ᱟᱨ ᱥᱟᱱᱟᱢ ᱠᱚᱜᱮ ᱱᱮᱣᱛᱟ ᱛᱟᱦᱮᱱ ᱠᱟᱱᱟ ᱦᱟᱸᱜ ᱠᱷᱟᱡ, ᱦᱤᱡᱩᱜ ᱛᱟᱵᱚᱱ ᱯᱮ᱾ ᱟᱨ ᱚᱱᱟ ᱨᱮᱱᱟᱜ ᱵᱷᱤᱰᱤᱭᱳ ᱠᱚᱦᱚᱸ ᱤᱧ ᱵᱮᱱᱟᱣ ᱫᱟᱲᱮᱭᱟᱜᱼᱟ ᱥᱮ ᱵᱟᱝ, ᱚᱱᱟ ᱦᱚᱸ ᱦᱟᱸᱜ ᱠᱷᱟᱡ ᱤᱧ ᱱᱚᱣᱟ ᱞᱟᱭᱤᱵᱷ ᱨᱮ ᱛᱤᱱ ᱜᱷᱟᱹᱲᱤᱡ ᱛᱟᱦᱮᱱᱟ, ᱚᱱᱟ ᱢᱟᱲᱟᱝ ᱡᱷᱚᱛᱚ ᱠᱚ ᱠᱟᱹᱢᱤ ᱠᱚ ᱜᱩᱪᱷᱟᱹᱣᱟ ᱦᱟᱸᱜ, ᱵᱮᱱᱟᱣ ᱜᱮ ᱵᱟᱝ ᱜᱟᱱᱚᱜᱼᱟ ᱚᱱᱟ ᱨᱟᱦᱟ ᱨᱮᱫᱚ᱾ ᱤᱧ ᱫᱚ ᱟᱹᱣᱨᱤ, ᱟᱪᱪᱷᱟ, ᱟᱹᱣᱨᱤᱢ ᱡᱚᱢ ᱛᱟᱵᱚᱱᱟ᱾ ᱟᱞᱮ ᱦᱚᱸ ᱟᱹᱣᱨᱤ ᱜᱮ ᱦᱟᱸᱜ᱾ ᱦᱮᱸ, ᱪᱟᱞᱟᱜ ᱦᱩᱭᱩᱜ ᱜᱮᱭᱟ᱾ ᱟᱪᱪᱷᱟ, ᱦᱤᱡᱩᱜ ᱛᱟᱵᱚᱱ ᱯᱮ ᱥᱟᱱᱟᱢ ᱠᱚᱜᱮ, ᱡᱷᱚᱛᱚ ᱠᱚᱜᱮ ᱦᱤᱡᱩᱜ ᱛᱟᱵᱚᱱ ᱯᱮ, ᱛᱤᱱᱟᱹᱜ ᱜᱟᱱ ᱞᱟᱭᱤᱵᱷ ᱨᱮ ᱢᱮᱱᱟᱜ ᱯᱮᱭᱟ᱾ ᱦᱟᱸᱜ ᱢᱤᱫ ᱛᱮᱵᱚᱱ ᱡᱚᱢ ᱧᱩᱭᱟ᱾ ᱫᱮᱥᱤ ᱵᱟᱞᱟ ᱥᱤᱢ ᱞᱮ ᱜᱚᱡᱮᱭᱟ ᱦᱟᱸᱜ ᱛᱮᱦᱮᱧ ᱫᱚ᱾ ᱮᱱᱟᱝ ᱛᱤᱠᱤᱱ ᱥᱮᱫ ᱠᱷᱚᱱᱟᱜ ᱜᱮᱠᱚ ᱠᱟᱛᱷᱟᱭᱮᱫ ᱛᱟᱞᱮ ᱛᱟᱦᱮᱸᱫ, ᱞᱟᱹᱭ ᱫᱟᱠᱚ, ᱛᱮᱦᱮᱧ ᱫᱚ ᱵᱚᱭᱞᱟᱨ ᱠᱚᱫᱚ ᱵᱟᱵᱚ ᱡᱚᱢ ᱠᱚᱣᱟ, ᱟᱹᱰᱤ ᱫᱤᱱ ᱜᱮᱵᱚᱱ ᱠᱟᱹᱢᱤ ᱠᱟᱫᱟ, ᱟᱨ ᱚᱲᱟᱜ ᱨᱤᱱᱤᱡ ᱜᱮ ᱡᱟᱦᱟᱸᱭ ᱢᱤᱫᱴᱟᱝ ᱢᱟᱨᱟᱝᱤᱡ ᱢᱮᱱᱟᱭ ᱛᱟᱞᱮᱭᱟ, ᱩᱱᱤᱴᱟᱜ ᱜᱮᱠᱚ ᱡᱚᱢᱮ ᱜᱚᱡᱮ ᱞᱟᱹᱜᱤᱫ ᱞᱮ᱾ ᱟᱨ ᱱᱤᱝᱠᱟᱹ ᱜᱮ ᱟᱞᱮ ᱫᱚ ᱪᱮᱫᱠᱟ ᱡᱮᱢᱚᱱ ᱵᱚᱨᱥᱟ ᱞᱟᱜᱟᱣ ᱞᱟᱹᱜᱤᱫ ᱛᱚ, ᱱᱩᱭ ᱫᱚ ᱵᱚᱨᱥᱟ ᱥᱚᱢᱚᱭ ᱵᱚ ᱡᱚᱢᱮᱭᱟ, ᱢᱤᱫᱴᱟᱝ ᱢᱟᱨᱟᱝ ᱥᱟᱺᱰᱤ ᱵᱚᱱ ᱫᱚᱦᱚ ᱠᱟᱭᱟ, ᱚᱱᱠᱟ ᱞᱮ ᱫᱚᱦᱚ ᱠᱚᱜᱮᱭᱟ᱾ ᱟᱫᱚ ᱨᱳᱜᱽ, ᱥᱤᱢ ᱠᱚᱨᱮᱱᱟᱜ ᱦᱚᱸ ᱡᱩᱫᱤ ᱨᱳᱜᱽ ᱦᱤᱡᱩᱜᱼᱟ ᱥᱮ, ᱟᱫᱚ ᱡᱩᱫᱤ ᱠᱚ ᱜᱚᱡᱩᱜ ᱢᱟ, ᱛᱟᱦᱚᱞᱮ ᱟᱫᱚ ᱡᱚᱢ ᱠᱚᱫᱚ ᱦᱩᱰᱤᱧ ᱦᱩᱰᱤᱧ ᱠᱚᱜᱮ ᱤᱭᱟᱹᱜ ᱟᱠᱚ, ᱜᱚᱡ ᱦᱩᱭᱩᱜᱼᱟ ᱟᱨᱠᱤ᱾ ᱟᱨ ᱱᱤᱭᱟᱹ ᱫᱷᱟᱣ ᱢᱟ ᱨᱳᱜᱽ ᱦᱮᱡ ᱞᱮᱱ ᱨᱮᱦᱚᱸ ᱩᱱᱤᱴᱟᱜ ᱫᱚ ᱦᱟᱸᱜ ᱵᱟᱧᱪᱟᱣ ᱜᱮ ᱢᱮᱱᱟᱭ ᱛᱟᱵᱚᱱᱟ᱾ ᱟᱹᱰᱤ ᱥᱤᱵᱤᱞ ᱮᱢ ᱞᱟᱹᱭᱫᱟ ᱵᱚᱭᱦᱟ᱾ ᱥᱟᱹᱨᱤ ᱩᱛᱟᱹᱨ ᱜᱮ ᱦᱟᱸᱜ, ᱫᱮᱠᱷᱤ ᱛᱤᱱᱟᱹᱜ ᱴᱟ ᱵᱷᱤᱰᱤᱭᱳ ᱠᱚ ᱡᱩᱫᱤᱧ ᱟᱹᱜᱩ ᱫᱟᱲᱮ ᱛᱟᱵᱚᱱ ᱠᱷᱟᱱ ᱵᱷᱟᱜᱮᱜᱼᱟ, ᱟᱨ ᱡᱩᱫᱤ ᱵᱟᱹᱧ ᱟᱹᱜᱩ ᱫᱟᱲᱮᱭᱟᱜ ᱠᱷᱟᱱ ᱦᱟᱸᱜ ᱮᱲᱮ ᱜᱮᱯᱮ ᱢᱚᱱᱮᱭᱟ᱾ ᱥᱟᱹᱨᱤ ᱩᱛᱟᱹᱨ ᱠᱟᱹᱢᱤ ᱠᱟᱹᱢᱤ ᱛᱮᱞᱮ ᱠᱟᱹᱨᱤ ᱜᱷᱟᱢ ᱪᱟᱵᱟ ᱟᱠᱟᱱᱟ᱾ ᱚᱱᱟᱜᱮ ᱮᱱᱟᱝ ᱞᱮ ᱠᱟᱛᱷᱟᱜ ᱠᱟᱱ ᱛᱟᱦᱮᱸᱫ ᱛᱤᱠᱤᱱ ᱥᱮᱫ ᱛᱮ, ᱞᱟᱹᱭ ᱫᱟᱠᱚ ᱟᱹᱰᱤ ᱫᱤᱱ ᱢᱟ ᱦᱟᱹᱠᱩ ᱠᱚ ᱟᱨ ᱵᱚᱭᱞᱟᱨ ᱥᱤᱢ ᱠᱚᱵᱚᱱ ᱡᱚᱢ ᱵᱟᱲᱟ ᱟᱠᱟᱫ ᱠᱚᱣᱟ, ᱟᱨ ᱛᱮᱦᱮᱧ ᱫᱚ ᱦᱟᱸᱜ ᱱᱩᱭᱴᱟᱜ ᱜᱮᱵᱚᱱ ᱜᱚᱡᱮᱭᱟ ᱠᱚ ᱞᱟᱹᱭᱮᱫ ᱛᱟᱦᱮᱸᱫ᱾ ᱟᱨ ᱜᱚᱡ ᱫᱚ ᱦᱩᱭᱩᱜ ᱜᱮᱭᱟ, ᱯᱷᱟᱭᱱᱟᱞᱤ ᱠᱟᱛᱷᱟ, ᱡᱚᱠᱷᱚᱱ ᱤᱧ ᱞᱟᱭᱤᱵᱷ ᱟᱹᱣᱨᱤᱧ ᱞᱟᱲᱟᱭᱟ ᱩᱱ ᱫᱷᱟᱹᱵᱤᱡ ᱦᱚᱸᱠᱚ ᱞᱟᱹᱭᱮᱫ ᱛᱟᱦᱮᱸᱫ ᱛᱤᱨᱮᱵᱚᱱ ᱜᱚᱡᱮᱭᱟᱵᱚᱱ ᱱᱤᱭᱟᱹᱴᱟᱜ ᱟᱨ ᱩᱛᱩ ᱠᱟᱛᱮ ᱵᱚ ᱡᱚᱢᱮᱭᱟ, ᱱᱚᱝᱠᱟ ᱦᱟᱸᱜ ᱞᱮ ᱠᱟᱛᱷᱟᱜ ᱠᱟᱱ ᱛᱟᱦᱮᱸᱫ᱾ ᱟᱫᱚ ᱦᱟᱯᱮ ᱟᱹᱣᱨᱤ ᱦᱟᱸᱜ ᱜᱚᱡ, ᱟᱫᱚ ᱛᱤᱱᱟᱹᱜ ᱴᱟ ᱮᱦᱚᱵ ᱟᱠᱟᱱᱟ ᱥᱮ ᱟᱹᱣᱨᱤ ᱦᱟᱸᱜ ᱚᱱᱛᱮᱱᱟᱜ ᱠᱷᱚᱵᱚᱨ ᱠᱚᱫᱚ ᱵᱟᱹᱧ ᱞᱟᱹᱭ ᱫᱟᱲᱮ ᱛᱟᱵᱚᱱ ᱠᱟᱱᱟ᱾ ᱢᱚᱴᱟᱢᱩᱴᱤ ᱜᱚᱡ ᱦᱩᱭᱩᱜ ᱜᱮᱭᱟ ᱟᱨ ᱡᱚᱢ ᱦᱩᱭᱩᱜ ᱜᱮᱭᱟ, ᱠᱟᱛᱷᱟ ᱠᱟᱫᱟᱞᱮ ᱢᱟᱱᱮ ᱚᱸᱰᱮ ᱫᱚ ᱦᱩᱭᱩᱜ ᱠᱟᱱ ᱜᱮᱭᱟ, ᱱᱚᱣᱟ ᱴᱩᱠᱩᱱᱤᱧ ᱵᱟᱲᱟᱭᱟ ᱡᱮ ᱢᱤᱫ ᱫᱷᱟᱣ ᱡᱩᱫᱤ ᱨᱚᱯᱚᱲᱚᱜᱼᱟ ᱞᱮ ᱡᱮ ᱡᱚᱢ ᱦᱩᱭᱩᱜᱼᱟ, ᱡᱚᱢ ᱦᱩᱭᱩᱜᱼᱟ᱾ ᱛᱤᱱᱟᱹᱜ ᱴᱟᱭᱤᱢ ᱨᱮᱢ ᱜᱚᱡᱮᱭᱟ ᱛᱚᱵᱮ? ᱜᱚᱡ ᱢᱟ ᱦᱟᱸᱜ ᱠᱷᱟᱡ ᱵᱚᱠᱚᱧ ᱢᱮᱱᱟᱭᱟ, ᱦᱩᱰᱤᱧ ᱵᱷᱟᱹᱭ ᱢᱮᱱᱟᱭ ᱛᱟᱵᱚᱱᱟ, ᱩᱱᱤᱜᱮ ᱦᱟᱸᱜ ᱮ ᱜᱚᱡᱮᱭᱟ᱾ ᱟᱨ ᱩᱱᱤᱜᱮ ᱦᱟᱸᱜ ᱢᱮᱱᱟᱭ ᱜᱮᱭᱟ, ᱤᱧ ᱢᱟ ᱱᱚᱛᱮᱧ ᱦᱮᱡ ᱟᱠᱟᱱ ᱛᱟᱵᱚᱱᱟ᱾ ᱥᱟᱜᱚᱨ ᱯᱟᱴᱤᱞ, ᱠᱷᱟᱱᱟ ᱦᱩᱣᱟ, ᱠᱷᱟᱱᱟ ᱟᱵᱷᱤ ᱪᱟᱞ ᱨᱟᱦᱟ ᱦᱮ᱾ ᱚ, ᱦᱳᱭ, ᱩᱱᱤ ᱵᱚᱠᱚᱧ ᱢᱮᱱᱟᱭ ᱛᱟᱵᱚᱱᱟ, ᱤᱧ ᱢᱟ ᱱᱚᱛᱮᱧ ᱦᱮᱡ ᱮᱱᱟ, ᱚᱱᱟ ᱠᱚᱧ ᱠᱟᱛᱷᱟ ᱵᱟᱲᱟ ᱟᱸᱡᱚᱢ ᱠᱮᱫ ᱠᱚᱛᱮ, ᱟᱫᱚ ᱤᱧ ᱫᱚ ᱱᱚᱛᱮ ᱤᱧ ᱞᱟᱹᱭ, ᱦᱟᱯᱮ ᱤᱧ ᱫᱚ ᱤᱧᱟᱹᱜ ᱤᱧ ᱠᱟᱹᱢᱤ ᱞᱮᱛᱤᱧ, ᱠᱟᱹᱴᱤᱡ ᱞᱟᱭᱤᱵᱷ ᱤᱧ ᱪᱟᱹᱞᱩ ᱞᱮᱜᱮ᱾ ᱟᱫᱚ ᱠᱚ ᱢᱮᱛᱟᱹᱧ ᱠᱟᱱᱟ, "ᱟᱢ ᱫᱚ ᱥᱩᱫᱷᱩ ᱵᱚᱠᱚᱲ ᱵᱚᱠᱚᱲᱚᱜ ᱢᱮ ᱦᱟᱸᱜ, ᱮᱠᱞᱟ ᱜᱮ ᱫᱩᱲᱩᱵ ᱠᱟᱛᱮ, ᱟᱨ ᱟᱫᱚ ᱪᱮᱫ ᱦᱚᱸ ᱵᱟᱢ ᱜᱚᱲᱚ ᱟᱞᱮᱭᱟ᱾" ᱟᱫᱚᱧ ᱢᱮᱱᱫᱟ, "ᱩᱱᱟᱹᱜ ᱜᱟᱱ ᱦᱚᱲ ᱢᱮᱱᱟᱜ ᱯᱮᱭᱟ, ᱟᱫᱚ ᱪᱮᱫ ᱫᱩᱧ ᱜᱚᱲᱚ ᱟᱯᱮᱭᱟ?" ᱟᱨ ᱡᱟᱦᱟᱸ ᱠᱚᱲᱟ ᱜᱤᱫᱽᱨᱟᱹᱣᱟᱜ ᱠᱟᱹᱢᱤ ᱠᱚᱫᱚ ᱠᱚᱲᱟ ᱜᱤᱫᱽᱨᱟᱹ ᱜᱮᱠᱚ ᱠᱟᱹᱢᱤᱭᱟ, ᱟᱨ ᱠᱩᱲᱤ ᱜᱤᱫᱽᱨᱟᱹᱣᱟᱜ ᱠᱟᱹᱢᱤ ᱠᱚᱫᱚ ᱟᱯᱮ ᱦᱚᱸ ᱵᱟᱯᱮ ᱠᱟᱹᱢᱤᱭ ᱛᱟᱯᱮᱭᱟ, ᱤᱧ ᱦᱚᱸ ᱡᱩᱫᱤ ᱚᱱᱟ ᱨᱮᱯᱮ ᱥᱟᱞᱟ ᱤᱧᱟ, ᱛᱟᱦᱚᱞᱮ ᱚᱱᱟ ᱫᱚ ᱵᱟᱭ ᱴᱷᱤᱠᱚᱜ ᱠᱟᱱᱟ, ᱦᱮᱸ ᱥᱮ? ᱚᱱᱠᱟ ᱞᱮᱠᱟ ᱛᱮᱜᱮ ᱤᱧ ᱫᱚ ᱱᱚᱛᱮᱧ ᱚᱰᱚᱠ ᱦᱮᱡ ᱟᱠᱟᱱ ᱛᱟᱵᱚᱱᱟ᱾ ᱟᱨ ᱥᱟᱱᱟᱢ ᱠᱚᱜᱮ ᱦᱟᱸᱜ ᱱᱮᱣᱛᱟ ᱛᱟᱦᱮᱱ ᱠᱟᱱᱟ᱾ सागर पाटिल, खेती का काम है क्या? है, हम खेती का काम चल रहा है अभी, काम अभी तो समाप्त तो नहीं हुआ है, अभी चल रहा है। कुछ दिन के बाद काम को खत्म कर देंगे, जितना खेती बाड़ी का काम है, कुछ दिन और लगेगा। ᱟᱨ ᱪᱮᱫ ᱤᱧ ᱞᱟᱹᱭ ᱛᱟᱵᱚᱱᱟ, ᱟᱨ ᱠᱤᱪᱷᱩ ᱫᱤᱱ ᱠᱷᱟᱱ ᱜᱮ ᱦᱟᱸᱜ ᱪᱟᱵᱟ ᱜᱚᱫᱚᱜᱼᱟ᱾ ᱟᱹᱜᱩ ᱞᱮᱠᱟ ᱠᱚᱢᱯᱞᱤᱴ ᱦᱩᱭ ᱜᱚᱫ ᱟᱠᱟᱱᱟ, ᱟᱨ ᱠᱤᱪᱷᱩ ᱵᱟᱹᱠᱤ ᱢᱮᱱᱟᱜᱼᱟ᱾ ᱠᱚᱴᱟ ᱫᱤᱱ ᱠᱷᱟᱱ ᱜᱮ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ, ᱫᱤᱱᱟᱹᱢ ᱥᱟᱨᱟᱫᱤᱱ ᱠᱟᱹᱢᱤ ᱥᱮ ᱵᱟᱝ ᱴᱷᱤᱠ ᱜᱮ ᱵᱩᱡᱷᱟᱹᱜ ᱠᱟᱱᱟ ᱫᱚᱢᱮ᱾ ᱡᱚᱛᱚ ᱠᱷᱚᱱᱟᱜ ᱵᱤᱨᱚᱠᱛᱚ ᱠᱟᱹᱢᱤ ᱠᱟᱱᱟ ᱦᱳᱲᱳ ᱨᱮᱭᱟᱜ᱾ ᱦᱚᱸᱜᱼᱚ ᱱᱤᱭᱟᱹ ᱥᱤᱡᱤᱱ ᱨᱮᱭᱟᱜ ᱢᱟᱱᱮ ᱛᱚᱞ ᱠᱚ ᱛᱤ ᱠᱚᱢᱟ ᱦᱚᱸᱜᱼᱚ ᱱᱚᱝᱠᱟ ᱤᱭᱟᱹ ᱪᱟᱵᱟᱜ ᱠᱟᱱᱟ, ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ᱾ ᱮᱱᱛᱮ ᱨᱮᱦᱚᱸ ᱚᱲᱟᱜ ᱨᱮᱱᱟᱜ ᱠᱟᱹᱢᱤ ᱠᱟᱱᱟ, ᱠᱟᱹᱢᱤ ᱫᱚ ᱦᱩᱭᱩᱜ ᱜᱮᱭᱟ᱾ ᱡᱟᱭᱦᱳᱠ, ᱦᱚᱲ ᱛᱮᱫ ᱞᱮ ᱵᱟᱹᱲᱛᱤ ᱧᱚᱜ ᱠᱟᱛᱮ ᱥᱟᱱᱟᱢ ᱠᱚᱛᱮ ᱠᱟᱹᱴᱤᱡ ᱤᱭᱟᱹ ᱵᱟᱲᱟ ᱦᱩᱭᱩᱜ ᱠᱟᱱᱟ, ᱢᱤᱫ ᱵᱟᱨ ᱢᱩᱞᱤᱭᱟᱹ ᱠᱚ ᱢᱮᱥᱟ ᱢᱤᱥᱤ ᱠᱟᱛᱮ᱾ ᱫᱚᱢᱮ ᱵᱟᱹᱲᱛᱤ ᱵᱟᱝᱞᱮ ᱢᱩᱞᱤᱭᱟᱹᱮᱫ ᱠᱚᱣᱟ, ᱟᱞᱮ ᱠᱚᱦᱚᱸ ᱞᱮ ᱰᱷᱮᱨ ᱜᱮᱭᱟᱞᱮ᱾ ᱚᱱᱟ ᱠᱟᱨᱚᱱ ᱛᱮᱜᱮ ᱦᱟᱸᱜ ᱠᱟᱹᱴᱤᱡ ᱞᱮ ᱞᱚᱜᱚᱱ ᱫᱷᱟᱨᱟ ᱞᱮ ᱤᱫᱤ ᱜᱚᱫ ᱟᱠᱟᱫᱟ ᱠᱟᱹᱢᱤᱴᱟᱜ᱾ ᱟᱫᱚ ᱦᱚᱸᱜᱼᱚ ᱱᱚᱝᱠᱟ ᱵᱷᱤᱰᱤᱭᱳ ᱵᱮᱱᱟᱣ ᱠᱚᱜᱮ ᱵᱟᱭ ᱥᱚᱢᱚᱭᱚᱜ ᱠᱟᱱᱟᱭ᱾ ᱮᱠᱫᱚᱢ ᱪᱟᱞᱟᱜ ᱦᱩᱭᱩᱜ ᱜᱮᱭᱟ, ᱤᱥᱤᱱ ᱨᱮᱰᱤ ᱞᱮᱱ ᱞᱮᱯᱮ ᱛᱚᱵᱮ᱾ ᱟᱪᱪᱷᱟ, ᱤᱥᱤᱱ ᱨᱮᱰᱤ ᱦᱩᱭ ᱦᱚᱪᱚᱱᱤᱡ ᱦᱟᱸᱜ᱾ ᱟᱨ ᱚᱸᱰᱮ ᱡᱷᱚᱛᱚ ᱠᱷᱚᱱᱟᱜ ᱵᱟᱠᱷᱟᱱᱤᱧ ᱩᱫᱩᱜ ᱠᱮᱵᱚᱱᱟ ᱪᱮᱫᱠᱟ ᱜᱮᱫ ᱠᱚ ᱪᱟᱞᱟᱜ ᱠᱟᱱᱟ ᱟᱨ ᱪᱮᱫᱠᱟ ᱥᱚᱨᱚᱧᱡᱟᱢ ᱠᱚ ᱛᱮᱭᱟᱨ ᱪᱟᱞᱟᱜ ᱠᱟᱱᱟ, ᱵᱟᱠᱷᱟᱱ ᱞᱟᱭᱤᱵᱷ ᱨᱮᱧ ᱩᱫᱩᱜ ᱠᱮᱛᱟ ᱵᱚᱱᱟ᱾ ᱟᱞᱮᱭᱟᱜ ᱚᱲᱟᱜ ᱢᱟ ᱢᱟᱲᱟᱝ ᱛᱮᱦᱚᱸᱧ ᱞᱟᱹᱭ ᱠᱟᱫᱟ ᱡᱮ ᱟᱞᱮᱭᱟᱜ ᱚᱠᱟ ᱴᱷᱮᱱ ᱚᱲᱟᱜ ᱠᱟᱱᱟ ᱥᱮ, ᱚᱸᱰᱮ ᱫᱚ ᱠᱟᱹᱴᱤᱡ ᱴᱟᱣᱟᱨ ᱨᱮᱭᱟᱜ ᱟᱹᱰᱤ ᱯᱨᱚᱵᱞᱮᱢ ᱠᱟᱨᱚᱱ ᱛᱮ ᱟᱹᱰᱤ ᱛᱮᱫ ᱜᱮ ᱮᱴᱠᱮᱴᱚᱬᱮ, ᱵᱟᱝᱠᱷᱟᱱ ᱫᱚ ᱠᱳᱱᱳ ᱚᱥᱩᱵᱤᱫᱷᱟ ᱵᱟᱝ ᱛᱟᱦᱮᱸ ᱠᱟᱱᱟ᱾ ᱱᱚᱝᱠᱟ ᱡᱩᱫᱤ ᱯᱚᱨᱤᱥᱠᱟᱨ ᱪᱟᱞᱟᱣ ᱠᱚᱜᱼᱟ ᱥᱮ, ᱛᱟᱦᱚᱞᱮ ᱟᱹᱰᱤ ᱛᱮᱫ ᱜᱮ ᱚᱸᱰᱮᱱᱟᱜ ᱡᱤᱱᱤᱥ ᱠᱚᱦᱚᱸᱧ ᱫᱮᱠᱷᱟᱣ ᱠᱮᱵᱚᱱᱟ, ᱛᱟᱨᱯᱚᱨ ᱚᱲᱟᱜ ᱦᱚᱲ ᱥᱟᱞᱟᱜ ᱦᱚᱸᱧ ᱧᱟᱯᱟᱢ ᱦᱚᱪᱚ ᱠᱮᱵᱚᱱᱟ, ᱥᱟᱱᱟᱢ ᱠᱚ ᱥᱟᱝ ᱜᱮ ᱧᱟᱯᱟᱢ ᱨᱚᱯᱚᱲ ᱦᱚᱪᱚ ᱠᱮᱵᱚᱱᱟ᱾ ᱚᱸᱰᱮ ᱢᱟ ᱵᱟᱭ ᱪᱟᱞᱟᱜᱼᱟ, ᱟᱹᱰᱤ ᱤᱧ ᱪᱮᱥᱴᱟ ᱵᱟᱲᱟ ᱠᱟᱛᱮ ᱤᱧ ᱧᱮᱞ ᱟᱠᱟᱫᱟ, ᱮᱠᱫᱚᱢ ᱵᱟᱭ ᱪᱟᱞᱟᱜᱼᱟᱭ, ᱠᱳᱱᱳ ᱢᱚᱛᱮ ᱜᱮ ᱵᱟᱝ ᱦᱩᱭᱩᱜᱼᱟᱭ, ᱱᱚᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱟᱹᱰᱤ ᱠᱚᱥᱴᱚᱠᱚᱨ ᱜᱮᱭᱟ᱾ ᱤᱧ ᱡᱟᱦᱟᱸ ᱡᱟᱭᱜᱟ ᱨᱮ ᱟᱞᱮᱭᱟᱜ ᱚᱲᱟᱜ ᱠᱟᱱᱟ ᱥᱮ, ᱚᱸᱰᱮ ᱴᱩᱠᱩᱱ ᱜᱮ, ᱱᱚᱰᱮ ᱡᱟᱦᱟᱸᱧ ᱠᱚᱨᱟᱣᱮᱫ ᱛᱟᱵᱚᱱ, ᱱᱚᱰᱮ ᱢᱟ ᱮᱴᱟᱜ ᱦᱚᱲᱟᱜ ᱚᱲᱟᱜ ᱥᱮᱫ ᱨᱮ ᱦᱟᱸᱜ ᱤᱧ ᱜᱚᱲᱟ ᱚᱲᱟᱜ ᱠᱟᱱᱟ, ᱚᱱᱛᱮ ᱨᱮ ᱦᱮᱡ ᱠᱟᱛᱮ ᱤᱧ, ᱱᱚᱰᱮ ᱪᱷᱟᱫᱽ ᱢᱮᱱᱟᱜᱼᱟ, ᱱᱚᱰᱮ ᱞᱟᱭᱤᱴ ᱠᱷᱟᱴᱟᱣ ᱢᱮᱱᱟᱜ ᱛᱟᱠᱚ ᱛᱮ ᱦᱟᱸᱜ ᱱᱚᱰᱮ ᱛᱮ ᱤᱧ ᱦᱮᱡ ᱠᱟᱛᱮ ᱤᱧ ᱠᱚᱨᱟᱣ ᱮᱫᱟ, ᱵᱟᱝᱠᱷᱟᱱ ᱫᱚ ᱱᱚᱰᱮ ᱦᱚᱸ ᱵᱟᱝᱠᱷᱟᱱ ᱚᱲᱟᱜ ᱜᱮ ᱠᱟᱱᱟ, ᱱᱚᱣᱟ ᱫᱚ ᱮᱴᱟᱜ ᱥᱟᱺᱜᱤᱧ ᱧᱚᱜ ᱜᱮᱭᱟ, ᱟᱞᱮ ᱴᱷᱮᱱ ᱠᱷᱚᱱᱟᱜ ᱫᱚ ᱟᱹᱰᱤ ᱛᱮᱫ ᱜᱮ ᱥᱟᱺᱜᱤᱧ ᱜᱮᱭᱟ᱾ ᱥᱟᱭᱠᱮᱞ ᱛᱤᱧ ᱦᱮᱡ ᱟᱠᱟᱱ ᱛᱮ ᱱᱚᱰᱮᱧ ᱞᱟᱭᱤᱵᱷ ᱮᱫᱟ᱾ ᱩᱱᱠᱩ ᱢᱟ ᱱᱚᱰᱮ ᱫᱚ ᱜᱚᱲᱟ ᱠᱟᱱ ᱛᱟᱠᱚᱣᱟ, ᱞᱟᱛᱟᱨ ᱨᱮᱫᱚ ᱰᱟᱝᱨᱟ, ᱟᱨ ᱛᱟᱨᱯᱚᱨ ᱱᱚᱣᱟ ᱨᱮᱱᱟᱜ ᱡᱟᱦᱟᱸ ᱨᱟᱪᱟ ᱠᱟᱱᱟ ᱥᱮ, ᱨᱟᱪᱟ ᱯᱚᱨᱮ ᱦᱟᱹᱱᱠᱩᱣᱟᱜ ᱚᱲᱟᱜ ᱫᱚ᱾ ᱟᱫᱚ ᱱᱚᱰᱮ ᱫᱚ ᱠᱟᱹᱴᱤᱡ ᱱᱤᱨᱤᱵᱤᱞᱤ ᱧᱚᱜ ᱜᱮᱭᱟ, ᱮᱠᱞᱟ ᱨᱚᱯᱚᱲ ᱠᱚᱫᱚ ᱦᱟᱸᱜ ᱟᱹᱰᱤ ᱵᱮᱥ ᱜᱮᱭᱟ ᱟᱨᱠᱤ᱾ ᱱᱚᱰᱮ ᱦᱚᱸ ᱵᱟᱨᱭᱟ ᱵᱟᱹᱵᱩ ᱜᱤᱫᱽᱨᱟᱹ ᱛᱟᱹᱠᱤᱱ ᱠᱤᱱ ᱡᱟᱹᱯᱤᱫᱟ, ᱩᱱᱠᱤᱱᱟᱜ ᱜᱮ ᱵᱮᱰᱤᱝ ᱯᱚᱛᱨᱚ ᱠᱚ ᱱᱚᱰᱮ ᱢᱮᱱᱟᱜᱼᱟ᱾ ᱩᱱᱠᱤᱱ ᱫᱚ ᱦᱟᱸᱜ ᱱᱤᱛᱚᱜ ᱫᱚ ᱵᱟᱹᱱᱩᱜ ᱠᱤᱱᱟ, ᱚᱠᱟ ᱨᱮᱪᱚ ᱦᱟᱸᱜ ᱯᱷᱨᱤ ᱯᱷᱟᱭᱟᱨ ᱪᱮᱫ ᱪᱚᱠᱤᱱ ᱠᱷᱮᱞ ᱠᱟᱱᱟ ᱠᱤᱱ, ᱱᱤᱛᱚᱜ ᱫᱚ ᱵᱟᱹᱠᱤᱱ ᱦᱤᱡᱩᱜᱼᱟ, ᱩᱱᱠᱤᱱ ᱜᱮᱠᱤᱱ ᱜᱤᱛᱤᱡ ᱵᱟᱲᱟᱜᱼᱟ ᱱᱚᱰᱮ᱾ ᱟᱨ ᱱᱚᱰᱮ ᱫᱚ ᱮᱢᱱᱤ ᱞᱟᱛᱟᱨ ᱨᱮ ᱜᱚᱲᱟ ᱠᱟᱱᱟ ᱛᱚ᱾ ᱦᱳᱭ, ᱱᱚᱰᱮ ᱫᱚ ᱠᱟᱹᱴᱤᱡ, ᱱᱚᱰᱮ ᱛᱮᱫ ᱜᱮ ᱥᱟᱵ ᱫᱟ᱾ ᱟᱞᱮᱭᱟᱜ ᱚᱲᱟᱜ ᱫᱚ ᱱᱚᱰᱮ ᱠᱷᱚᱱᱟᱜ ᱫᱚ ᱟᱹᱰᱤ ᱛᱮᱫ ᱜᱮ ᱥᱟᱺᱜᱤᱧ ᱧᱚᱜ ᱜᱮᱭᱟ, ᱢᱟᱱᱮ ᱵᱮᱥ ᱜᱮ ᱥᱟᱺᱜᱤᱧᱟ, ᱵᱮᱥ ᱧᱚᱜ ᱜᱮ ᱥᱟᱺᱜᱤᱧ ᱧᱚᱜ ᱜᱮᱭᱟ᱾ ᱵᱟᱠᱷᱟᱱ ᱫᱚ ᱞᱟᱹᱭᱟᱯᱮ ᱚᱲᱟᱜ ᱨᱮᱫᱚ ᱢᱮᱱᱟᱭᱟ ᱟᱨ ᱱᱚᱛᱮ ᱫᱚᱭ ᱞᱟᱹᱭᱫᱟ ᱵᱟᱹᱧ ᱨᱚᱯᱚᱲ ᱦᱚᱪᱚᱭᱮᱫ ᱯᱮᱭᱟ, ᱱᱚᱣᱟ ᱠᱟᱛᱷᱟ ᱫᱚ ᱵᱟᱝ ᱠᱟᱱᱟ᱾ ᱱᱚᱰᱮ ᱟᱞᱮ ᱚᱲᱟᱜ ᱫᱚ ᱠᱟᱹᱴᱤᱡ ᱵᱮᱥ ᱧᱚᱜ ᱜᱮ ᱥᱟᱺᱜᱤᱧ ᱧᱚᱜ ᱜᱮᱭᱟ᱾ ᱟᱫᱚ ᱱᱚᱛᱮ ᱫᱚ ᱦᱟᱸᱜ ᱪᱚᱠ ᱢᱮᱱᱟᱜᱼᱟ ᱦᱟᱸᱜ ᱠᱷᱟᱡ᱾ ᱟᱫᱚ ᱤᱧ ᱡᱚᱠᱷᱚᱱᱤᱧ ᱨᱩᱣᱟᱹᱲ ᱪᱟᱞᱟᱜᱼᱟ, ᱟᱫᱚ ᱚᱸᱰᱮ ᱪᱚᱠ ᱨᱮ ᱠᱟᱹᱴᱤᱡ ᱪᱟ ᱠᱚᱧ ᱧᱩ ᱵᱟᱲᱟᱭ ᱛᱮ ᱟᱫᱚ ᱚᱲᱟᱜ ᱥᱮᱫ ᱤᱧ ᱨᱩᱣᱟᱹᱲ ᱪᱟᱞᱟᱜᱼᱟ᱾ ᱱᱚᱸᱰᱮ ᱜᱮ ᱦᱟᱸᱜ ᱵᱷᱤᱰᱤᱭᱳ ᱠᱚᱫᱚᱧ ᱟᱯᱞᱳᱰ ᱜᱚᱫ ᱠᱟᱜᱼᱟ᱾ ᱱᱚᱣᱟ ᱞᱟᱭᱤᱵᱷ ᱨᱮᱱᱟᱜ ᱵᱷᱤᱰᱤᱭᱳ ᱠᱚᱦᱚᱸᱧ ᱟᱯᱞᱳᱰ ᱜᱚᱫ ᱠᱟᱜᱼᱟ᱾ ᱱᱚᱸᱰᱮ ᱛᱮᱫ ᱠᱟᱹᱴᱤᱡ ᱥᱩᱵᱤᱫᱷᱟ᱾ ᱟᱞᱮ ᱚᱲᱟᱜ ᱡᱩᱫᱤ ᱱᱚᱝᱠᱟ ᱥᱩᱵᱤᱫᱷᱟ ᱠᱚᱜᱼᱟ ᱥᱮ, ᱛᱟᱦᱚᱞᱮ ᱟᱵᱚ ᱫᱚ ᱯᱩᱨᱟᱹ ᱥᱟᱱᱟᱢ ᱦᱚᱲ ᱥᱟᱝᱜᱮ ᱧᱟᱯᱟᱢ ᱨᱚᱯᱚᱲ ᱡᱷᱚᱛᱚᱢ ᱠᱚ ᱥᱟᱝᱜᱮ ᱦᱩᱭ ᱠᱚᱜ ᱛᱟᱵᱚᱱᱟ, ᱧᱟᱯᱟᱢ ᱦᱚᱪᱚ ᱠᱮᱯᱮᱭᱟᱹᱧ, ᱨᱚᱯᱚᱲ ᱦᱚᱪᱚ ᱠᱮᱯᱮᱭᱟᱹᱧ, ᱡᱩᱫᱤ ᱦᱩᱭ ᱠᱚᱜᱼᱟ᱾ ᱟᱫᱚ ᱱᱚᱝᱠᱟ ᱥᱩᱵᱤᱫᱷᱟ ᱢᱟ ᱵᱟᱹᱱᱩᱜᱼᱟ, ᱠᱚᱯᱟᱞ ᱨᱮ ᱵᱟᱹᱱᱩᱜᱼᱟ᱾ ᱟᱨ ᱪᱮᱫ ᱮᱢ ᱞᱟᱹᱭᱟ, ᱟᱹᱰᱤ ᱠᱚᱥᱴᱚ ᱜᱮ᱾ ᱮᱴᱟᱜ ᱡᱟᱭᱜᱟ ᱨᱮᱫᱚ, ᱱᱚᱸᱰᱮ ᱫᱚ ᱠᱟᱹᱴᱤᱡ ᱟᱞᱮ ᱚᱲᱟᱜ ᱠᱷᱚᱱᱟᱜ ᱫᱚ ᱱᱩᱠᱩ ᱫᱚ ᱢᱟᱱᱮ ᱵᱟᱹᱭᱦᱟᱹᱲ ᱥᱟᱭᱤᱰ ᱧᱚᱜ ᱜᱮᱛᱟ ᱠᱚᱣᱟ, ᱵᱟᱲᱜᱮ ᱞᱟᱛᱟᱨ ᱧᱚᱜ ᱜᱮᱭᱟ, ᱠᱟᱹᱴᱤᱡ ᱯᱷᱟᱸᱠ ᱨᱮᱠᱚ ᱚᱲᱟᱜ ᱟᱠᱟᱱᱟ ᱠᱚ᱾ ᱚᱱᱟ ᱠᱟᱨᱚᱱ ᱛᱮ ᱴᱟᱣᱟᱨ ᱠᱚᱨᱮᱱᱟᱜ ᱦᱚᱸ, ᱱᱮᱴ ᱠᱚᱨᱮᱱᱟᱜ ᱦᱚᱸ ᱟᱹᱰᱤ ᱵᱮᱥ ᱫᱷᱟᱨᱟ ᱜᱮ ᱥᱟᱵ ᱮᱫᱟᱭ᱾ ᱟᱫᱚ ᱱᱩᱠᱩ ᱥᱟᱝ ᱦᱚᱸ ᱞᱟᱦᱟ ᱫᱚ ᱱᱚᱰᱮ ᱛᱟᱭᱱᱚᱢ ᱛᱮ ᱯᱷᱤᱨᱤᱧ ᱧᱮᱞ ᱠᱮᱫᱟ ᱡᱮ ᱱᱚᱰᱮ ᱠᱟᱹᱴᱤᱡ ᱠᱚ ᱯᱷᱤᱨᱤ ᱧᱚᱜ ᱜᱮᱭᱟ, ᱱᱚᱰᱮ ᱚᱲᱟᱜ ᱫᱚ ᱚᱠᱚᱭ ᱦᱚᱸ ᱰᱤᱥᱴᱟᱵ ᱵᱟᱝ ᱦᱩᱭᱩᱜᱼᱟ᱾ ᱟᱫᱚᱧ ᱢᱮᱛᱟ ᱠᱚ ᱠᱟᱱᱟ ᱠᱟᱹᱴᱤᱡ ᱱᱚᱰᱮ 1 ᱜᱷᱚᱱᱴᱟ ᱠᱟᱛᱮ ᱵᱷᱤᱰᱤᱭᱳ ᱵᱟᱲᱟᱭ ᱛᱟᱵᱚᱱᱟ, ᱟᱨ ᱪᱮᱫ ᱦᱚᱸ ᱵᱟᱹᱧ ᱪᱤᱠᱟᱹᱭᱟ, ᱫᱩᱲᱩᱵ ᱠᱟᱛᱮ ᱜᱤᱧ ᱨᱚᱯᱚᱲ ᱵᱟᱲᱟᱜᱼᱟ ᱦᱚᱲ ᱠᱚ ᱥᱟᱶ, ᱤᱱᱟᱹᱜᱮ ᱦᱟᱸᱜ᱾ ᱞᱟᱹᱭ ᱵᱟᱝ ᱚᱥᱩᱵᱤᱫᱷᱟ, ᱱᱚᱰᱮ ᱫᱚ ᱩᱱᱠᱤᱱ ᱵᱟᱹᱵᱩ ᱜᱤᱫᱽᱨᱟᱹ ᱛᱟᱹᱠᱤᱱ ᱠᱤᱱ ᱡᱟᱹᱯᱤᱫ ᱵᱟᱲᱟᱭᱟ, ᱟᱨ ᱡᱚᱜ ᱦᱚᱸ ᱵᱟᱹᱠᱤᱱ ᱡᱚᱜ ᱟᱠᱟᱫᱟ, ᱱᱚᱝᱠᱟ ᱢᱮᱱᱟᱜ ᱜᱮᱭᱟ ᱱᱚᱝᱠᱟ ᱜᱮ᱾ ᱟᱫᱚ ᱩᱱ ᱡᱮ ᱦᱤᱞᱳᱜ ᱯᱷᱟᱥᱴᱮ ᱫᱤᱱᱤᱧ ᱦᱤᱡᱩᱜ ᱛᱟᱵᱚᱱᱟ, ᱱᱚᱰᱮ ᱠᱟᱹᱴᱤᱡ ᱠᱚ ᱡᱚᱜ ᱵᱟᱲᱟᱣᱟᱜ ᱛᱟᱦᱮᱸᱫ, ᱟᱫᱚ ᱵᱟᱠᱚ ᱡᱚᱜ ᱵᱟᱲᱟ ᱠᱟᱣᱫᱟ, ᱤᱱᱠᱟᱹ ᱜᱮ ᱢᱮᱱᱟᱜ ᱜᱮᱭᱟ ᱦᱟᱸᱜ᱾ ᱟᱨ ᱱᱩᱠᱩ ᱠᱚᱲᱟ ᱜᱤᱫᱽᱨᱟᱹ ᱢᱟ ᱵᱟᱠᱚ ᱡᱚᱜᱟ, ᱚᱱᱠᱟ ᱜᱮ ᱵᱚᱭᱦᱟ, ᱪᱮᱫ ᱵᱚᱱ ᱢᱮᱱᱟ᱾ ᱥᱟᱜᱮ ᱱᱚᱛᱮ ᱥᱟᱜᱮ ᱯᱨᱚᱵᱞᱮᱢ, ᱱᱮᱴ ᱥᱟᱜᱮ ᱯᱨᱚᱵᱞᱮᱢ ᱡᱟᱭᱜᱟ ᱡᱟᱭᱜᱟ ᱨᱮ ᱫᱚ᱾ ᱟᱞᱮ ᱴᱷᱮᱱ ᱫᱚ ᱟᱹᱰᱤ ᱛᱮᱫ ᱜᱮ ᱵᱟᱹᱲᱛᱤ ᱚᱱᱟ ᱨᱮᱱᱟᱜ ᱯᱨᱚᱵᱞᱮᱢ ᱫᱚ ᱡᱷᱚᱛᱚ ᱠᱷᱚᱱᱟᱜ, ᱟᱞᱮ ᱚᱲᱟᱜ ᱴᱷᱮᱱ ᱫᱚ᱾ ᱮᱢᱱᱤ ᱤᱭᱩᱴᱩᱵᱽ ᱨᱮᱱᱟᱜ ᱦᱚᱸ ᱵᱷᱤᱰᱤᱭᱳ ᱚᱦᱚᱢ ᱧᱮᱞ ᱫᱟᱲᱮ ᱠᱮᱭᱟ, ᱚᱱᱟ ᱟᱨ ᱯᱷᱳᱱ ᱠᱚᱦᱚᱸ ᱥᱟᱨᱟᱫᱤᱱ ᱯᱚᱠᱚᱴ ᱨᱮ ᱵᱟᱭ ᱠᱟᱛᱮ ᱟᱹᱪᱩᱨ ᱵᱟᱲᱟ ᱦᱩᱭᱩᱜ ᱛᱟᱢᱟ᱾ ᱡᱟᱦᱟᱸᱭ ᱡᱩᱫᱤ ᱯᱮᱲᱟ ᱯᱟᱹᱲᱦᱟᱹ ᱠᱚ ᱯᱷᱳᱱ ᱟᱠᱚ, ᱯᱚᱠᱚᱴ ᱨᱮ ᱫᱚᱦᱚ ᱠᱟᱛᱮ ᱜᱮ ᱟᱹᱪᱩᱨ ᱵᱟᱲᱟ ᱦᱩᱭᱩᱜ ᱛᱟᱢᱟ᱾ ᱡᱩᱫᱤᱢ ᱫᱚᱦᱚ ᱠᱟᱜᱼᱟ, ᱟᱫᱚ ᱛᱟᱦᱚᱞᱮ ᱯᱷᱳᱱ ᱜᱮ ᱵᱟᱝ ᱦᱤᱡᱩᱜᱼᱟ᱾ ᱱᱚᱜᱼᱚ ᱱᱚᱝᱠᱟᱱ ᱡᱟᱭᱜᱟ ᱠᱟᱱᱟ ᱟᱨᱠᱤ ᱟᱞᱮ ᱚᱸᱰᱮ ᱛᱮᱫ ᱜᱮ᱾ ᱤᱱᱟᱹ ᱴᱩᱠᱩᱱ ᱛᱤᱱ ᱢᱟᱨᱟᱝ ᱟᱞᱮ ᱚᱸᱰᱮ ᱠᱚᱭᱮᱠᱴᱤ ᱚᱲᱟᱜ ᱢᱮᱱᱟᱜᱼᱟ, ᱚᱸᱰᱮ ᱫᱚ ᱵᱟᱭ ᱥᱟᱵᱟᱭ᱾ ᱟᱨ ᱵᱟᱹᱠᱤ ᱵᱟᱫ ᱡᱟᱭᱜᱟ ᱠᱚᱨᱮ ᱫᱚ ᱡᱟᱭᱦᱳᱠ ᱪᱟᱞᱟᱜ ᱜᱮᱭᱟ, ᱵᱟᱝᱠᱷᱟᱱ ᱫᱚ ᱟᱹᱰᱤ ᱛᱮᱫ ᱜᱮ ᱡᱤᱱᱤᱥ ᱠᱚᱧ ᱫᱮᱠᱷᱟᱣ ᱠᱮᱯᱮᱭᱟ ᱱᱚᱝᱠᱟ ᱞᱟᱭᱤᱵᱷ ᱛᱮᱦᱚᱸ, ᱡᱷᱚᱛᱚ ᱠᱚ ᱥᱟᱝ ᱚᱲᱟᱜ ᱨᱮᱱ ᱯᱷᱮᱢᱤᱞᱤ ᱥᱟᱞᱟᱜ ᱦᱚᱸᱧ ᱨᱚᱯᱚᱲ ᱦᱚᱪᱚ ᱠᱮᱯᱮᱭᱟ, ᱩᱫᱩᱜ ᱠᱮᱯᱮᱭᱟ᱾ सर के ऊपर क्या है? और सर के ऊपर बेडिंग पत्र है, ये क्या बोलता है, कंबल, कंबल है, ये बेडिंग पत्र है। नहीं, सर के ऊपर क्या है? बेडिंग पत्र है। ये कंबल है, कंबल। ᱟᱫᱚ ᱦᱚᱞᱟ ᱫᱚ ᱱᱚᱣᱟ ᱨᱮᱱᱟᱜ ᱜᱮ ᱢᱤᱫᱴᱟᱝ ᱥᱚᱨᱴ ᱵᱷᱤᱰᱤᱭᱳᱧ ᱵᱮᱱᱟᱣ ᱞᱮᱫᱟ᱾ ᱱᱚᱣᱟ ᱠᱚᱢᱵᱚᱞ ᱛᱮᱜᱮᱧ ᱩᱭᱩ ᱞᱮᱱ ᱛᱟᱦᱮᱸᱫ, ᱢᱤᱫᱴᱟᱝ ᱥᱚᱨᱴ ᱵᱷᱤᱰᱤᱭᱳᱧ ᱥᱩᱴ ᱞᱮᱫ ᱛᱟᱦᱮᱸᱫ᱾ अरे बोलिए ना, सर के ऊपर बेडिंग है, बेडिंग, कंबल है, कंबल। ᱫᱤᱥᱚᱢ ᱨᱮ ᱟᱞᱮ ᱚᱲᱟᱜ ᱨᱮᱦᱚᱸ ᱤᱭᱩᱴᱩᱵᱽ ᱵᱟᱝ ᱪᱟᱞᱟᱜᱼᱟ᱾ ᱚᱱᱠᱟᱜᱮ ᱥᱟᱹᱨᱤ ᱩᱛᱟᱹᱨ ᱟᱵᱚ, ᱥᱟᱹᱨᱤ ᱩᱛᱟᱹᱨ ᱜᱮ ᱟᱞᱮ ᱟᱯᱮᱭᱟᱜ ᱫᱤᱥᱚᱢ ᱨᱮᱦᱚᱸ ᱪᱮᱫ ᱞᱮᱠᱟ, ᱟᱞᱮᱭᱟᱜ ᱱᱚᱰᱮ ᱢᱟ ᱚᱱᱮ ᱤᱧ ᱫᱚ ᱵᱟᱹᱲᱛᱤ ᱵᱷᱤᱰᱤᱭᱳ ᱚᱱᱟ ᱠᱟᱨᱚᱱ ᱛᱮᱜᱮ ᱛᱟᱦᱮᱱ ᱛᱤᱧᱟᱹ, ᱚᱱᱟ ᱞᱟᱭᱤᱵᱷ ᱵᱷᱤᱰᱤᱭᱳ ᱠᱚ ᱦᱟᱱᱟ ᱟᱞᱮᱭᱟᱜ ᱵᱟᱲᱜᱮ ᱞᱟᱛᱟᱨ, ᱟᱨ ᱛᱟᱨᱯᱚᱨ ᱦᱩᱭᱩᱜ ᱠᱟᱱᱟ ᱵᱮᱥᱤᱨ ᱵᱷᱟᱜᱽ ᱵᱷᱤᱰᱤᱭᱳ ᱠᱚᱜᱮ ᱚᱱᱟ ᱡᱚᱛᱚ ᱜᱩᱞᱟᱹ ᱥᱚᱨᱴ ᱵᱷᱤᱰᱤᱭᱳ ᱠᱚᱦᱚᱸᱧ ᱥᱩᱴ ᱵᱟᱲᱟ ᱟᱠᱟᱫᱟ, ᱧᱮᱞ ᱯᱮᱥᱮ ᱡᱚᱛᱚ ᱚᱱᱟ ᱵᱟᱲᱜᱮ ᱞᱟᱛᱟᱨ ᱠᱚᱨᱮ ᱜᱮ, ᱚᱱᱟ ᱟᱞᱮᱭᱟᱜ ᱚᱱᱟ ᱡᱟᱦᱟᱸ ᱵᱟᱲᱜᱮ ᱞᱟᱛᱟᱨ ᱥᱮᱫ ᱨᱮ ᱚᱱᱟ ᱯᱷᱟᱸᱠ ᱠᱚ ᱢᱮᱱᱟᱜᱼᱟ, ᱚᱱᱟ ᱠᱚᱨᱮ ᱜᱮ ᱦᱟᱸᱜ ᱤᱧ ᱥᱩᱴ ᱵᱟᱲᱟ ᱟᱠᱟᱫᱟ᱾ ᱟᱨ ᱵᱞᱚᱜ ᱵᱷᱤᱰᱤᱭᱳ ᱠᱚᱦᱚᱸ ᱚᱲᱟᱜ ᱠᱚᱨᱮ ᱥᱩᱴ ᱵᱟᱲᱟ ᱦᱩᱭ ᱟᱠᱟᱱᱟ᱾ ᱟᱨ ᱥᱚᱨᱴ ᱵᱷᱤᱰᱤᱭᱳ ᱠᱚᱫᱚ ᱵᱟᱹᱲᱛᱤ ᱚᱱᱛᱮ ᱵᱟᱝᱠᱷᱟᱱ ᱫᱚ ᱵᱟᱭ ᱪᱟᱞᱟᱜᱼᱟ᱾ ᱢᱤᱫᱴᱟᱝ ᱥᱚᱨᱴ ᱵᱷᱤᱰᱤᱭᱳ ᱡᱚᱠᱷᱚᱱ ᱟᱯᱞᱳᱰ ᱞᱟᱹᱜᱤᱫᱚᱜᱼᱟ, ᱵᱷᱤᱰᱤᱭᱳᱢ ᱥᱩᱴ ᱞᱟᱹᱜᱤᱫᱚᱜᱼᱟ, ᱛᱟᱦᱚᱞᱮ ᱚᱱᱟ ᱡᱟᱭᱜᱟ ᱚᱱᱛᱮ ᱚᱰᱚᱠ ᱪᱟᱣ ᱦᱩᱭᱩᱜ ᱛᱟᱢᱟ᱾ ᱵᱟᱹᱲᱛᱤ ᱵᱷᱤᱰᱤᱭᱳ ᱜᱮ ᱧᱮᱞ ᱛᱤᱧ ᱯᱮᱥᱮ, ᱚᱲᱟᱜ ᱠᱚᱨᱮ ᱫᱚ ᱠᱷᱩᱵ ᱮᱠᱴᱟ ᱵᱟᱭ ᱤᱭᱟᱹᱜᱼᱟ᱾ ᱚᱠᱟ ᱥᱚᱢᱚᱭ ᱪᱚ ᱦᱟᱸᱜ ᱢᱤᱫᱴᱟᱝ ᱚᱲᱟᱜ ᱫᱷᱟᱨᱮ ᱜᱮ ᱥᱟᱵ ᱛᱟᱞᱮᱭᱟ, ᱚᱱᱟ ᱦᱚᱸ ᱡᱷᱚᱛᱚ ᱥᱚᱢᱚᱭ ᱫᱚ ᱵᱟᱭ ᱥᱟᱵᱟᱭ᱾ हमारे यहाँ चादर बोलते हैं। अच्छा, तुम्हारे यहाँ के चादर बोलता है, ये कंबल की तरह है, मोटा कंबल नहीं है, कंबल तो काला रंग का होता है, ये क्या बोलता है, बेडशीट या क्या बोलता है, मेरे को इतना पता नहीं है। तो ये बेडिंग पत्र है। वाह, ठंडे का टाइम इधर है ना, इसलिए इधर रखा है। ᱱᱚᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱤᱧ ᱫᱚ ᱟᱹᱰᱤ ᱛᱮᱫ ᱜᱮ ᱨᱟᱭᱤᱴ, ᱦᱮᱸ, ᱤᱧ ᱫᱚ ᱚᱱᱟ ᱠᱟᱨᱚᱱ ᱛᱮᱜᱮ ᱚᱲᱟᱜ ᱨᱮᱫᱚ ᱱᱚᱝᱠᱟᱱ ᱥᱚᱢᱚᱥᱥᱟ ᱠᱟᱱᱟ᱾ ᱨᱟᱠᱷᱟ ᱨᱮᱫᱚ ᱥᱚᱵ ᱠᱚ, ᱚᱲᱟᱜ ᱨᱮᱫᱚ ᱵᱟᱝ᱾ ᱨᱮᱠᱷᱟ ᱨᱮᱫᱚ ᱥᱚᱵ ᱠᱚ ᱜᱮᱭᱟ, ᱥᱚᱵ ᱠᱚ ᱥᱟᱵᱚᱜ ᱜᱮᱭᱟ᱾ ᱚ, ᱨᱟᱠᱷᱟ ᱨᱮᱫᱚ ᱥᱟᱵᱚᱜ ᱜᱮᱭᱟ, ᱢᱮᱱᱠᱷᱟᱱ ᱚᱲᱟᱜ ᱨᱮᱫᱚ ᱵᱟᱝ᱾ ᱟᱪᱪᱷᱟ, ᱚᱱᱮ ᱚᱱᱠᱟᱱ ᱥᱚᱢᱚᱥᱥᱟ ᱠᱟᱱᱟ᱾ ᱵᱟᱠᱷᱟᱱ ᱫᱚ ᱡᱷᱚᱛᱚ ᱠᱷᱚᱱᱟᱜ ᱚᱱᱟᱜᱮ ᱟᱹᱰᱤ ᱵᱟᱨ ᱵᱟᱨ ᱫᱩᱠᱤᱧ ᱵᱩᱡᱷᱟᱹᱣᱟ ᱡᱮ ᱟᱯᱮ ᱠᱚᱦᱚᱸ ᱯᱮ ᱞᱟᱹᱭ ᱛᱟᱵᱚᱱᱟ, ᱦᱤᱞᱤ ᱫᱚᱭ ᱚᱠᱟᱭᱮᱱᱟ ᱟᱨ ᱦᱤᱞᱤ ᱫᱚ ᱞᱟᱭᱤᱵᱷ ᱨᱮᱫᱚ ᱪᱮᱫᱟᱜ ᱵᱟᱭ ᱦᱮᱡ ᱵᱟᱲᱟᱜ ᱠᱟᱱᱟᱭ? ᱦᱚᱸᱜᱼᱚ ᱱᱚᱣᱟ ᱜᱮ ᱡᱷᱚᱛᱚ ᱠᱷᱚᱱᱟᱜ ᱢᱤᱫᱴᱟᱝ ᱵᱟᱝ ᱴᱷᱤᱠ, ᱤᱧ ᱛᱮᱦᱚᱸ ᱤᱧ ᱵᱟᱝ ᱴᱷᱤᱠ ᱜᱤᱧ ᱵᱩᱡᱷᱟᱹᱣ ᱜᱮᱭᱟ ᱡᱮ ᱤᱧ ᱥᱩᱢᱩᱝ ᱜᱮ ᱵᱟᱨ ᱵᱟᱨ ᱞᱟᱭᱤᱵᱷ ᱠᱚᱨᱮᱧ ᱦᱤᱡᱩᱜ ᱛᱟᱵᱚᱱᱟ᱾ ᱟᱨ ᱚᱱᱮ ᱚᱱᱠᱟ ᱟᱨᱠᱤ ᱱᱚᱰᱮ ᱠᱷᱚᱱᱟᱜ ᱫᱚ ᱵᱟᱹᱲᱛᱤ ᱧᱚᱜ ᱜᱮ ᱥᱟᱺᱜᱤᱧ ᱜᱮᱭᱟ, ᱡᱮ ᱩᱱᱤ ᱛᱟᱦᱚᱞᱮ ᱟᱹᱜᱩ ᱦᱩᱭᱩᱜᱼᱟ, ᱢᱟᱱᱮ ᱟᱨᱦᱚᱸ ᱵᱤᱴᱤ ᱢᱮᱱᱟᱭᱟ᱾ ᱱᱤᱭᱟᱹ ᱴᱟᱭᱤᱢ ᱢᱟ ᱚᱱᱮ ᱡᱚᱠᱷᱚᱱ 7:30 ᱚᱱᱠᱟ ᱠᱟᱹᱴᱤᱡ ᱵᱤᱴᱤ ᱠᱚᱦᱚᱸ ᱯᱟᱲᱦᱟᱣ ᱮᱭᱟᱭ, ᱚᱱᱟ ᱠᱟᱨᱚᱱ ᱛᱮᱜᱮ ᱠᱟᱹᱴᱤᱡ ᱮᱴᱠᱮᱴᱚᱬᱮ ᱠᱟᱱᱟ ᱟᱨᱠᱤ᱾ ᱵᱟᱝᱠᱷᱟᱱ ᱫᱚ ᱵᱟᱱᱟ ᱦᱚᱲ ᱡᱩᱫᱤ ᱚᱲᱟᱜ ᱨᱮ ᱥᱟᱵ ᱠᱮᱭᱟᱭ ᱥᱮ, ᱛᱟᱦᱚᱞᱮ ᱢᱤᱫ ᱵᱟᱨ ᱜᱷᱚᱱᱴᱟ, ᱟᱫᱷᱟ ᱜᱷᱚᱱᱴᱟ ᱞᱮᱠᱟ ᱫᱚ ᱵᱟᱱᱟ ᱦᱚᱲ ᱜᱮᱞᱤᱧ ᱛᱟᱦᱮᱸ ᱠᱚᱜᱼᱟ ᱞᱤᱧ᱾ ᱟᱫᱚ ᱮᱴᱟᱜ ᱴᱟᱭᱤᱢ ᱛᱟᱦᱚᱞᱮ ᱪᱟᱹᱞᱩ ᱦᱩᱭᱩᱜᱼᱟ, ᱫᱤᱱᱮᱨ ᱵᱮᱞᱟ ᱛᱟᱦᱚᱞᱮ ᱪᱟᱹᱞᱩ ᱦᱩᱭᱩᱜᱼᱟ ᱞᱟᱭᱤᱵᱷ, ᱛᱟᱦᱚᱞᱮ ᱟᱨᱦᱚᱸ ᱚᱱᱟ ᱦᱚᱸ ᱮᱴᱟᱜ ᱡᱟᱭᱜᱟ ᱨᱮ ᱪᱟᱹᱞᱩ ᱦᱩᱭᱩᱜᱼᱟ, ᱚᱲᱟᱜ ᱨᱮᱢᱟ ᱵᱟᱭ ᱜᱟᱱᱚᱜᱼᱟ᱾ ᱦᱟᱱᱛᱮ ᱯᱷᱟᱸᱠ ᱥᱮᱫ, ᱚᱱᱟ ᱵᱟᱲᱜᱮ ᱞᱟᱛᱟᱨ ᱥᱮᱫ ᱪᱟᱣ ᱠᱟᱛᱮ ᱦᱟᱸᱜ ᱪᱟᱹᱞᱩ ᱦᱩᱭᱩᱜᱼᱟ, ᱛᱚᱵᱮ ᱟᱱᱟ ᱦᱩᱭᱩᱜᱼᱟ᱾ ᱟᱨ ᱫᱤᱱᱮᱨ ᱵᱮᱞᱟ ᱴᱟᱭᱤᱢ ᱢᱟ ᱦᱟᱸᱜ ᱵᱟᱠᱚ ᱧᱟᱢ ᱞᱟᱹᱜᱤᱫᱚᱜᱼᱟ, ᱚᱲᱟᱜ ᱨᱮᱱᱟᱜ ᱟᱹᱰᱤ ᱜᱟᱱ ᱠᱟᱹᱢᱤ ᱛᱟᱦᱮᱱᱟ᱾ ᱚᱱᱟ ᱠᱟᱨᱚᱱ ᱛᱮ ᱛᱟᱣ ᱪᱮᱥᱴᱟ ᱦᱩᱭᱩᱜᱼᱟ ᱦᱟᱸᱜ, ᱱᱚᱣᱟ ᱠᱟᱹᱢᱤ ᱠᱚ ᱯᱩᱨᱟᱹᱣ ᱞᱮᱱᱠᱷᱟᱱ ᱠᱤᱪᱷᱩ ᱠᱤᱪᱷᱩ ᱫᱤᱱ ᱠᱚᱨᱮ ᱫᱚ ᱦᱟᱸᱜ ᱤᱧ ᱟᱹᱜᱩᱭ ᱛᱟᱵᱚᱱ ᱜᱮᱭᱟ ᱞᱟᱭᱤᱵᱷ ᱨᱮ ᱦᱤᱞᱤ ᱫᱚ᱾ ᱵᱟᱝᱠᱷᱟᱱ ᱵᱟᱨ ᱵᱟᱨ ᱯᱮ ᱞᱟᱹᱭᱟ ᱟᱡ ᱥᱩᱢᱩᱝ ᱜᱮ ᱦᱤᱡᱩᱜ ᱠᱟᱱᱟ ᱞᱟᱭᱤᱵᱷ ᱨᱮ ᱟᱨ ᱵᱟᱹᱦᱩ ᱫᱚ ᱵᱟᱭ ᱟᱹᱜᱩ ᱛᱚᱨᱟᱭ ᱠᱟᱱᱟ ᱦᱟᱸᱜ, ᱢᱤᱫ ᱵᱟᱨ ᱠᱟᱛᱷᱟ ᱠᱚᱞᱮ ᱠᱩᱞᱤ ᱠᱮᱭᱟ᱾ ᱱᱚᱝᱠᱟᱱ ᱠᱟᱛᱷᱟ ᱫᱚ ᱵᱟᱝ ᱠᱟᱱᱟ᱾ ᱱᱚᱰᱮ ᱡᱟᱦᱟᱸ ᱡᱟᱭᱜᱟ ᱨᱮ ᱱᱤᱛᱚᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱱᱚᱣᱟ ᱡᱟᱭᱜᱟ ᱠᱷᱚᱱᱟᱜ ᱫᱚ ᱠᱟᱹᱴᱤᱡ ᱟᱹᱰᱤ ᱛᱮᱫ ᱜᱮ ᱥᱟᱺᱜᱤᱧ ᱧᱚᱜ ᱜᱮᱭᱟ ᱟᱞᱮ ᱚᱲᱟᱜ ᱫᱚ᱾ ᱟᱫᱚ ᱦᱟᱸᱰᱮ ᱠᱷᱚᱱ ᱟᱹᱜᱩ ᱢᱟ ᱵᱟᱭ ᱴᱷᱤᱠᱚᱜ ᱠᱟᱱᱟ ᱦᱟᱸᱜ, ᱟᱨ ᱟᱹᱭᱩᱵ ᱵᱮᱲᱟ ᱞᱟᱹᱭᱟ ᱠᱚ ᱚᱠᱟ ᱛᱮᱠᱤᱱ ᱪᱟᱞᱟᱜ ᱠᱟᱱᱟ ᱠᱤᱱ ᱫᱤᱱᱟᱹᱢ, ᱟᱨ ᱚᱲᱟᱜ ᱨᱮᱱᱟᱜ ᱠᱟᱹᱢᱤ, ᱤᱥᱤᱱ ᱵᱟᱥᱟᱝ ᱠᱚ᱾ ᱦᱮᱸ, ᱟᱹᱰᱤ ᱢᱩᱥᱠᱤᱞ ᱜᱮᱭᱟ, ᱟᱹᱰᱤ ᱛᱮᱫ ᱜᱮ ᱢᱩᱥᱠᱤᱞ ᱜᱮᱭᱟ ᱦᱟᱸᱰᱮ ᱠᱷᱚᱱ ᱟᱹᱜᱩ, ᱛᱟᱨᱯᱚᱨ ᱵᱤᱴᱤ ᱯᱟᱲᱦᱟᱣ ᱮᱭᱟᱭ, ᱱᱚᱣᱟ ᱴᱟᱭᱤᱢ ᱤᱧ ᱡᱟᱦᱟᱸ ᱴᱟᱭᱤᱢ ᱞᱟᱭᱤᱵᱷ ᱤᱧ ᱪᱟᱹᱞᱩᱭ ᱛᱟᱵᱚᱱᱟ, ᱱᱚᱣᱟ ᱴᱟᱭᱤᱢ ᱢᱟ ᱵᱤᱴᱤ ᱯᱟᱲᱦᱟᱣ ᱮᱭᱟᱭ, ᱟᱨ ᱥᱤᱧ ᱵᱮᱲᱟ ᱢᱟ ᱚᱲᱟᱜ ᱨᱮᱱᱟᱜ ᱟᱹᱰᱤ ᱜᱟᱱ ᱜᱮ ᱠᱟᱹᱢᱤ ᱛᱟᱦᱮᱱᱟ᱾ ᱚᱱᱟ ᱠᱟᱨᱚᱱ ᱛᱮ ᱤᱧ ᱮᱠᱞᱟ ᱥᱩᱢᱩᱝ ᱜᱮ ᱵᱟᱨ ᱵᱟᱨ ᱞᱟᱭᱤᱵᱷ ᱨᱤᱧ ᱦᱤᱡᱩᱜ ᱠᱟᱱ ᱛᱟᱵᱚᱱᱟ, ᱵᱟᱝᱠᱷᱟᱱ ᱫᱚ ᱵᱟᱱᱟ ᱦᱚᱲ ᱦᱮᱡ ᱢᱟ ᱤᱧ ᱦᱚᱧ ᱪᱟᱹᱭ ᱠᱟᱱᱟ ᱡᱮ ᱵᱟᱱᱟ ᱦᱚᱲ ᱞᱤᱧ ᱛᱟᱦᱮᱸ ᱞᱮᱱᱠᱷᱟᱱ ᱟᱨᱦᱚᱸ ᱵᱷᱟᱜᱮᱜᱼᱟ, ᱟᱯᱮ ᱠᱚ ᱦᱚᱸᱯᱮ ᱠᱩᱞᱤᱭᱮᱭᱟ ᱠᱩᱠᱞᱤᱭᱮᱭᱟ, ᱠᱤᱝᱵᱟ ᱵᱟᱱᱟ ᱦᱚᱲ ᱞᱤᱧ ᱛᱟᱦᱮᱸ ᱞᱮᱱᱠᱷᱟᱱ ᱟᱹᱰᱤ ᱜᱮ ᱢᱚᱡᱽ, ᱵᱷᱟᱜᱮ ᱵᱩᱡᱷᱟᱹᱜᱼᱟ᱾ ᱚᱱᱟ ᱠᱟᱨᱚᱱ ᱛᱮᱜᱮ ᱦᱟᱸᱜ ᱱᱚᱜᱼᱚ ᱱᱚᱝᱠᱟ ᱠᱟᱱ ᱛᱟᱵᱚᱱᱟ᱾ ᱟᱫᱚ ᱫᱮᱠᱷᱤ ᱠᱟᱹᱢᱤ ᱠᱚ ᱜᱩᱪᱷᱟᱹᱣ ᱞᱮᱱᱠᱷᱟᱱ ᱦᱟᱸᱜ ᱠᱚᱴᱟ ᱫᱤᱱ ᱫᱚ ᱦᱟᱸᱜ ᱵᱟᱲᱜᱮ ᱞᱟᱛᱟᱨ ᱥᱮᱫ ᱨᱮᱜᱮ ᱞᱟᱭᱤᱵᱷ ᱤᱧ ᱪᱟᱹᱞᱩᱭ ᱛᱟᱵᱚᱱᱟ ᱦᱟᱸᱜ, ᱵᱟᱱᱟ ᱦᱚᱲ ᱜᱮᱞᱤᱧ ᱛᱟᱦᱮᱱᱟᱧ ᱢᱚᱱᱮ ᱠᱟᱫᱟ᱾ ᱟᱫᱚ ᱠᱟᱹᱢᱤ ᱠᱚ ᱠᱟᱹᱴᱤᱡ, ᱚᱲᱟᱜ ᱠᱚᱨᱮᱱᱟᱜ ᱠᱟᱹᱢᱤ ᱠᱚ ᱠᱟᱹᱴᱤᱡ ᱠᱚᱢ ᱪᱩᱱᱤ ᱪᱟᱵᱟ ᱦᱟᱛᱟᱲ ᱞᱮᱱᱠᱷᱟᱱ ᱜᱮ ᱛᱟᱦᱚᱞᱮ ᱯᱷᱤᱨᱤᱜ ᱟᱭ᱾ ᱟᱨ ᱠᱤᱪᱷᱩ 4 ᱵᱟᱡᱮ ᱥᱮᱫ ᱠᱷᱚᱱᱟᱜ ᱞᱟᱭᱤᱵᱷ ᱪᱟᱹᱞᱩ ᱦᱩᱭᱩᱜᱼᱟ, 4:30 ᱚᱱᱠᱟ, ᱛᱟᱦᱚᱞᱮ ᱤᱱᱟᱹ ᱴᱟᱭᱤᱢ ᱫᱚ ᱠᱟᱹᱴᱤᱡ ᱯᱷᱟᱸᱠᱟᱭ ᱛᱟᱦᱮᱱᱟᱭ᱾ ᱟᱨ ᱵᱟᱝᱠᱷᱟᱱ ᱯᱮ ᱞᱟᱹᱭᱟ ᱟᱡ ᱥᱩᱢᱩᱝ ᱜᱮ ᱫᱤᱱᱟᱹᱢᱮ ᱦᱤᱡᱩᱜ ᱠᱟᱱᱟ ᱞᱟᱭᱤᱵᱷ ᱨᱮ, ᱟᱨ ᱵᱟᱹᱦᱩ ᱫᱚ ᱵᱟᱭ ᱦᱤᱡᱩᱜ ᱠᱟᱱᱟᱭ᱾ ᱟᱨ ᱵᱷᱤᱰᱤᱭᱳ ᱨᱮᱢᱟᱞᱮ ᱧᱮᱞ ᱠᱟᱫᱮᱭᱟ, ᱟᱨ ᱱᱚᱣᱟ ᱨᱮᱫᱚ ᱵᱟᱭ ᱦᱮᱡ ᱵᱟᱲᱟᱜ ᱠᱟᱱᱟᱭ᱾ ᱚᱱᱮ ᱚᱱᱠᱟ᱾ ᱟᱨ ᱠᱤᱪᱷᱩ ᱠᱤᱪᱷᱩ ᱤᱭᱟᱹ ᱠᱚᱨᱮ ᱫᱚ ᱦᱟᱸᱜ ᱥᱩᱴ ᱵᱟᱲᱟ ᱟᱠᱟᱫᱮ ᱜᱮᱭᱟ, ᱢᱟᱱᱮ ᱵᱟᱭᱨᱮ, ᱟᱞᱮ ᱚᱲᱟᱜ ᱨᱮᱦᱚᱸ ᱵᱟᱝ, ᱚᱱᱟ ᱡᱟᱦᱟᱸ ᱥᱮᱫ ᱡᱩᱫᱤ ᱞᱤᱧ ᱪᱟᱞᱟᱜ ᱠᱟᱱ ᱠᱷᱟᱱ, ᱮᱠ ᱱᱟᱹᱭᱦᱟᱨ ᱡᱩᱫᱤ ᱪᱟᱞᱟᱣ ᱦᱩᱭᱩᱜ ᱠᱟᱱ ᱠᱷᱟᱱ, ᱦᱟᱸᱰᱮ ᱠᱷᱚᱱ ᱠᱤᱪᱷᱩ ᱵᱷᱤᱰᱤᱭᱳ ᱨᱟᱠᱟᱵ ᱦᱩᱭ ᱠᱟᱱᱟ, ᱚᱱᱮ ᱚᱱᱠᱟ ᱠᱤᱪᱷᱩ ᱠᱤᱪᱷᱩ ᱡᱟᱭᱜᱟ ᱠᱚᱨᱮ ᱦᱟᱛᱟᱣ ᱵᱟᱲᱟ ᱦᱩᱭ ᱠᱟᱱᱟ᱾ ᱟᱨ ᱡᱷᱚᱛᱚ ᱢᱤᱫᱴᱟᱝ ᱯᱷᱮᱢᱮᱞᱤ ᱨᱮ ᱡᱩᱫᱤ ᱱᱚᱜᱼᱚᱭ ᱡᱮᱢᱚᱱ ᱞᱟᱭᱤᱵᱷ ᱨᱮ ᱡᱩᱫᱤ ᱵᱟᱨ ᱦᱚᱲ ᱞᱤᱧ ᱛᱟᱦᱮᱱᱟ ᱥᱮ, ᱡᱷᱚᱛᱚ ᱠᱷᱚᱱᱟᱜ ᱵᱷᱟᱜᱮ ᱵᱩᱡᱷᱟᱹᱜᱼᱟ᱾ ᱟᱨ ᱮᱠᱞᱟ ᱥᱩᱢᱩᱝ ᱢᱟ ᱟᱹᱰᱤ ᱜᱟᱱ ᱜᱮ ᱡᱷᱟᱢᱮᱞᱟ ᱫᱚ ᱡᱷᱟᱢᱮᱞᱟ ᱜᱮᱭᱟ᱾ ᱵᱟᱱᱟ ᱦᱚᱲ ᱠᱷᱟᱱ ᱵᱟᱱᱟ ᱦᱚᱲ ᱨᱚᱲ ᱠᱟᱛᱮ, ᱟᱢᱟᱜ ᱟᱢ ᱠᱟᱹᱴᱤᱡ ᱞᱟᱹᱭᱟ ᱛᱟᱞᱟᱝ ᱢᱮ, ᱪᱮᱫ ᱠᱚ ᱠᱩᱞᱤᱭᱮᱫ ᱢᱮᱭᱟ ᱥᱮ ᱪᱮᱫ ᱠᱚ ᱚᱞ ᱟᱠᱟᱫᱟ, ᱟᱢ ᱠᱟᱹᱴᱤᱡ ᱠᱚᱢᱮᱱᱴ ᱟᱠᱟᱫᱟ ᱠᱚ, ᱟᱢ ᱱᱚᱣᱟ ᱠᱟᱹᱴᱤᱡ ᱞᱟᱹᱭᱟᱜ ᱢᱮᱥᱮ, ᱟᱢ ᱤᱧ ᱢᱟ ᱟᱹᱰᱤ ᱜᱷᱟᱹᱲᱤᱡ ᱤᱧ ᱨᱚᱲ ᱠᱮᱫᱟ᱾ ᱵᱟᱱᱟ ᱦᱚᱲ ᱟᱛᱮᱫ ᱠᱷᱟᱱ ᱫᱚ ᱟᱹᱰᱤ ᱛᱮᱫ ᱜᱮ ᱥᱩᱵᱤᱫᱷᱟ, ᱟᱨ ᱮᱠᱞᱟ ᱢᱟ ᱟᱹᱰᱤ, ᱮᱠᱞᱟ ᱫᱚ ᱟᱹᱰᱤ ᱛᱮᱫ ᱜᱮ ᱴᱟᱯᱚᱜᱼᱟ ᱟᱨᱠᱤ᱾ ᱱᱚᱜᱼᱚ ᱱᱚᱝᱠᱟᱱ ᱡᱤᱱᱤᱥ ᱠᱟᱱᱟ᱾ ᱡᱟᱭᱦᱳᱠ, ᱡᱟᱦᱟᱸ ᱞᱮᱠᱟ ᱠᱟᱛᱮ ᱜᱮ ᱢᱤᱫᱴᱟᱝ ᱞᱟᱭᱤᱵᱷ ᱨᱤᱧ ᱛᱟᱦᱮᱸ ᱤᱫᱤᱜ ᱠᱟᱱ ᱛᱟᱵᱚᱱᱟ, ᱟᱨ ᱱᱚᱣᱟ ᱪᱮᱱᱮᱞ ᱨᱮᱱᱟᱜ ᱦᱚᱸ ᱤᱢᱯᱨᱮᱥᱚᱱ ᱡᱟᱛᱮ ᱵᱟᱹᱧ ᱠᱚᱢ ᱦᱚᱪᱚᱣᱟᱜ ᱠᱟᱱᱟ, ᱡᱮᱦᱮᱛᱩ ᱵᱷᱤᱰᱤᱭᱳ ᱠᱚᱦᱚᱸ ᱵᱟᱹᱧ ᱟᱲᱟᱜ ᱫᱟᱲᱮᱭᱟᱜ ᱠᱟᱱᱟ, ᱚᱱᱟ ᱠᱟᱨᱚᱱ ᱛᱮ ᱟᱹᱰᱤ ᱜᱟᱱ ᱠᱟᱹᱢᱤ ᱛᱟᱞᱟ ᱛᱮᱦᱚᱸ ᱢᱤᱫᱴᱟᱝ ᱵᱷᱤᱰᱤᱭᱳ ᱵᱮᱱᱟᱣ ᱤᱫᱤ ᱦᱩᱭᱩᱜ ᱠᱟᱱᱟ᱾ ᱱᱚᱣᱟ ᱦᱚᱸ ᱢᱤᱫᱴᱟᱝ ᱟᱹᱰᱤ, ᱤᱧ ᱴᱷᱮᱱ ᱫᱚ ᱟᱹᱰᱤ ᱢᱟᱨᱟᱝ ᱢᱤᱫᱴᱟᱝ ᱤᱭᱟᱹ ᱠᱟᱱᱟ ᱟᱨᱠᱤ, ᱡᱤᱱᱤᱥ ᱠᱟᱱᱟ᱾ ᱟᱨ ᱟᱯᱮ ᱚᱲᱟᱜ ᱫᱚ ᱛᱚᱵᱮ ᱛᱤᱱᱟᱹᱜ ᱥᱟᱺᱜᱤᱧ ᱨᱮ? ᱥᱟᱺᱜᱤᱧ ᱜᱮᱭᱟ, ᱟᱹᱰᱤ ᱛᱮᱫ ᱜᱮ ᱥᱟᱺᱜᱤᱧ ᱜᱮᱭᱟ᱾ 200 ᱠᱤᱞᱳᱢᱤᱴᱟᱨ, 200 ᱠᱤᱞᱳᱢᱤᱴᱟᱨ ᱤᱧ ᱞᱟᱹᱭᱫᱟ, ᱥᱟᱺᱜᱤᱧ ᱧᱚᱜ ᱜᱮᱭᱟ, ᱵᱮᱥ ᱥᱟᱺᱜᱤᱧ ᱧᱚᱜ ᱜᱮᱭᱟ᱾ 100 ᱢᱤᱴᱟᱨ, 200 ᱢᱤᱴᱟᱨ, ᱚᱱᱠᱟ 250 ᱢᱤᱴᱟᱨ ᱞᱮᱠᱟ ᱦᱩᱭᱩᱜᱼᱟ ᱱᱚᱸᱰᱮ ᱠᱷᱚᱱᱟᱜ᱾ ᱤᱧ ᱡᱟᱦᱟᱸ ᱴᱷᱮᱱᱤᱧ ᱫᱩᱲᱩᱵ ᱟᱠᱟᱱᱟ, 250, 200 ᱢᱤᱴᱟᱨ ᱞᱮᱠᱟ ᱦᱩᱭᱩᱜᱼᱟ ᱦᱟᱸᱜ, ᱢᱟᱱᱮ ᱠᱩᱞᱦᱤ ᱦᱟᱱᱟ ᱢᱩᱪᱟᱹᱫ, ᱦᱮᱸ, 200 ᱢᱤᱴᱟᱨ ᱞᱮᱠᱟ ᱦᱩᱭᱩᱜᱼᱟ, 200, ᱢᱟᱱᱮ 200 ᱢᱤᱴᱟᱨ ᱠᱷᱚᱱ ᱱᱤᱛᱚᱜ ᱟᱹᱜᱩ ᱠᱟᱛᱮ ᱨᱚᱯᱚᱲ ᱠᱟᱹᱴᱤᱡ ᱵᱟᱭ ᱵᱮᱥᱚᱜᱼᱟ ᱞᱮᱠᱟᱧ ᱵᱩᱡᱷᱟᱹᱣ ᱮᱫᱟ ᱦᱟᱸᱜ᱾ ᱟᱨᱦᱚᱸ ᱦᱚᱲᱟᱜ ᱚᱲᱟᱜ ᱨᱮ ᱦᱮᱡ ᱠᱟᱛᱮ ᱞᱟᱹᱭᱟ ᱠᱚ, "ᱪᱮᱫ ᱫᱚᱠᱤᱱ ᱵᱚᱞᱚ ᱟᱠᱟᱱᱟ ᱠᱤᱱ ᱦᱟᱸᱜ, ᱱᱚᱰᱮ ᱢᱟ ᱦᱚᱲᱟᱜ ᱚᱲᱟᱜ ᱠᱟᱱᱟ", ᱞᱟᱹᱭᱟ ᱠᱚ, "ᱪᱮᱫ ᱫᱚᱠᱤᱱ ᱵᱚᱞᱚ ᱟᱠᱟᱱᱟ ᱠᱤᱱ, ᱦᱮᱡ ᱮᱱ ᱛᱮᱠᱤᱱ?" ᱢᱟᱱᱮ ᱦᱚᱲᱟᱜ, ᱵᱟᱠᱚ ᱞᱟᱹᱭᱟ ᱠᱚ, ᱦᱚᱲᱟᱜ ᱪᱤᱱᱛᱟᱹ ᱵᱷᱟᱵᱽᱱᱟ ᱢᱟ ᱟᱹᱰᱤ ᱵᱟᱝ ᱴᱷᱤᱠ ᱜᱮᱛᱟ ᱠᱚᱣᱟ, ᱚᱱᱟ ᱠᱟᱨᱚᱱ ᱛᱮ᱾ ᱟᱪᱪᱷᱟ, ᱢᱟᱱᱮ ᱡᱩᱫᱤ ᱧᱮᱞ ᱢᱮᱭᱟ ᱦᱚᱸᱜᱼᱚᱭ 1 ᱜᱷᱚᱱᱴᱟ ᱫᱷᱚᱨᱮ ᱱᱚᱰᱮ ᱛᱟᱦᱮᱸ ᱠᱟᱛᱮ ᱨᱚᱯᱚᱲ, ᱦᱚᱲ ᱢᱟ ᱵᱟᱭ ᱵᱩᱡᱟ ᱵᱷᱤᱰᱤᱭᱳ ᱥᱚᱢᱵᱚᱱᱫᱷᱮ᱾ ᱟᱵᱚ ᱡᱟᱦᱟᱸ ᱵᱚᱱ ᱵᱷᱤᱰᱤᱭᱳ ᱵᱟᱲᱟᱭᱟᱵᱚᱱ, ᱞᱟᱹᱭᱟ ᱠᱚ, "ᱦᱟᱱᱮ ᱮᱱᱟᱝ ᱨᱮᱠᱤᱱ ᱵᱚᱞᱚ ᱟᱠᱟᱱ ᱫᱚ, ᱪᱮᱫ ᱠᱚᱠᱤᱱ ᱪᱤᱠᱟᱹᱭ ᱫᱟᱠᱤᱱ?" ᱟᱨᱦᱚᱸ ᱠᱤᱝᱵᱟ ᱱᱩᱠᱩ ᱚᱲᱟᱜ ᱢᱟᱠᱚ, ᱡᱟᱦᱟᱸᱭ ᱚᱲᱟᱜ ᱨᱮ ᱢᱮᱱᱟᱧᱟ, ᱩᱱᱠᱩ ᱢᱟᱠᱚ ᱵᱩᱡᱽ ᱠᱮᱫᱟ ᱠᱚ, ᱠᱤᱱᱛᱩ ᱟᱰᱮ ᱯᱟᱥᱮ ᱨᱮᱱ ᱡᱟᱦᱟᱸ ᱯᱟᱥᱮ ᱚᱲᱟᱜ ᱠᱚᱨᱮᱱ, ᱩᱱᱠᱩ ᱫᱚᱠᱚ ᱞᱟᱹᱭᱟ ᱠᱚ, "ᱮᱱᱟ ᱩᱱᱠᱤᱱ ᱫᱚ ᱫᱤᱱᱟᱹᱢ ᱜᱮ ᱚᱸᱰᱮ ᱠᱤᱱ ᱪᱟᱞᱟᱜ ᱫᱚ ᱪᱤᱠᱟᱹᱭᱟᱠᱤᱱ?" ᱮᱢᱱᱤ ᱛᱮ ᱵᱟᱠᱚ, ᱦᱚᱸᱜᱼᱚᱭ ᱠᱚᱴᱟ ᱫᱤᱱᱤᱧ ᱦᱤᱡᱩᱜ ᱠᱟᱱᱟ ᱠᱚ, ᱞᱟᱹᱭ ᱫᱟᱠᱚ, "ᱩᱱᱤ ᱫᱚ ᱚᱸᱰᱮ ᱟᱯᱮ ᱴᱷᱮᱱ ᱪᱟᱣ ᱠᱟᱛᱮ ᱫᱚ ᱪᱤᱠᱟᱹᱭ ᱫᱟᱭ ᱦᱟᱸᱜ?" ᱟᱫᱚ ᱠᱚ ᱢᱮᱛᱟ ᱠᱚ ᱠᱟᱱᱟ ᱠᱚ ᱡᱮ ᱩᱱᱤ ᱫᱚ ᱢᱤᱫᱴᱟᱝ ᱵᱷᱤᱰᱤᱭᱳᱭ ᱠᱚᱨᱟᱣ ᱫᱟᱭ᱾ ᱮᱠᱛᱟᱨ blog, SK Star Blog, hi hello SK Star Blog, कैसा हो आप बताओ? हम तो अभी ठीक ठाक हूँ। ᱚᱱᱟ ᱱᱚᱝᱠᱟᱱ ᱤᱭᱟᱹ ᱠᱟᱱᱟ, ᱢᱟᱱᱮ ᱟᱹᱰᱤ ᱥᱚᱢᱚᱥᱥᱟ ᱛᱟᱞᱟ ᱠᱷᱚᱱᱟᱜ ᱜᱮ ᱱᱚᱣᱟ ᱞᱟᱭᱤᱵᱷ ᱠᱚᱦᱚᱧ ᱪᱟᱹᱞᱩᱭ ᱛᱟᱵᱚᱱᱟ ᱦᱟᱸᱜ᱾ ᱱᱚᱣᱟ ᱠᱚᱫᱚ ᱟᱹᱰᱤ, ᱢᱟᱱᱮ ᱤᱧ ᱟᱹᱰᱤ ᱥᱚᱢᱚᱥᱥᱟ ᱫᱚ ᱥᱚᱢᱚᱥᱥᱟ ᱜᱮᱭᱟ, ᱮᱱᱛᱮ ᱨᱮᱦᱚᱸ ᱪᱟᱹᱞᱩ ᱤᱫᱤ ᱦᱩᱭᱩᱜ ᱠᱟᱱᱟ ᱦᱟᱸᱜ᱾ ᱪᱮᱫ ᱤᱧ ᱢᱮᱱ ᱛᱟᱵᱚᱱᱟ, ᱫᱩᱠ ᱨᱮᱭᱟᱜ ᱦᱚᱸ ᱠᱟᱛᱷᱟ ᱜᱮ ᱠᱟᱱᱟ, ᱟᱹᱰᱤ ᱫᱩᱠ ᱫᱚ ᱫᱩᱠ ᱜᱮ ᱵᱩᱡᱷᱟᱹᱜ ᱜᱮᱭᱟ᱾ हम भी ठीक हूँ भाई, ऐसा ही रहना चाहिए हमको और आपको भी ऐसा ही ठीक ठाक रहना चाहिए। और खाना खा लिया क्या नहीं? एसके स्टार बताओ। हम तो अभी तो खाया नहीं, बनाने का काम चालू है। खाना खा लिया भाई? ठीक है, हम अभी तक नहीं खाया और थोड़ा चाय पी के नाश्ता करके अभी लाइव में बैठा हूँ और आप लोगों के साथ बात कर रहा हूँ। ᱦᱤᱱᱫᱤ ᱨᱚᱲ ᱢᱟᱱᱮ ᱠᱟᱹᱴᱤᱡ ᱞᱟᱸᱫᱟ ᱩᱰᱩᱠᱚᱜ ᱛᱤᱧᱟᱹ, ᱪᱮᱫ ᱞᱮᱠᱟ ᱪᱚ ᱦᱟᱸᱜ, ᱴᱷᱤᱠ ᱥᱟᱺᱦᱤᱡ ᱵᱟᱹᱧ ᱜᱟᱱ ᱛᱟᱵᱚᱱᱟ᱾ ᱡᱟᱭᱦᱳᱠ, ᱤᱧ ᱜᱟᱱᱟ ᱱᱚᱝᱠᱟ ᱫᱷᱟᱨᱟ ᱠᱷᱚᱱᱟᱜ ᱜᱮ᱾ ᱟᱫᱚ ᱪᱤᱠᱟᱹᱭᱟᱢ, ᱵᱟᱝ ᱜᱟᱱᱚᱜ ᱨᱮᱦᱚᱸ ᱠᱤᱪᱷᱩ ᱠᱤᱪᱷᱩ ᱦᱚᱲ ᱫᱚᱠᱚ ᱱᱚᱰᱮ ᱦᱚᱸᱠᱚ ᱟᱸᱡᱚᱢ ᱵᱟᱲᱟ ᱟᱠᱟᱫᱤᱧᱟ, ᱞᱟᱸᱫᱟ ᱵᱟᱲᱟᱣᱟᱹᱧ ᱜᱮᱭᱟ ᱠᱚ ᱟᱞᱮ ᱱᱚᱣᱟ ᱮᱨᱤᱭᱟ ᱠᱚᱨᱮ ᱦᱚᱸ᱾ ᱞᱟᱹᱭᱟᱠᱚ ᱦᱤᱱᱫᱤ ᱛᱮᱦᱚᱸ ᱵᱟᱭ, बंगाल के कौन सा जिला में हो? हम बंगाल के पश्चिम मिदनापुर जिला है, हमारा जिला का नाम है पश्चिम मिदनापुर जिला। और इधर आया है तो बताओ। केशपुर सुना है? मिदनापुर जिला है हमारा। चलेगा ब्रो बोलो। ᱦᱳᱭ, ᱚᱱᱟᱜᱮ ᱟᱨᱠᱤ, ᱤᱧ ᱜᱮ चलेगा बोलो, शाम करेगा तो पीछे रहोगा। ᱦᱮᱸ, ᱚᱱᱟ ᱠᱟᱛᱷᱟ ᱜᱤᱧ ᱞᱟᱹᱭᱟ᱾ ᱢᱟᱱᱮ ᱟᱞᱮ ᱱᱚᱣᱟ ᱠᱚᱨᱮ ᱛᱤᱱᱟᱹᱜ ᱜᱟᱱ, बस बढ़िया जानते हो भाई, बस बढ़िया जानते हो भाई। ᱚᱱᱟ ᱠᱟᱛᱷᱟ ᱜᱮᱠᱚ ᱱᱚᱣᱟ ᱠᱚᱨᱮ ᱡᱚᱛᱚ ᱜᱩᱞᱟᱹ ᱠᱚ ᱟᱸᱡᱚᱢ ᱵᱟᱲᱟ ᱟᱠᱟᱫ ᱛᱤᱧᱟ ᱠᱤ ᱞᱟᱭᱤᱵᱷ ᱠᱚ ᱧᱮᱞ ᱵᱟᱲᱟᱭ ᱛᱤᱧ ᱜᱮᱭᱟ ᱠᱚ ᱟᱞᱮ ᱱᱚᱣᱟ ᱥᱩᱨ ᱠᱚᱨᱮ ᱦᱚᱸ᱾ ᱫᱟᱫᱟ, ᱡᱤᱞ ᱩᱛᱩ ᱡᱚᱢ ᱞᱮ ᱪᱟᱞᱟᱜ ᱠᱟᱱᱟ, ᱦᱤᱡᱩᱜ ᱯᱮ, ᱟᱹᱰᱤ ᱥᱟᱹᱜᱩᱱ ᱫᱟᱨᱟᱢ ᱢᱮᱱᱟᱜᱼᱟ ᱟᱯᱮ ᱞᱟᱹᱜᱤᱫ ᱛᱮ᱾ ᱟᱨ ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ, ᱪᱮᱫᱟᱜ ᱞᱚᱞᱚ ᱞᱚᱞᱚ ᱢᱤᱫ ᱛᱮ ᱫᱩᱲᱩᱵ ᱠᱟᱛᱮ ᱵᱚ ᱡᱚᱢᱟ᱾ ᱟᱞᱮ ᱨᱮᱱ ᱯᱷᱮᱢᱮᱞᱤ ᱠᱚ ᱛᱟᱦᱮᱱᱟ, ᱥᱟᱶᱛᱮ ᱟᱯᱮ ᱯᱮᱲᱟ ᱦᱚᱲ ᱯᱮ ᱛᱟᱦᱮᱱ ᱛᱟᱵᱚᱱᱟ, ᱟᱹᱰᱤ ᱨᱟᱹᱥᱠᱟᱹ ᱵᱩᱡᱷᱟᱹᱜᱼᱟ᱾ ᱡᱷᱚᱛᱚ ᱠᱷᱚᱱᱟᱜ ᱢᱤᱫ ᱛᱮ ᱫᱩᱲᱩᱵ ᱠᱟᱛᱮ ᱱᱚᱜᱼᱚᱭ ᱡᱮ ᱟᱵᱚ ᱟᱞᱮᱭᱟᱜ ᱯᱷᱮᱢᱮᱞᱤ ᱨᱮᱯᱮ ᱡᱚᱢᱟ ᱯᱮ, ᱦᱤᱡᱩᱜ ᱟᱯᱮ, ᱡᱷᱚᱛᱚ ᱠᱷᱚᱱᱟᱜ ᱱᱚᱣᱟ ᱠᱷᱚᱱᱟᱜ ᱠᱩᱥᱤ ᱨᱟᱹᱥᱠᱟᱹ ᱨᱮᱭᱟᱜ ᱪᱮᱫ ᱢᱮᱱᱟᱜᱼᱟ ᱢᱟᱥᱮ? ᱛᱤᱱ ᱫᱤᱱ ᱵᱟᱵᱚᱱ ᱵᱟᱧᱪᱟᱜᱼᱟ, ᱛᱤᱱ ᱫᱤᱱ ᱵᱟ ᱱᱚᱣᱟ ᱫᱷᱟᱹᱨᱛᱤ ᱨᱮᱵᱚᱱ ᱛᱟᱦᱮᱱᱟ, ᱢᱤᱫᱴᱟᱝ ᱠᱩᱥᱤ ᱟᱨ ᱨᱟᱹᱥᱠᱟᱹ ᱥᱟᱞᱟᱜ ᱵᱚ ᱛᱟᱦᱮᱸ ᱞᱮᱱᱠᱷᱟᱱ ᱟᱹᱰᱤ ᱵᱮᱥ ᱵᱩᱡᱷᱟᱹᱜᱼᱟ᱾ ᱦᱤᱡᱩᱜ ᱯᱮ᱾ ᱡᱷᱟᱨᱱᱟ, ᱡᱤᱭᱟᱹᱲ ᱡᱷᱟᱨᱱᱟ ᱚᱯᱷᱤᱥᱤᱭᱟᱞ, ᱤᱧ ᱫᱚ ᱟᱹᱰᱤ ᱜᱟᱱᱤᱧ ᱡᱚᱢᱟ ᱫᱟᱫᱟ᱾ ᱟᱪᱪᱷᱟ, ᱛᱤᱱᱟᱹᱜ ᱮᱢ ᱡᱚᱢᱟ? ᱫᱚᱨᱠᱟᱨ ᱦᱩᱭᱩᱜᱼᱟ, ᱟᱨᱦᱚᱸ ᱢᱮᱱᱟᱜ ᱠᱚᱣᱟ ᱛᱤᱱᱟᱹᱜ ᱜᱟᱱ, ᱩᱱᱠᱩ ᱠᱚ ᱜᱚᱡ ᱠᱟᱛᱮ ᱵᱚ ᱩᱛᱩ ᱠᱚᱣᱟ ᱵᱚᱱ᱾ हावड़ा जानते भाई, हावड़ा जानते हैं भाई, ठीक है। ᱟᱪᱪᱷᱟ, ᱟᱹᱰᱤ ᱜᱟᱱ ᱡᱚᱢ ᱢᱮᱥᱮ, ᱛᱤᱱᱟᱹᱜ ᱜᱟᱱ ᱯᱮᱲᱟ ᱠᱟᱱᱟᱢ, ᱠᱳᱱᱳ ᱚᱥᱩᱵᱤᱫᱷᱟ ᱵᱟᱝ ᱠᱟᱱᱟ᱾ ᱟᱹᱰᱤ ᱩᱱᱤ ᱛᱮ ᱵᱟᱵᱚ ᱦᱩᱭᱩᱜ ᱠᱷᱟᱱ ᱫᱚ ᱟᱨᱦᱚᱸ ᱵᱚ ᱜᱚᱡ ᱠᱚᱣᱟ, ᱢᱮᱱᱟᱜ ᱠᱚᱣᱟ ᱚᱲᱟᱜ ᱨᱮ ᱟᱹᱰᱤ ᱜᱟᱱ ᱥᱤᱢ ᱢᱮᱱᱟᱜ ᱠᱚᱜᱮᱭᱟ᱾ ᱵᱟᱝ ᱮᱴᱠᱮᱴᱚᱬᱮᱜᱼᱟ, ᱟᱵᱚ ᱜᱮᱵᱚ ᱡᱚᱢ ᱠᱚᱣᱟ ᱥᱮ, ᱟᱨ ᱠᱩᱥᱤ ᱨᱟᱹᱥᱠᱟᱹ ᱥᱟᱞᱟᱜ ᱵᱚ ᱡᱚᱢ ᱠᱚᱣᱟ, ᱱᱚᱣᱟ ᱠᱷᱚᱱ ᱫᱚ ᱪᱮᱫ ᱢᱮᱱᱟᱜᱼᱟ? ᱡᱚᱢ ᱠᱚᱣᱟ ᱵᱚ, ᱟᱹᱰᱤ ᱨᱟᱹᱥᱠᱟᱹ ᱵᱩᱡᱷᱟᱹᱜᱼᱟ᱾ ᱦᱤᱡᱩᱜ ᱯᱮ ᱡᱷᱚᱛᱚ ᱠᱚᱜᱮ, ᱛᱤᱱᱟᱹᱜ ᱜᱟᱱ ᱞᱟᱭᱤᱵᱷ ᱨᱮ ᱢᱮᱱᱟᱜ ᱯᱮᱭᱟ, ᱥᱟᱱᱟᱢ ᱠᱚᱜᱮ ᱦᱤᱡᱩᱜ ᱯᱮ᱾ ᱢᱟ ᱮᱢ ᱜᱚᱫ ᱟᱭ ᱢᱮ, ᱢᱟ ᱮᱢ ᱜᱚᱫ ᱟᱭ ᱢᱮ ᱡᱷᱟᱨᱱᱟ ᱫᱚ ᱡᱤᱞ ᱩᱛᱩ᱾ ᱟᱪᱪᱷᱟᱧ ᱮᱢᱟᱭᱟ ᱦᱟᱸᱜ, ᱤᱧ ᱫᱚ ᱵᱟᱹᱧ ᱮᱢᱟᱭᱟ ᱦᱟᱸᱜ, ᱦᱤᱞᱤ ᱢᱮᱱᱟᱭ ᱛᱟᱵᱚᱱᱟ, ᱡᱮᱦᱮᱛᱩ ᱤᱧ ᱫᱚ ᱵᱟᱯᱞᱟ ᱟᱠᱟᱱ ᱛᱟᱵᱚᱱᱟᱹᱧ, ᱟᱨ ᱩᱱᱤ ᱜᱮ ᱦᱟᱸᱜ ᱮ ᱥᱮᱵᱚᱠ ᱵᱚᱱᱟᱭ᱾ ᱟᱨ ᱡᱩᱫᱤ ᱵᱟᱭ ᱛᱟᱦᱮᱸ ᱞᱮᱱᱠᱷᱟᱱ ᱦᱟᱸᱜ ᱱᱤᱦᱟᱹᱛᱤ ᱤᱧ ᱠᱚᱜᱮᱧ ᱞᱚ ᱦᱟᱹᱴᱤᱧ ᱠᱮᱛᱟ ᱵᱚᱱᱟ᱾ ᱟᱨ ᱡᱮᱦᱮᱛᱩ ᱢᱮᱱᱟᱭ ᱛᱟᱵᱚᱱᱟ ᱵᱟᱹᱦᱩ, ᱵᱟᱝ ᱮᱴᱠᱮᱴᱚᱬᱮᱜᱼᱟ, ᱩᱱᱤ ᱜᱮᱵᱚᱱ, ᱪᱮᱫ ᱤᱧ ᱞᱟᱹᱭᱟ, ᱩᱱᱤ ᱜᱮᱵᱚᱱ ᱦᱟᱹᱴᱤᱧ ᱦᱚᱪᱚᱭᱮᱭᱟ ᱟᱨ ᱵᱚᱱ ᱮᱢ ᱦᱚᱪᱚᱭᱮᱭᱟ᱾ ᱚᱱᱟ ᱠᱷᱟᱹᱛᱤᱨ ᱤᱧ ᱟᱹᱜᱩ ᱟᱠᱟᱫᱮᱭᱟ ᱵᱟᱹᱦᱩ ᱢᱮᱱᱟᱭᱟ᱾ ᱟᱨ ᱱᱤᱛᱚᱜ ᱢᱟ ᱵᱟᱹᱱᱩᱭ ᱛᱟᱵᱚᱱᱟ ᱦᱟᱸᱜ, ᱚᱲᱟᱜ ᱨᱮ ᱢᱮᱱᱟᱭ ᱛᱟᱵᱚᱱᱟ, ᱩᱱᱤ ᱜᱮᱵᱚᱱ ᱤᱭᱟᱹ ᱦᱚᱪᱚᱭᱟ, ᱟᱡ ᱜᱮ ᱩᱛᱩ ᱠᱟᱛᱮ ᱵᱚᱱ, ᱩᱱᱤᱛᱮ ᱵᱟᱵᱚ ᱦᱩᱭᱩᱜ ᱠᱷᱟᱱ ᱫᱚ ᱟᱨᱦᱚᱸ ᱵᱚ ᱜᱚᱡ ᱠᱟᱛᱮ ᱟᱨᱦᱚᱸ ᱵᱚᱱ ᱩᱛᱩ ᱦᱚᱪᱚᱭᱮᱭᱟ, ᱟᱨ ᱫᱟᱠᱟ ᱦᱚᱸ ᱵᱟᱵᱚᱱ ᱦᱩᱭᱩᱜ ᱠᱷᱟᱱ ᱫᱚ ᱟᱨᱦᱚᱸ ᱵᱚ ᱤᱥᱤᱱ ᱦᱚᱪᱚᱭᱮᱭᱟ᱾ ᱟᱨ ᱵᱟᱹᱦᱩ ᱠᱚᱣᱟᱜ ᱠᱟᱹᱢᱤ ᱠᱚ ᱤᱱᱟᱹ ᱜᱮᱥᱮ, ᱯᱮᱲᱟ ᱵᱮᱵᱚᱦᱟᱨ ᱜᱮ ᱠᱟᱹᱢᱤ ᱛᱟᱠᱚ᱾ ᱟᱨ ᱫᱮᱥᱤ ᱥᱤᱢ ᱡᱤᱞ ᱫᱚ ᱟᱹᱰᱤ ᱜᱟᱱ ᱥᱤᱵᱤᱞᱟ, ᱛᱚ ᱚᱱᱟ ᱠᱷᱟᱹᱛᱤᱨ ᱟᱹᱰᱤ ᱜᱟᱱᱤᱧ ᱡᱚᱢᱟ᱾ ᱟᱪᱪᱷᱟ, ᱦᱮᱸ, ᱟᱹᱰᱤ ᱜᱟᱱ ᱥᱤᱵᱤᱞ ᱫᱚ ᱥᱤᱵᱤᱞᱟ᱾ ᱱᱤᱛᱚᱜ ᱵᱚᱭᱞᱟᱨ ᱢᱟ ᱢᱤᱫᱴᱟᱝ ᱪᱮᱫ ᱥᱳᱭᱟᱵᱤᱱ ᱞᱮᱠᱟ ᱵᱩᱡᱷᱟᱹᱜ ᱠᱟᱱᱟ, ᱱᱤᱛᱚᱜ ᱵᱚᱭᱞᱟᱨ ᱡᱤᱞ ᱢᱟ ᱥᱳᱭᱟᱵᱤᱱ ᱞᱮᱠᱟ ᱵᱩᱡᱷᱟᱹᱜ ᱠᱟᱱᱟ᱾ ᱟᱨ ᱫᱮᱥᱤ ᱵᱟᱞᱟ ᱥᱤᱢᱟᱜ ᱫᱚ ᱱᱩᱱᱟᱹᱜ ᱢᱚᱡᱽ ᱵᱩᱡᱷᱟᱹᱜᱼᱟ, ᱱᱩᱱᱟᱹᱜ ᱥᱤᱵᱤᱞ ᱵᱩᱡᱷᱟᱹᱜᱼᱟ ᱥᱮ, ᱟᱹᱰᱤ ᱛᱮᱫ ᱜᱮ ᱥᱤᱵᱤᱞᱚᱜᱼᱟ᱾ ᱯᱟᱹᱦᱤᱞ ᱫᱚᱠᱚ ᱞᱟᱹᱭ ᱜᱮᱭᱟ ᱪᱮᱛᱟ, ᱟᱸᱡᱚᱢ ᱵᱟᱲᱟ ᱦᱩᱭ ᱠᱟᱱᱟ, ᱡᱚᱠᱷᱚᱱ ᱩᱱᱟᱹᱜ ᱪᱟᱹᱦᱤᱫᱟ ᱵᱷᱟᱵᱽ ᱵᱚᱭᱞᱟᱨ ᱠᱚ ᱵᱟᱝ ᱠᱚ ᱛᱟᱦᱮᱸ ᱠᱟᱱᱟ ᱠᱚ, ᱩᱱ ᱫᱚᱠᱚ ᱞᱟᱹᱭ ᱠᱮᱭᱟ ᱪᱮᱛᱟ ᱚᱲᱟᱜ ᱨᱮᱱ ᱯᱮᱲᱟ ᱯᱟᱹᱣᱨᱟᱹ ᱠᱚ ᱦᱮᱡ ᱞᱮᱱᱠᱷᱟᱱ ᱚᱲᱟᱜ ᱨᱮᱱ ᱠᱚᱪᱟ ᱨᱮᱱ ᱥᱤᱢ ᱜᱮᱠᱚ ᱜᱚᱡ ᱠᱟᱛᱮ ᱠᱚ ᱯᱮᱲᱟ ᱠᱮᱠᱚᱣᱟ᱾ ᱟᱨ ᱱᱤᱛᱚᱜ ᱢᱟ ᱡᱷᱚᱛᱚ ᱡᱟᱭᱜᱟ ᱨᱮᱜᱮ ᱦᱩᱰᱤᱧ ᱦᱩᱰᱤᱧ ᱟᱹᱛᱩ ᱫᱤᱥᱚᱢ ᱠᱚᱨᱮ ᱪᱚᱠ ᱡᱟᱦᱟᱸ ᱵᱮᱱᱟᱣ ᱠᱟᱱᱟ, ᱚᱸᱰᱮ ᱦᱚᱸᱠᱚ ᱜᱮᱫ ᱮᱫ ᱠᱚᱣᱟ ᱠᱚ᱾ ᱟᱨ ᱚᱱᱟᱜᱮ ᱥᱤᱢ ᱠᱚᱫᱚ ᱠᱚ ᱤᱭᱟᱹᱭᱮᱫ ᱠᱚᱣᱟ ᱠᱚ, ᱟᱹᱜᱩ ᱠᱟᱛᱮ ᱠᱚ ᱯᱮᱲᱟᱭᱮᱫ ᱠᱚᱣᱟ ᱠᱚ ᱚᱱᱟ ᱡᱤᱞ ᱛᱮᱜᱮ᱾ ᱚᱠᱟᱭᱱᱟᱢ ᱡᱷᱟᱨᱱᱟ, ᱠᱚᱢᱮᱱᱴ ᱢᱮ᱾ ᱟᱪᱪᱷᱟ, ᱡᱷᱟᱨᱱᱟ ᱦᱚᱸ ᱢᱮᱱᱟᱭ ᱜᱮ ᱛᱟᱵᱚᱱᱟ, ᱟᱨᱦᱚᱸᱭ ᱠᱚᱢᱮᱱᱴ ᱟᱠᱟᱫᱟ, ᱦᱳᱭ ᱢᱟ ᱢᱮᱱᱟᱧ ᱜᱮᱭᱟ, ᱢᱮᱱᱟᱭ ᱜᱮᱭᱟ, ᱵᱟᱭ ᱫᱟᱹᱲ ᱟᱠᱟᱫ ᱛᱟᱵᱚᱱᱟ ᱦᱟᱸᱜ᱾ ᱢᱩᱨᱢᱩ, ᱦᱳᱭ ᱢᱟ ᱢᱮᱱᱟᱧ ᱜᱮᱭᱟ ᱢᱩᱨᱢᱩ ᱵᱟᱹᱵᱩ᱾ ᱟᱪᱪᱷᱟ, ᱢᱮᱱᱟᱭ ᱜᱮᱭᱟ, ᱵᱟᱭ ᱪᱟᱞᱟᱣ ᱠᱟᱱᱟ᱾ ᱨᱟᱸᱜᱟᱣᱱᱟᱢ ᱥᱮ ᱪᱮᱫ? ᱚ, ᱨᱟᱸᱜᱟᱣᱱᱟᱢ ᱥᱮ ᱪᱮᱫ? ᱚᱱᱟᱛᱮ ᱠᱚᱢᱮᱱᱴ ᱛᱮ ᱞᱟᱹᱭ ᱢᱮ ᱠᱟᱹᱴᱤᱡ᱾ ᱚ, ᱞᱟᱹᱭᱮᱫ ᱛᱟᱵᱚᱱᱟᱭ ᱨᱟᱸᱜᱟᱣᱱᱟᱢ ᱥᱮ ᱪᱮᱫ, ᱠᱚᱢᱮᱱᱴ ᱠᱟᱛᱮ ᱞᱟᱹᱭ ᱛᱟᱵᱚᱱ ᱢᱮ, ᱜᱟᱰᱟ ᱟᱲᱮ ᱠᱚᱲᱟᱭ ᱞᱟᱹᱭᱮᱫ ᱛᱟᱵᱚᱱᱟᱭ᱾ ᱟᱨ ᱢᱮᱱᱟᱭ ᱜᱮᱭᱟ ᱯᱟᱞᱮ ᱦᱟᱸᱜ, ᱵᱟᱭ ᱫᱟᱹᱲ ᱟᱠᱟᱫ ᱛᱟᱵᱚᱱᱟᱭ᱾ ᱦᱳᱭ ᱢᱟ, ᱢᱮᱱᱟᱧ ᱜᱮᱭᱟ, ᱢᱮᱱᱟᱭ ᱜᱮᱭᱟ ᱦᱟᱸᱜ᱾ ᱟᱨ ᱫᱮᱥᱤ ᱵᱟᱞᱟ ᱥᱤᱢ ᱫᱚ ᱥᱟᱹᱨᱤ ᱩᱛᱟᱹᱨ ᱜᱮ ᱥᱳᱲᱮ ᱦᱚᱸ ᱟᱹᱰᱤ ᱥᱤᱵᱤᱞᱟ, ᱟᱨ ᱩᱛᱩ ᱦᱚᱸ ᱟᱹᱰᱤ ᱥᱤᱵᱤᱞᱟ, ᱟᱨ ᱨᱟᱥᱮ ᱦᱚᱸ ᱥᱤᱵᱤᱞᱟ, ᱟᱨ ᱠᱚᱥᱟ ᱦᱚᱸ ᱟᱹᱰᱤ ᱥᱤᱵᱤᱞᱟ᱾ ᱢᱟᱱᱮ ᱩᱱᱠᱩᱣᱟᱜ ᱢᱟ ᱥᱟᱱᱟᱢᱟᱜ ᱜᱮ, ᱥᱟᱱᱟᱢ ᱞᱮᱠᱟᱛᱮ ᱡᱩᱫᱤᱢ ᱩᱛᱩᱭᱮᱭᱟ ᱥᱮ, ᱱᱩᱱᱟᱹᱜ ᱥᱤᱵᱤᱞ ᱵᱩᱡᱷᱟᱹᱜᱼᱟ᱾ ᱢᱟᱱᱮ ᱡᱟᱦᱟᱸ ᱫᱚ ᱪᱮᱫ ᱤᱧ ᱢᱮᱱ ᱛᱟᱵᱚᱱᱟ, ᱞᱟᱹᱭᱛᱮ ᱵᱟᱝ ᱢᱩᱪᱟᱹᱫᱚᱜᱼᱟ, ᱱᱚᱝᱠᱟ ᱥᱤᱵᱤᱞ ᱵᱩᱡᱷᱟᱹᱜᱼᱟ᱾ ᱟᱹᱰᱤ ᱵᱮᱥ ᱵᱩᱡᱷᱟᱹᱜᱼᱟ ᱟᱨ ᱥᱤᱵᱤᱞ ᱵᱩᱡᱷᱟᱹᱜᱼᱟ᱾ ᱥᱳᱲᱮ ᱨᱮᱦᱚᱸᱢ ᱥᱤᱵᱤᱞᱟ, ᱫᱮᱥᱤ ᱵᱟᱞᱟ ᱥᱤᱢ ᱡᱩᱫᱤᱢ ᱥᱳᱲᱮᱭᱟ, ᱱᱩᱱᱟᱹᱜ ᱢᱚᱡᱽ ᱵᱩᱡᱷᱟᱹᱜᱼᱟ᱾ ᱡᱟᱦᱟᱸ ᱫᱚᱠᱚ ᱞᱟᱹᱭᱟ ᱵᱤᱨᱭᱟᱱᱤ ᱢᱤᱫ ᱫᱷᱟᱨᱮ ᱩᱛᱟᱹᱨᱟᱭ, ᱞᱮᱜ ᱯᱤᱥ ᱛᱟᱢ ᱟᱨ ᱡᱟᱦᱟᱱᱟᱜ ᱜᱮ ᱢᱤᱫ ᱫᱷᱟᱨᱮ ᱩᱛᱟᱹᱨᱟᱭ᱾ ᱫᱮᱥᱤ ᱵᱟᱞᱟ ᱥᱤᱢ ᱡᱟᱦᱟᱸ ᱥᱳᱲᱮᱭᱟ, ᱫᱮᱥᱤ ᱞᱮᱠᱟᱛᱮ ᱡᱟᱦᱟᱸ ᱥᱳᱲᱮᱜᱼᱟ᱾ ᱡᱷᱟᱨᱱᱟ, ᱛᱮᱦᱮᱧ ᱢᱟ ᱟᱹᱰᱤ ᱢᱚᱡᱽ ᱠᱟᱛᱷᱟ ᱮᱢ ᱨᱚᱲ ᱫᱟ᱾ ᱟᱪᱪᱷᱟ, ᱟᱢᱟᱜ ᱠᱚᱢᱮᱱᱴ ᱧᱮᱞ ᱛᱮᱫᱚ ᱪᱮᱫ ᱟᱠᱚ ᱤᱧ ᱨᱟᱜᱟ ᱥᱮ ᱪᱮᱫ? ᱤᱧ ᱨᱟᱜᱚᱜᱼᱟ᱾ ᱚ, ᱩᱱᱤ ᱞᱟᱹᱭᱫᱟ, ᱟᱢᱟᱜ ᱠᱚᱢᱮᱱᱴ ᱧᱮᱞ ᱛᱮᱫᱚ ᱪᱮᱫ ᱤᱧ ᱨᱟᱜᱟᱜᱼᱟ? ᱟᱨ ᱫᱮᱥᱤ, ᱚᱱᱮ ᱵᱟᱹᱧ ᱞᱟᱹᱭ ᱠᱮᱫᱟ, ᱫᱮᱥᱤ ᱵᱟᱞᱟ ᱥᱤᱢ ᱫᱚ ᱡᱟᱦᱟᱸ ᱞᱮᱠᱟ ᱠᱟᱛᱮ ᱜᱮ ᱟᱢ ᱛᱮᱭᱟᱨᱮᱢ, ᱮᱠ ᱠᱚᱥᱟ ᱞᱮᱠᱟ ᱛᱮᱦᱚᱸ ᱡᱩᱫᱤᱢ ᱵᱮᱱᱟᱣᱟ, ᱠᱤ ᱨᱟᱥᱮ ᱞᱮᱠᱟ ᱛᱮᱦᱚᱸ ᱡᱩᱫᱤᱢ ᱵᱮᱱᱟᱣᱟ, ᱠᱤ ᱥᱚᱲᱮ ᱞᱮᱠᱟ ᱛᱮᱦᱚᱸ ᱡᱩᱫᱤᱢ ᱵᱮᱱᱟᱣᱟ, ᱵᱷᱟᱹᱭ ᱱᱩᱱᱟᱹᱜ ᱪᱮᱦᱨᱟ ᱵᱩᱡᱷᱟᱹᱜᱼᱟ, ᱱᱩᱱᱟᱹᱜ ᱢᱚᱡᱽ ᱵᱩᱡᱷᱟᱹᱜᱼᱟ᱾ ᱤᱧ ᱫᱚ ᱯᱷᱟᱥᱴ ᱨᱮ ᱡᱩᱫᱤ ᱠᱚ ᱞᱟᱹᱭᱟ ᱠᱚ ᱟᱢᱟᱜ ᱡᱤᱞ ᱞᱮᱠᱟ ᱛᱮᱫᱚ ᱚᱠᱟᱴᱟᱜ ᱮᱢ ᱠᱩᱥᱤᱭᱟᱜᱼᱟ, ᱯᱷᱟᱥᱴ ᱨᱮᱫᱚᱧ ᱫᱚᱦᱚᱭᱟ ᱫᱮᱥᱤ ᱵᱟᱞᱟ ᱥᱤᱢ, ᱟᱨ ᱫᱚᱥᱟᱨ ᱨᱮᱫᱚᱧ ᱫᱚᱦᱚᱭᱟ ᱥᱩᱠᱨᱤ ᱡᱤᱞ᱾ ᱚᱠᱚᱭ ᱠᱚ ᱥᱩᱠᱨᱤ ᱡᱤᱞ ᱯᱮ ᱡᱚᱢ ᱛᱟᱵᱚᱱᱟ ᱥᱮ ᱵᱟᱝ, ᱠᱟᱹᱴᱤᱡ ᱞᱟᱹᱭ ᱛᱟᱵᱚᱱ ᱯᱮ᱾ ᱤᱧ ᱢᱟ ᱟᱹᱰᱤ ᱛᱮᱫ ᱥᱩᱠᱨᱤ ᱡᱤᱞ ᱦᱚᱸᱧ ᱠᱩᱥᱤᱭᱟᱜᱼᱟ, ᱟᱨ ᱥᱩᱠᱨᱤ ᱡᱤᱞ ᱦᱚᱸ ᱫᱚᱢᱮ ᱜᱤᱧ ᱡᱚᱢ ᱜᱮᱭᱟ᱾ ᱠᱩᱥᱤ ᱦᱚᱸᱧ ᱠᱩᱥᱤᱭᱟᱜᱼᱟ ᱟᱨ ᱡᱚᱢ ᱦᱚᱸᱧ ᱡᱚᱢᱟ᱾ ᱟᱨ ᱚᱠᱚᱭ ᱠᱚ ᱥᱩᱠᱨᱤ ᱡᱤᱞ, ᱟᱹᱰᱤ ᱜᱟᱱ ᱦᱚᱲ ᱜᱮ ᱦᱟᱸᱜ ᱵᱟᱝ ᱠᱚ ᱡᱚᱢ ᱜᱮᱭᱟ ᱠᱚ, ᱤᱧ ᱫᱩᱧ ᱡᱚᱢ ᱛᱟᱵᱚᱱᱟ ᱟᱹᱰᱤ ᱛᱮᱫ ᱜᱮ᱾ ᱥᱩᱠᱨᱤ ᱡᱤᱞ ᱫᱚ ᱫᱚᱢᱮᱧ ᱠᱩᱥᱤᱭᱟᱜᱼᱟ ᱟᱨ ᱡᱚᱢ ᱦᱚᱸ ᱟᱹᱰᱤ ᱥᱚᱠᱛᱚ ᱜᱤᱧ ᱡᱚᱢ ᱜᱮᱭᱟ᱾ ᱟᱨ ᱟᱹᱞᱤᱧ ᱵᱟᱹᱦᱩ ᱦᱚᱸᱭ ᱡᱚᱢ ᱜᱮᱭᱟᱭ, ᱩᱱᱤ ᱦᱚᱸ ᱢᱟᱲᱟᱝ ᱢᱟᱲᱟᱝ ᱡᱚᱠᱷᱚᱱᱤᱧ ᱟᱹᱜᱩ ᱞᱮᱫᱮᱭᱟ, ᱩᱱ ᱫᱚ ᱠᱟᱹᱴᱤᱡ ᱞᱩᱴᱤ ᱠᱚᱭ ᱵᱤᱸᱰᱩᱡ ᱵᱟᱲᱟᱭᱮᱫ ᱛᱟᱭ ᱛᱟᱦᱮᱸᱫ᱾ ᱟᱫᱚ ᱡᱚᱠᱷᱚᱱ ᱡᱷᱚᱛᱚ ᱟᱞᱮ ᱚᱲᱟᱜ ᱨᱮ ᱧᱮᱞ ᱠᱮᱫ ᱠᱚᱣᱟ, ᱱᱩᱠᱩ ᱢᱟ ᱡᱷᱚᱛᱚ ᱡᱚᱡᱚᱢ ᱠᱚ ᱠᱟᱱᱟ ᱠᱚ ᱥᱩᱠᱨᱤ ᱡᱤᱞ, ᱚᱠᱚᱭ ᱦᱚᱸ ᱵᱟᱝ ᱞᱮᱠᱟᱱ ᱠᱚ ᱵᱟᱹᱱᱩᱜ ᱠᱚᱣᱟ, ᱛᱟᱦᱚᱞᱮ ᱤᱧ ᱫᱚ ᱮᱠᱞᱟᱜ ᱠᱟᱹᱱᱟᱹᱧ᱾ ᱟᱫᱚ ᱚᱱᱟᱛᱮ ᱩᱱᱤ ᱦᱚᱸ ᱱᱤᱛ ᱫᱚ, ᱩᱱᱤ ᱦᱚᱸ ᱟᱵᱚ ᱞᱮᱠᱟ, ᱤᱧ ᱞᱮᱠᱟ ᱜᱮ ᱡᱚᱢᱟᱭ᱾ ᱢᱟᱲᱟᱝ ᱫᱚᱭ ᱞᱟᱹᱭ ᱠᱮᱫᱟ ᱪᱮᱛᱟ ᱵᱟᱹᱧ ᱡᱚᱢ ᱵᱟᱲᱟ ᱠᱮᱫ ᱛᱟᱦᱮᱸᱫ᱾ ᱫᱟᱠᱟ ᱫᱚᱢ ᱡᱚᱢ ᱠᱮᱫᱟ ᱥᱮ ᱵᱟᱝ ᱡᱷᱟᱨᱱᱟ? ᱟᱪᱪᱷᱟ, ᱫᱟᱠᱟ ᱠᱚᱢ ᱡᱚᱢ ᱠᱮᱫᱟ ᱥᱮ ᱵᱟᱝ, ᱠᱟᱹᱴᱤᱡ ᱞᱟᱹᱭ ᱛᱟᱵᱚᱱ ᱢᱮ ᱡᱷᱟᱨᱱᱟ᱾ ᱟᱨ ᱤᱧ ᱢᱟ ᱟᱹᱣᱨᱤᱧ ᱡᱚᱢ ᱛᱟᱵᱚᱱ ᱜᱮᱭᱟ ᱦᱟᱸᱜ᱾ ᱟᱵᱚ, ᱤᱧ ᱥᱩᱢᱩᱝ ᱫᱚ ᱵᱟᱝ, ᱟᱵᱚ ᱦᱟᱸᱜ ᱵᱚᱱ ᱡᱚᱢᱟ ᱦᱟᱸᱜ᱾ ᱟᱨ ᱡᱷᱚᱛᱚ ᱠᱷᱚᱱᱟᱜ ᱫᱩᱠ ᱨᱮᱱᱟᱜ ᱠᱟᱛᱷᱟ ᱠᱟᱱᱟ, ᱡᱩᱫᱤ ᱱᱚᱝᱠᱟ ᱞᱟᱭᱤᱵᱷ ᱮ ᱥᱟᱵ ᱠᱮᱭᱟ ᱥᱮ ᱟᱞᱮ ᱚᱲᱟᱜ ᱨᱮ, ᱛᱟᱦᱚᱞᱮ ᱯᱩᱨᱟᱹ ᱛᱮᱦᱮᱧᱟᱜ ᱟᱭᱴᱮᱢ, ᱡᱟᱦᱟᱸ ᱩᱛᱩ ᱤᱥᱤᱱ ᱵᱟᱥᱟᱝ ᱠᱚᱨᱮᱱᱟᱜ ᱟᱭᱴᱮᱢ ᱥᱟᱱᱟᱢᱟᱜ ᱜᱤᱧ ᱫᱮᱠᱷᱟᱣ ᱠᱮᱵᱚᱱᱟ᱾ ᱪᱮᱫ ᱠᱚᱢ ᱪᱤᱠᱟᱹᱭᱮᱫᱟ ᱢᱩᱨᱢᱩ ᱠᱚᱲᱟ? ᱟᱪᱪᱷᱟ, ᱪᱮᱫ ᱠᱚᱢ ᱪᱤᱠᱟᱹᱭᱮᱫᱟ ᱞᱟᱹᱭᱟᱭ ᱛᱟᱵᱚᱱ ᱢᱮ ᱦᱟᱸᱜ᱾ ᱩᱱᱤ ᱠᱩᱠᱞᱤ ᱫᱚᱦᱚ ᱟᱠᱟᱫ ᱛᱟᱵᱚᱱᱟᱭ᱾ ᱟᱨ ᱛᱮᱦᱮᱧ ᱫᱚ ᱟᱹᱰᱤ ᱠᱚᱢ ᱫᱷᱟᱨᱟ ᱜᱮ ᱦᱚᱲ ᱠᱚᱠᱚ ᱡᱚᱲᱟᱣ ᱮᱱ ᱛᱟᱵᱚᱱᱟ᱾ ᱫᱤᱱᱟᱹᱢ ᱫᱚ ᱦᱟᱸᱜ ᱵᱟᱝ ᱠᱚ ᱵᱟᱹᱲᱛᱤ, ᱱᱚᱝᱠᱟ ᱦᱩᱭᱩᱜ ᱜᱮᱭᱟ ᱠᱤᱪᱷᱩ ᱠᱤᱪᱷᱩ ᱥᱚᱢᱚᱭ ᱠᱚᱨᱮ ᱫᱚ ᱟᱹᱰᱤ ᱠᱚᱢ ᱫᱷᱟᱨᱟ ᱜᱮᱠᱚ ᱡᱚᱲᱟᱜᱼᱟ᱾ ᱴᱩᱰᱩᱭ ᱦᱮᱡ ᱮᱱ ᱛᱟᱵᱚᱱᱟᱭ ᱦᱟᱸᱜ᱾ ᱡᱚᱦᱟᱨ ᱜᱮ ᱫᱟᱫᱟ, ᱪᱮᱫ ᱞᱮᱠᱟ ᱢᱮᱱᱟᱢᱟ? ᱟᱹᱰᱤ ᱵᱮᱥ ᱢᱮᱱᱟᱧᱟ, ᱟᱢᱜᱮ ᱠᱟᱹᱴᱤᱡ ᱞᱟᱹᱭ ᱛᱟᱵᱚᱱ ᱢᱮ᱾ ᱴᱩᱰᱩ, ᱪᱮᱫ ᱞᱮᱠᱟ ᱢᱮᱱᱟᱜ ᱯᱮᱭᱟ ᱚᱲᱟᱜ ᱨᱮ? ᱟᱨ ᱵᱤᱥᱛᱟᱨ ᱢᱮ ᱯᱟᱲᱮ ᱦᱩᱭ ᱦᱚᱸ᱾ ᱟᱪᱪᱷᱟ, ᱩᱱᱤ ᱫᱚ ᱵᱤᱥᱛᱟᱨ ᱨᱮ ᱢᱮᱱᱟᱭᱟ, ᱢᱟᱱᱮ ᱵᱤᱪᱷᱱᱟᱹ ᱨᱮ ᱢᱮᱱᱟᱭ ᱛᱟᱵᱚᱱᱟ᱾ ᱫᱟᱠᱟ ᱵᱚᱞᱮ ᱫᱚ ᱫᱟᱠᱟ ᱵᱟᱞᱮ ᱡᱚᱢ ᱟᱠᱟᱫᱟ, ᱫᱟᱠᱟ ᱵᱟᱞᱮ ᱡᱚᱢ ᱟᱠᱟᱫᱟ᱾ ᱫᱟᱫᱟ ᱛᱟᱠᱚᱣᱟᱜ ᱡᱤᱞ ᱩᱛᱩ ᱛᱟᱺᱜᱤ ᱟᱠᱟᱫᱟ᱾ ᱟᱪᱪᱷᱟ, ᱡᱤᱞ ᱩᱛᱩ ᱛᱟᱺᱜᱤ ᱟᱠᱟᱫ ᱛᱟᱵᱚᱱᱟ, ᱟᱹᱣᱨᱤ ᱡᱚᱢ ᱛᱟᱵᱚᱱᱟᱭ ᱦᱟᱸᱜ᱾ ᱟᱨ ᱡᱤᱞ ᱩᱛᱩ ᱤᱥᱤᱱ ᱞᱮᱱᱠᱷᱟᱱ ᱜᱮ ᱡᱷᱚᱛᱚ ᱦᱚᱲ ᱵᱟᱹᱦᱩ ᱵᱚᱱ ᱦᱟᱹᱴᱤᱧ ᱦᱚᱪᱚᱭᱮᱭᱟ ᱦᱟᱸᱜ, ᱵᱚᱱ ᱡᱚᱢᱟᱵᱚᱱ ᱦᱟᱸᱜ᱾ ᱟᱨ ᱵᱟᱛ ᱦᱩᱭᱩᱜ ᱠᱟᱱᱟ᱾ ᱟᱪᱪᱷᱟ, ᱟᱵᱚ ᱥᱟᱶᱛᱮ ᱨᱚᱯᱚᱲ ᱠᱟᱱᱟᱭ, ᱫᱟᱠᱟ ᱠᱚᱫᱚ ᱟᱹᱣᱨᱤ ᱡᱚᱢᱟᱭ᱾ ᱤᱧ ᱫᱚ ᱫᱟᱫᱟᱱ ᱵᱮᱥ ᱜᱮ ᱢᱮᱱᱟᱧᱟ, ᱟᱨ ᱚᱲᱟᱜ ᱦᱚᱲ ᱠᱚ ᱦᱚᱸ ᱵᱮᱥ ᱜᱮᱭᱟ ᱠᱚ᱾ ᱦᱳᱭ, ᱟᱨ ᱵᱮᱥ ᱠᱚ ᱛᱟᱦᱮᱸ ᱞᱮᱱᱠᱷᱟᱱ ᱜᱮ ᱵᱮᱥ ᱵᱩᱡᱷᱟᱹᱜᱼᱟ᱾ ᱟᱞᱮ ᱦᱚᱸᱞᱮ ᱱᱟᱯᱟᱭ ᱜᱮᱭᱟ ᱡᱷᱚᱛᱚ ᱠᱚᱜᱮ ᱦᱟᱸᱜ᱾ ᱟᱨ ᱱᱤᱭᱟᱹ ᱜᱷᱟᱹᱲᱤ ᱫᱚ ᱡᱷᱚᱛᱚ ᱠᱚᱜᱮᱞᱮ ᱱᱟᱯᱟᱭ ᱜᱮᱭᱟ᱾ ᱡᱟᱭᱦᱳᱠ, ᱟᱯᱮ ᱠᱚᱣᱟᱜ ᱫᱟᱭᱟ ᱫᱩᱞᱟᱹᱲ ᱟᱥᱤᱨᱵᱟᱫᱽ ᱛᱮ ᱟᱨ ᱵᱚᱸᱜᱟ ᱵᱩᱨᱩ ᱠᱚᱣᱟᱜ ᱜᱚᱲᱚ ᱜᱚᱯᱚᱲᱚ ᱛᱮ, ᱜᱚᱲᱚ ᱜᱚᱯᱚᱲᱚ ᱫᱚ ᱵᱟᱝ, ᱟᱥᱤᱨᱵᱟᱫᱽ ᱛᱮ, ᱩᱱᱠᱩ ᱠᱚᱣᱟᱜ ᱦᱚᱸ ᱟᱥᱤᱨᱵᱟᱫᱽ ᱛᱮ ᱢᱮᱲᱦᱮᱫ ᱛᱤ ᱢᱮᱲᱦᱮᱫ ᱡᱟᱸᱜᱟ ᱡᱮᱢᱚᱱ ᱟᱵᱚ ᱥᱟᱱᱟᱢ ᱠᱚᱵᱚᱱ ᱛᱟᱦᱮᱱ ᱢᱟ, ᱱᱚᱣᱟ ᱜᱮ ᱤᱧ ᱫᱩᱧ ᱢᱮᱱ ᱛᱟᱵᱚᱱᱟ᱾ ᱪᱮᱫᱟᱜ ᱥᱮ ᱮᱠᱞᱟ ᱵᱮᱥ ᱛᱟᱦᱮᱸ ᱥᱮ ᱮᱠᱞᱟ ᱵᱷᱟᱜᱮ ᱛᱟᱦᱮᱸ ᱞᱮᱱᱠᱷᱟᱱ ᱛᱚ ᱵᱟᱭ ᱦᱩᱭᱩᱜᱼᱟ᱾ ᱡᱮᱦᱮᱛᱩ ᱟᱵᱚ ᱥᱟᱱᱟᱢᱟᱜ ᱵᱚᱱ ᱵᱩᱡᱟᱵᱚᱱ, ᱵᱩᱜᱤᱭᱟᱜ ᱵᱚᱱ ᱨᱚᱯᱚᱲ ᱫᱟᱲᱮᱭᱟᱜᱼᱟ᱾ ᱚᱱᱟ ᱠᱷᱟᱹᱛᱤᱨ ᱛᱮ ᱛᱤᱱᱟᱹᱜ ᱜᱟᱱ ᱟᱵᱚ ᱤᱭᱩᱴᱩᱵᱽ ᱯᱷᱮᱢᱮᱞᱤ ᱥᱟᱶᱛᱮ ᱱᱚᱣᱟ ᱫᱷᱩᱲᱤ ᱫᱷᱟᱹᱨᱛᱤ ᱨᱮ ᱛᱤᱱᱟᱹᱜ ᱜᱟᱱ ᱟᱵᱚ ᱠᱷᱮᱨᱣᱟᱞ ᱦᱚᱯᱚᱱ ᱠᱚ ᱢᱮᱱᱟᱜ ᱠᱚᱣᱟ, ᱡᱷᱚᱛᱚ ᱠᱚᱜᱮ ᱞᱟᱹᱜᱤᱫ ᱜᱮ ᱤᱧ ᱫᱩᱧ ᱞᱟᱹᱭ ᱛᱟᱵᱚᱱᱟ ᱡᱮ ᱡᱷᱚᱛᱚ ᱠᱚᱜᱮ ᱱᱟᱯᱟᱭ ᱛᱮ ᱫᱚᱦᱚ ᱠᱟᱞᱮ ᱢᱮ᱾ ᱟᱨ ᱱᱤᱝᱠᱟᱹ ᱜᱮ ᱦᱮᱥᱮᱡ ᱥᱮᱠᱮᱡ ᱠᱩᱥᱤ ᱨᱟᱹᱥᱠᱟᱹ ᱥᱟᱞᱟᱜ ᱨᱮ ᱨᱚᱯᱚᱲ ᱫᱟᱲᱮᱭᱟᱜ ᱢᱟ, ᱛᱟᱦᱞᱮ ᱟᱨᱦᱚᱸ ᱱᱟᱯᱟᱭ ᱵᱩᱡᱷᱟᱹᱜᱼᱟ᱾ ᱫᱟᱠᱟ ᱡᱚᱢ ᱦᱩᱭᱱᱟ ᱥᱮ ᱵᱟᱝ? ᱫᱟᱠᱟ ᱠᱚᱫᱚ ᱟᱹᱣᱨᱤ ᱡᱚᱢ ᱦᱩᱭᱩᱜᱼᱟ᱾ ᱱᱚᱣᱟ ᱜᱮᱞᱮ ᱠᱟᱛᱷᱟᱜ ᱠᱟᱱ ᱛᱟᱦᱮᱸᱫ ᱡᱮ ᱟᱞᱮ ᱫᱚ ᱛᱮᱦᱮᱧ ᱦᱟᱸᱜ ᱫᱮᱥᱤ ᱵᱟᱞᱟ ᱥᱤᱢ ᱞᱮ ᱜᱚᱡᱮ ᱠᱟᱱᱟ᱾ ᱟᱨ ᱟᱢ ᱦᱚᱸ ᱱᱮᱣᱛᱟ, ᱴᱩᱰᱩ ᱵᱟᱹᱵᱩ, ᱟᱢ ᱦᱚᱸ ᱦᱤᱡᱩᱜ ᱛᱟᱵᱚᱱ ᱢᱮ ᱡᱚᱢ᱾ ᱟᱨ ᱱᱮᱣᱛᱟ ᱛᱟᱦᱮᱱ ᱠᱟᱱᱟ ᱦᱟᱸᱜ, ᱫᱮᱥᱤ ᱥᱤᱢ ᱩᱛᱩ ᱦᱩᱭᱩᱜᱼᱟ᱾ ᱟᱨ ᱡᱚᱠᱷᱚᱱ ᱞᱟᱭᱤᱵᱷ ᱤᱧ ᱪᱟᱹᱞᱩᱭᱮᱫ ᱛᱟᱵᱚᱱᱟ, ᱤᱱᱟᱹ ᱥᱚᱢᱚᱭ ᱨᱮᱜᱮ ᱦᱟᱸᱜ ᱞᱮ ᱠᱟᱛᱷᱟ ᱟᱠᱟᱱᱟ ᱦᱟᱸᱜ, ᱜᱚᱡᱮᱭᱟᱞᱮ᱾ ᱟᱹᱰᱤ ᱫᱤᱱ ᱫᱮᱥᱤ ᱥᱤᱢ ᱵᱟᱝ ᱡᱚᱢ ᱦᱩᱭ ᱠᱟᱱᱟ, ᱚᱱᱟ ᱛᱮᱜᱮᱞᱮ ᱛᱤᱠᱤᱱ ᱠᱷᱚᱱᱟᱜ ᱜᱮᱞᱮ ᱨᱚᱯᱚᱲ ᱠᱟᱱ ᱛᱟᱦᱮᱸᱫ ᱡᱮ ᱛᱮᱦᱮᱧ ᱫᱚ ᱫᱮᱥᱤ ᱥᱤᱢ ᱵᱚᱱ ᱜᱚᱡᱮᱭᱟ ᱟᱨ ᱵᱚᱭᱞᱟᱨ ᱠᱚᱫᱚ ᱦᱟᱸᱜ ᱛᱮᱦᱮᱧ ᱫᱚ ᱵᱟᱵᱚ ᱟᱹᱜᱩ ᱠᱚᱣᱟ, ᱡᱤᱞ ᱡᱚᱢ ᱥᱟᱱᱟ ᱟᱠᱟᱫ ᱞᱮᱭᱟ ᱡᱷᱚᱛᱚ ᱠᱚᱜᱮ ᱦᱟᱸᱜ᱾ ᱚᱱᱟ ᱠᱟᱨᱚᱱ ᱛᱮ ᱟᱨ ᱟᱢ ᱦᱚᱸ ᱦᱤᱡᱩᱜ ᱛᱟᱵᱚᱱ ᱢᱮ ᱦᱟᱸᱜ, ᱡᱷᱚᱛᱚ ᱠᱚᱜᱮ ᱦᱤᱡᱩᱜ ᱛᱟᱵᱚᱱ ᱯᱮ᱾ ᱱᱩᱭ ᱢᱟ ᱛᱟᱭᱱᱚᱢ ᱛᱮ ᱴᱩᱰᱩᱭ ᱦᱮᱡ ᱟᱠᱟᱱ ᱛᱟᱵᱚᱱᱟ, ᱟᱨ ᱩᱱᱤ ᱦᱚᱧ ᱢᱮᱱᱟᱭ ᱠᱟᱱᱟ ᱦᱟᱸᱜ, ᱦᱤᱡᱩᱜ ᱢᱮ, ᱫᱮᱥᱤ ᱵᱟᱞᱟ ᱥᱤᱢ ᱜᱚᱡ ᱦᱩᱭᱩᱜ ᱠᱟᱱᱟ ᱟᱨ ᱥᱟᱱᱟᱢ ᱠᱚᱛᱮ ᱵᱚᱱ ᱡᱚᱢ ᱦᱟᱹᱴᱤᱧᱚᱜᱼᱟ᱾ ᱟᱨ ᱩᱱᱤᱛᱮ ᱡᱩᱫᱤ ᱵᱟᱵᱚ ᱦᱩᱭᱩᱜ ᱠᱷᱟᱱ ᱟᱨᱦᱚᱸ ᱢᱮᱱᱟᱜ ᱠᱚᱣᱟ ᱦᱟᱸᱜ, ᱩᱱᱠᱩ ᱠᱚᱦᱚᱸ ᱵᱚᱱ ᱜᱚᱡ ᱠᱚᱣᱟ᱾ ᱡᱷᱟᱨᱱᱟ ᱯᱟᱞᱮ ᱫᱟᱹᱲ ᱠᱮᱫ ᱛᱟᱵᱚᱱᱟᱭ ᱥᱮ ᱢᱮᱱᱟᱭ ᱜᱮᱭᱟ ᱦᱟᱸᱜ, ᱵᱟᱭ ᱵᱟᱲᱟᱭᱚᱜ ᱠᱟᱱᱟᱭ᱾ ᱳ ᱫᱟᱫᱟ, ᱟᱹᱰᱤ ᱴᱷᱤᱠ ᱨᱮᱜᱮᱧ ᱪᱚᱧ ᱥᱮᱴᱮᱨ ᱟᱠᱟᱱᱟ᱾ ᱦᱳᱭ, ᱟᱹᱰᱤ ᱴᱷᱤᱠ ᱴᱟᱭᱤᱢ ᱨᱮᱜᱮᱢ ᱥᱮᱴᱮᱨ ᱟᱠᱟᱱ ᱛᱟᱵᱚᱱᱟ᱾ ᱚᱱᱟ ᱜᱮᱞᱮ ᱠᱟᱛᱷᱟᱜ ᱠᱟᱱ ᱛᱟᱦᱮᱸᱜᱼᱟ, ᱡᱮ ᱥᱟᱱᱟᱢ ᱠᱚᱜᱮ ᱦᱤᱡᱩᱜ ᱛᱟᱵᱚᱱ ᱯᱮ ᱟᱨ ᱫᱮᱥᱤ ᱵᱟᱞᱟ ᱥᱤᱢ ᱜᱚᱡ ᱦᱩᱭᱩᱜ ᱠᱟᱱᱟ᱾ ᱟᱨ ᱡᱷᱚᱛᱚ ᱦᱚᱲ ᱜᱮ ᱦᱤᱡᱩᱜ ᱛᱟᱵᱚᱱ ᱯᱮ, ᱛᱤᱱᱟᱹᱜ ᱜᱟᱱ ᱱᱚᱰᱮ ᱞᱟᱭᱤᱵᱷ ᱨᱮᱯᱮ ᱦᱮᱡ ᱟᱠᱟᱱ ᱛᱟᱵᱚᱱᱟ᱾ ᱟᱨ ᱡᱷᱚᱛᱚ ᱠᱚᱛᱮ ᱵᱚᱱ ᱟᱹᱰᱤ ᱪᱮᱦᱨᱟ ᱵᱚᱱ ᱢᱤᱫ ᱛᱮ ᱫᱩᱲᱩᱵ ᱠᱟᱛᱮ ᱵᱚᱱ ᱡᱚᱢᱟ᱾ ᱟᱨ ᱟᱹᱰᱤ ᱨᱟᱹᱥᱠᱟᱹ ᱵᱩᱡᱷᱟᱹᱜᱼᱟ, ᱢᱤᱫᱴᱟᱝ ᱤᱱᱡᱚᱭ ᱦᱚᱸ ᱦᱩᱭᱩᱜᱼᱟ᱾ ᱟᱨ ᱥᱟᱱᱟᱢ ᱠᱚᱜᱮ ᱦᱟᱸᱜ ᱱᱮᱣᱛᱟ ᱛᱟᱦᱮᱱ ᱠᱟᱱᱟ, ᱦᱤᱡᱩᱜ ᱛᱟᱵᱚᱱ ᱯᱮ᱾ ᱟᱨ ᱡᱷᱟᱨᱱᱟ ᱢᱟ ᱞᱟᱹᱭ ᱠᱮᱫᱟ, ᱤᱧ ᱫᱚ ᱟᱹᱰᱤ ᱜᱟᱱᱤᱧ ᱡᱚᱢ ᱛᱟᱵᱚᱱᱟ, ᱩᱱᱤ ᱛᱮ ᱵᱟᱵᱚ ᱦᱩᱭᱩᱜ ᱠᱷᱟᱱ ᱫᱚ ᱟᱨᱦᱚᱸ ᱵᱚᱱ ᱜᱚᱡ ᱠᱚᱣᱟ᱾ ᱟᱨ ᱯᱟᱞᱮ ᱫᱟᱹᱲ ᱠᱮᱫ ᱛᱟᱵᱚᱱᱟ ᱦᱟᱸᱜ, ᱥᱮ ᱢᱮᱱᱟᱭ ᱜᱮᱭᱟ᱾ ᱡᱤᱭᱟᱹᱞ ᱡᱷᱟᱨᱱᱟ ᱚᱯᱷᱤᱥᱤᱭᱟᱞ᱾ ᱩᱱᱤ ᱛᱮ ᱡᱩᱫᱤ ᱵᱟᱵᱚ ᱦᱩᱭᱩᱜ ᱠᱷᱟᱱ ᱟᱨᱦᱚᱸ ᱵᱚᱱ ᱜᱚᱡ ᱠᱚᱣᱟ᱾ ᱵᱤᱨᱭᱟᱱᱤ ᱵᱮᱱᱟᱣ ᱦᱩᱭᱩᱜᱼᱟ ᱫᱟᱫᱟ᱾ ᱟᱪᱪᱷᱟ, ᱵᱤᱨᱭᱟᱱᱤ ᱠᱷᱟᱱ ᱵᱤᱨᱭᱟᱱᱤ ᱜᱮ, ᱫᱮᱥᱤ ᱨᱮᱭᱟᱜ ᱵᱤᱨᱭᱟᱱᱤ ᱵᱚᱱ ᱵᱮᱱᱟᱣᱟ᱾ ᱟᱨ ᱯᱳᱭᱞᱳ ᱱᱩᱭᱴᱟᱜ ᱫᱚᱵᱚ ᱨᱟᱥᱮ ᱠᱤᱝᱵᱟ ᱠᱚᱥᱟᱣ ᱞᱮᱜᱮ ᱵᱚ, ᱛᱟᱨᱯᱚᱨ ᱩᱱᱤᱛᱮ ᱡᱩᱫᱤ ᱵᱟᱵᱚ ᱥᱟᱴᱟᱜ ᱠᱷᱟᱱ ᱦᱟᱸᱜ, ᱟᱫᱚ ᱵᱤᱨᱭᱟᱱᱤ ᱵᱚᱱ ᱵᱮᱱᱟᱣᱟ᱾ ᱟᱨᱦᱚᱸ ᱥᱤᱢ ᱢᱟ ᱢᱮᱱᱟᱜ ᱠᱚᱜᱮᱭᱟ ᱟᱹᱰᱤ ᱜᱟᱱ ᱜᱮ, ᱱᱮᱥ ᱫᱚ ᱚᱱᱠᱟ ᱞᱮᱠᱟᱛᱮ ᱨᱳᱜᱽ ᱠᱚ ᱵᱟᱝ ᱦᱩᱭ ᱟᱠᱟᱱᱟ, ᱵᱟᱝ ᱠᱚ ᱜᱚᱡ ᱟᱠᱟᱱᱟ ᱠᱚ, ᱟᱹᱰᱤ ᱜᱟᱱ ᱜᱮ ᱢᱮᱱᱟᱜ ᱠᱚᱜᱮᱭᱟ ᱦᱟᱸᱜ᱾ ᱩᱱᱤᱛᱮ ᱡᱩᱫᱤ ᱵᱟᱵᱚ ᱦᱩᱭᱩᱜ ᱠᱷᱟᱱ ᱫᱚ ᱟᱨᱦᱚᱸ ᱵᱚᱱ ᱜᱚᱡ ᱠᱚᱣᱟ᱾ ᱥᱟᱱᱟᱢ ᱠᱚᱜᱮ ᱦᱟᱸᱜ ᱢᱤᱫ ᱛᱮᱵᱚ ᱡᱚᱢᱟ, ᱟᱹᱰᱤ ᱵᱮᱥ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱟᱨ ᱫᱮᱥᱤ ᱵᱟᱞᱟ ᱥᱤᱢ ᱫᱚ ᱥᱟᱹᱨᱤ ᱩᱛᱟᱹᱨ ᱜᱮ ᱱᱩᱱᱟᱹᱜ ᱥᱟᱫ ᱢᱮᱱᱟᱜᱼᱟ ᱥᱮ, ᱚᱱᱮ ᱮᱱᱟᱝ ᱨᱮ ᱵᱟᱹᱧ ᱞᱟᱹᱭ ᱠᱮᱫ ᱛᱟᱵᱚᱱᱟ, ᱟᱢ ᱡᱩᱫᱤᱢ ᱠᱚᱥᱟᱣᱮᱭᱟ ᱥᱮ ᱨᱟᱥᱮᱭᱟ ᱥᱮ ᱥᱚᱲᱮᱭᱟ ᱥᱮᱢ ᱞᱮᱴᱚᱭᱟ, ᱞᱮᱴᱚ ᱠᱚ ᱚᱠᱚᱭ ᱠᱚᱯᱮ ᱡᱚᱢ ᱠᱟᱫᱟ ᱥᱮ ᱵᱟᱝ? ᱞᱮᱴᱚ ᱦᱚᱸ ᱟᱹᱰᱤ ᱛᱮᱫ ᱜᱮ ᱥᱤᱵᱤᱞᱟ᱾ ᱞᱮᱴᱚ ᱦᱚᱸ ᱤᱧ ᱫᱚ ᱟᱹᱰᱤ ᱛᱮᱫ ᱜᱤᱧ ᱠᱩᱥᱤᱭᱟᱜᱼᱟ᱾ ᱟᱨ ᱨᱟᱥᱮ ᱢᱟ ᱡᱷᱚᱛᱚ ᱜᱮᱠᱚ ᱠᱩᱥᱤᱭᱟᱜᱼᱟ ᱠᱚ, ᱟᱨ ᱠᱚᱥᱟ ᱵᱟᱞᱟ ᱢᱟ ᱡᱷᱚᱛᱚ ᱜᱮᱠᱚ ᱠᱩᱥᱤᱭᱟᱜᱼᱟ ᱠᱚ᱾ ᱱᱚᱣᱟ ᱫᱚ ᱮᱠᱫᱚᱢ ᱚᱠᱚᱭ ᱦᱚᱸ ᱵᱟᱝ ᱫᱚ ᱵᱟᱭ ᱞᱟᱹᱭᱟ ᱡᱮ ᱠᱚᱥᱟᱣ ᱠᱟᱫᱟᱢ, ᱠᱚᱥᱟᱣ ᱦᱩᱭ ᱟᱠᱟᱱᱟ, ᱵᱟᱹᱧ ᱠᱩᱥᱤᱭᱟᱜ ᱠᱟᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱵᱟᱹᱲᱛᱤ ᱦᱚᱲ ᱜᱮᱠᱚ ᱠᱩᱥᱤᱭᱟᱜᱼᱟ ᱠᱚ᱾ ᱟᱨ ᱥᱳᱲᱮ ᱦᱚᱸ ᱟᱹᱰᱤ ᱥᱤᱵᱤᱞᱟ, ᱥᱳᱲᱮ ᱡᱷᱚᱛᱚ ᱠᱷᱚᱱᱟᱜ᱾ ᱦᱮᱸ ᱵᱚᱭᱦᱟ, ᱥᱟᱹᱨᱤ ᱜᱮᱢ ᱢᱮᱱ ᱟᱠᱟᱫᱟ᱾ ᱦᱳᱭ, ᱠᱚᱥᱟ ᱦᱚᱸ ᱟᱹᱰᱤ ᱛᱮᱫ ᱜᱮ ᱥᱤᱵᱤᱞᱟ᱾ ᱚᱱᱠᱟ ᱯᱮᱭᱟ ᱞᱮᱠᱟᱛᱮ ᱤᱧ ᱫᱚ ᱡᱷᱚᱛᱚ ᱠᱷᱚᱱᱟᱜ ᱠᱩᱥᱤᱧ ᱵᱩᱡᱷᱟᱹᱣᱟ, ᱠᱚᱥᱟ, ᱨᱟᱥᱮ ᱟᱨ ᱥᱳᱲᱮ, ᱫᱮᱥᱤ ᱥᱤᱢ ᱫᱚ᱾ ᱟᱞᱮ ᱨᱮᱱ ᱦᱚᱸ ᱟᱹᱰᱤ ᱰᱷᱮᱨ ᱜᱮ ᱢᱮᱱᱟᱜ ᱠᱚᱣᱟ ᱥᱤᱢ ᱫᱚ᱾ ᱟᱪᱪᱷᱟ, ᱚᱱᱛᱮ ᱦᱚᱸ ᱢᱤᱫ ᱫᱤᱱ ᱡᱚᱢ ᱵᱚᱱ ᱪᱟᱞᱟᱜᱼᱟ ᱦᱟᱸᱜ᱾ ᱛᱤᱥᱮᱢ ᱱᱮᱣᱛᱟ ᱵᱚᱱᱟ ᱦᱟᱸᱜ? ᱯᱳᱭᱞᱳ ᱟᱞᱮ ᱴᱷᱮᱱ ᱵᱚ ᱛᱮᱦᱮᱧ ᱫᱚᱵᱚ ᱡᱚᱢ ᱞᱮᱜᱮ᱾ ᱟᱨ ᱥᱟᱱᱟᱢ ᱠᱚᱜᱮ ᱦᱟᱸᱜ ᱱᱮᱣᱛᱟ ᱛᱟᱦᱮᱱ ᱠᱟᱱᱟ ᱦᱟᱸᱜ᱾ ᱤᱧ ᱢᱟ ᱟᱹᱰᱤ ᱥᱟᱺᱜᱤᱧ ᱨᱮ ᱢᱮᱱᱟᱧ ᱛᱟᱵᱚᱱᱟ, ᱵᱟᱝᱠᱷᱟᱱ ᱫᱚ ᱠᱤᱪᱷᱩ ᱚᱝᱥᱚ ᱫᱚᱧ ᱩᱫᱩᱜ ᱠᱮᱵᱚᱱᱟ ᱡᱮ ᱛᱤᱱᱟᱹᱜ ᱴᱟ ᱠᱟᱹᱢᱤ ᱠᱚ ᱥᱟᱹᱛᱚᱜ ᱠᱟᱱᱟ᱾ ᱟᱨ ᱟᱹᱰᱤ ᱛᱮᱫ ᱜᱮ, ᱡᱚᱛᱚ ᱠᱷᱚᱱᱟᱜ ᱫᱩᱠ ᱨᱮᱭᱟᱜ ᱠᱟᱛᱷᱟ ᱦᱩᱭᱩᱜ ᱠᱟᱱᱟ, ᱟᱹᱰᱤ ᱛᱮᱫ ᱜᱮ ᱥᱟᱺᱜᱤᱧ ᱨᱮ ᱢᱮᱱᱟᱧᱟ, ᱵᱟᱝᱠᱷᱟᱱ ᱫᱚ ᱛᱤᱱᱟᱹᱜ ᱜᱟᱱ ᱤᱥᱤᱱ ᱵᱟᱥᱟᱝ ᱠᱚ ᱪᱟᱞᱟᱜ ᱠᱟᱱᱟ, ᱩᱫᱩᱜ ᱠᱮᱵᱚᱱᱟ᱾ ᱡᱚᱛᱚ ᱠᱷᱚᱱᱟᱜ ᱫᱩᱠ ᱨᱮᱭᱟᱜ ᱠᱟᱛᱷᱟ ᱦᱩᱭᱩᱜ ᱠᱟᱱᱟ ᱱᱚᱣᱟᱴᱟᱜ᱾ ᱟᱨ ᱵᱟᱝᱠᱷᱟᱱ ᱫᱚᱯᱮ ᱞᱟᱹᱭᱟ, ᱵᱟᱝᱠᱷᱟᱱ ᱢᱚᱪᱟ ᱠᱟᱛᱷᱟ ᱛᱮᱜᱮ ᱞᱟᱹᱭᱫᱟᱭ, ᱟᱨ ᱜᱚᱡ ᱫᱚ ᱯᱟᱞᱮ ᱵᱟᱠᱚ ᱜᱚᱡ ᱟᱠᱟᱫ ᱠᱚᱣᱟ, ᱚᱱᱠᱟ ᱞᱮᱠᱟ ᱫᱚ ᱵᱟᱝ ᱠᱟᱱᱟ᱾ ᱟᱞᱮ ᱫᱚ ᱮᱱᱟᱝ ᱛᱤᱠᱤᱱ ᱥᱮᱫ ᱠᱷᱚᱱᱟᱜ ᱜᱮ ᱚᱱᱟ ᱤᱫᱤ ᱠᱟᱛᱮᱫ ᱜᱮ ᱵᱟᱨ ᱵᱟᱨ ᱞᱮ ᱨᱚᱯᱚᱲᱚᱜ ᱠᱟᱱ ᱛᱟᱦᱮᱸᱫ ᱡᱮ ᱥᱟᱹᱨᱤ ᱜᱮᱵᱚᱱ ᱜᱚᱡᱮᱭᱟ ᱥᱮ ᱵᱟᱝ, ᱞᱟᱹᱭ ᱯᱮ᱾ ᱛᱟᱨ ᱢᱚᱛᱚ ᱚᱱᱠᱟ ᱮᱴᱟᱜ ᱡᱤᱱᱤᱥ ᱠᱚ ᱤᱭᱟᱹ ᱦᱩᱭᱩᱜᱼᱟ᱾ ᱴᱩᱰᱩ, ᱢᱚᱡᱽ ᱜᱮᱭᱟᱢ ᱵᱚᱭᱦᱟ? ᱦᱳᱭ, ᱞᱟᱹᱭᱟᱭ ᱛᱟᱵᱚᱱ ᱢᱮ ᱦᱟᱸᱜ᱾ ᱪᱮᱫᱠᱟ ᱴᱩᱰᱩ ᱵᱟᱹᱵᱩ, ᱪᱮᱫᱠᱟ ᱢᱮᱱᱟᱜ ᱢᱮᱭᱟ? ᱱᱟᱯᱟᱭ ᱜᱮ? ᱱᱟᱯᱟᱭ ᱢᱟ ᱢᱮᱱᱟᱭ ᱜᱮ ᱛᱟᱵᱚᱱᱟ, ᱟᱨᱦᱚᱸ ᱠᱟᱹᱴᱤᱡ ᱫᱚᱦᱲᱟ ᱛᱮ ᱵᱟᱲᱟᱭ ᱦᱚᱪᱚ ᱵᱚᱱ ᱢᱮ ᱦᱟᱸᱜ᱾ ᱵᱤᱞᱠᱩᱞ, ᱱᱤᱦᱟᱹᱛ ᱜᱮ ᱯᱮ, ᱟᱪᱪᱷᱟ᱾ ᱤᱧ ᱦᱚᱸ ᱢᱚᱡᱽ᱾ ᱟᱨ ᱥᱟᱹᱨᱤ ᱩᱛᱟᱹᱨ ᱜᱮ ᱢᱤᱫᱴᱟᱝ, ᱪᱮᱫ ᱤᱧ ᱞᱟᱹᱭ ᱛᱟᱵᱚᱱᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱵᱟᱠᱷᱟᱱ ᱨᱚᱲ ᱥᱩᱢᱩᱝ ᱫᱚ ᱵᱟᱝ ᱦᱟᱸᱜ, ᱯᱷᱟᱞᱛᱩ ᱨᱚᱲ ᱠᱟᱛᱮ ᱢᱟ ᱞᱟᱵᱷ ᱵᱟᱹᱱᱩᱜᱼᱟ᱾ ᱱᱤᱛ ᱫᱷᱟᱹᱵᱤᱡ ᱫᱚ ᱵᱮᱥ ᱜᱮᱭᱟᱭ᱾ ᱟᱪᱪᱷᱟ, ᱱᱤᱛ ᱫᱷᱟᱹᱵᱤᱡ ᱫᱚ ᱦᱟᱸᱜ ᱵᱮᱥ ᱜᱮ ᱛᱟᱵᱚᱱᱟ᱾ ᱡᱟᱭᱦᱳᱠ, ᱵᱮᱥ ᱛᱮᱵᱚ ᱛᱟᱦᱮᱸ ᱞᱮᱱᱠᱷᱟᱱ ᱱᱚᱜᱼᱚᱭ ᱡᱮ ᱵᱚ ᱨᱚᱯᱚᱲ ᱠᱟᱱᱟ, ᱱᱚᱣᱟ ᱟᱹᱰᱤ ᱵᱮᱥ ᱵᱩᱡᱷᱟᱹᱜ ᱠᱟᱱᱟ᱾ ᱡᱷᱚᱛᱚ ᱠᱷᱚᱱᱟᱜ ᱤᱧ ᱫᱚ, ᱤᱧᱟᱹᱜ ᱞᱟᱭᱤᱯᱷ ᱨᱮᱫᱚ ᱵᱟᱝ, ᱯᱨᱟᱭ ᱦᱚᱲᱟᱜ, ᱯᱨᱟᱭ ᱠᱚᱠᱚ ᱡᱟᱦᱟᱸ ᱟᱵᱚ ᱠᱚᱨᱮᱱ ᱠᱚ ᱞᱟᱭᱤᱵᱷ ᱵᱟᱲᱟᱭ ᱛᱟᱵᱚᱱᱟ, ᱩᱱᱠᱩ ᱠᱚᱣᱟᱜ ᱨᱮᱦᱚᱸ ᱪᱟᱣ ᱠᱟᱛᱮ ᱦᱚᱸᱧ ᱨᱚᱯᱚᱲ ᱵᱟᱲᱟ ᱟᱠᱟᱱᱟ᱾ ᱟᱹᱰᱤ ᱵᱮᱥ ᱵᱩᱡᱷᱟᱹᱜᱼᱟ, ᱠᱷᱩᱵ ᱵᱷᱟᱜᱮ ᱵᱩᱡᱷᱟᱹᱜᱼᱟ᱾ ᱢᱤᱫᱴᱟᱝ ᱴᱟᱭᱤᱢ ᱯᱟᱥ ᱦᱚᱸ ᱦᱩᱭᱱᱟ ᱟᱨ ᱨᱚᱯᱚᱲ ᱦᱚᱸ ᱦᱩᱭᱱᱟ, ᱠᱚᱢᱮᱱᱴ ᱠᱚᱦᱚᱸ ᱦᱩᱭᱱᱟ, ᱡᱚᱛᱚ ᱠᱚ ᱥᱟᱶ ᱧᱟᱯᱟᱢ ᱨᱚᱯᱚᱲ ᱦᱩᱭᱱᱟ᱾ ᱱᱚᱣᱟ ᱜᱮ ᱢᱤᱫᱴᱟᱝ ᱟᱹᱰᱤ ᱤᱱᱡᱚᱭ ᱵᱩᱡᱷᱟᱹᱜᱼᱟ᱾ ᱥᱟᱨᱟᱫᱤᱱ ᱠᱟᱹᱢᱤ ᱞᱟᱸᱜᱟ ᱠᱟᱛᱮ ᱡᱮ ᱩᱱᱤᱭᱟᱜ ᱞᱟᱭᱤᱯᱷ ᱨᱮ ᱢᱤᱫ ᱵᱟᱨᱤᱧ ᱠᱚᱢᱮᱱᱴ ᱠᱮᱫᱟ, ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱵᱟᱹᱱᱩᱜ ᱠᱚᱣᱟ, ᱟᱹᱰᱤ ᱵᱮᱥ ᱵᱩᱡᱷᱟᱹᱜᱼᱟ᱾ ᱟᱨ ᱟᱵᱚ ᱵᱚ ᱡᱟᱱᱟᱢ ᱟᱠᱟᱱᱟ ᱫᱷᱩᱲᱤ ᱫᱷᱟᱹᱨᱛᱤ ᱨᱮ, ᱥᱟᱹᱨᱤ ᱩᱛᱟᱹᱨ ᱜᱮ ᱢᱤᱫᱴᱟᱝ ᱡᱩᱫᱤ ᱢᱟᱹᱱᱢᱤ ᱛᱮ ᱢᱟᱹᱱᱢᱤ ᱵᱟᱢ ᱠᱩᱠᱞᱤ ᱨᱚᱯᱚᱲᱟ, ᱪᱮᱫ ᱞᱮᱠᱟᱢ ᱵᱩᱡᱷᱟᱹᱣᱟ ᱢᱟᱥᱮ? ᱟᱹᱰᱤ ᱵᱟᱝ ᱴᱷᱤᱠ ᱜᱮ ᱵᱩᱡᱷᱟᱹᱜᱼᱟ᱾ ᱛᱤᱱᱟᱹᱜ ᱜᱟᱱ ᱴᱟᱭᱤᱢ ᱦᱩᱭᱮᱱ ᱛᱟᱵᱚᱱᱟ ᱦᱟᱯᱮ ᱦᱟᱸᱜ? 8:30ᱭ ᱥᱟᱰᱮ ᱜᱚᱫ ᱮᱱ ᱛᱟᱵᱚᱱᱟ ᱦᱟᱸᱜ᱾ ᱟᱨ ᱞᱟᱭᱤᱵᱷ ᱢᱟ 1 ᱜᱷᱚᱱᱴᱟ 6 ᱢᱤᱱᱤᱴ ᱦᱩᱭᱮᱱ ᱛᱟᱵᱚᱱᱟ᱾ ᱟᱫᱚ ᱦᱟᱸᱜ ᱞᱟᱭᱤᱵᱷ ᱠᱷᱚᱱᱟᱜ ᱤᱧ ᱵᱤᱫᱟᱹᱭᱚᱜ ᱛᱟᱵᱚᱱᱟ ᱦᱟᱸᱜ᱾ ᱟᱨᱦᱚᱸ ᱵᱚᱱ ᱧᱟᱯᱟᱢᱟ ᱜᱟᱯᱟ᱾ ᱴᱷᱤᱠ ᱱᱤᱝᱠᱟᱹᱱ ᱴᱟᱭᱤᱢ ᱨᱮᱜᱮ 7:30ᱴᱟ ᱥᱮᱫ ᱠᱷᱚᱱᱟᱜ ᱜᱮ ᱠᱤ ᱚᱱᱮ ᱚᱱᱠᱟ 7:30ᱴᱟ ᱥᱮᱫ ᱠᱷᱚᱱᱟᱜ ᱜᱮ ᱦᱟᱸᱜ ᱤᱧ ᱦᱤᱡᱩᱜ ᱛᱟᱵᱚᱱᱟ ᱞᱟᱭᱤᱵᱷ ᱨᱮ᱾ ᱟᱨ ᱫᱟᱫᱟ, ᱯᱷᱮᱢᱤᱞᱤ ᱫᱚ ᱛᱤᱱᱟᱹᱜ ᱠᱚ ᱢᱮᱱᱟᱜ ᱯᱮᱭᱟ? ᱟᱞᱮᱭᱟᱜ ᱯᱷᱮᱢᱤᱞᱤ ᱨᱮᱫᱚ ᱟᱹᱰᱤ ᱜᱟᱱ ᱜᱮ ᱦᱟᱸᱜ ᱢᱮᱱᱟᱜ ᱞᱮᱭᱟ᱾ ᱟᱨ ᱢᱤᱫ ᱫᱤᱱ ᱚᱱᱟ ᱤᱫᱤ ᱠᱟᱛᱮ ᱦᱟᱸᱜ 1K ᱠᱚ ᱛᱤᱭᱟᱹᱜ ᱞᱮᱛᱟ ᱵᱚᱱ ᱠᱷᱟᱱ ᱜᱮ ᱦᱟᱸᱜ ᱢᱤᱫᱴᱟᱝ ᱟᱹᱰᱤ ᱤᱭᱟᱹ ᱵᱷᱟᱵᱽ ᱦᱚᱸ ᱦᱟᱸᱜ ᱠᱚ ᱞᱟᱸᱫᱟ ᱞᱟᱹᱭ ᱵᱟᱲᱟ ᱟᱹᱜᱩ ᱠᱟᱣᱫᱤᱧᱟ ᱡᱮ ᱱᱩᱱᱟᱹᱜ ᱠᱚ ᱥᱮᱴᱮᱨ ᱞᱮᱱᱠᱷᱟᱱ ᱟᱢᱟᱜ ᱛᱤ ᱛᱮ ᱩᱛᱩ ᱤᱥᱤᱱ ᱵᱟᱥᱟᱝ ᱥᱟᱱᱟᱢᱟᱜ ᱞᱮ ᱡᱚᱢᱟ ᱟᱨ ᱚᱱᱟ ᱞᱮ ᱵᱷᱤᱰᱤᱭᱳ, ᱩᱱ ᱨᱮᱜᱮ ᱴᱳᱴᱟᱞ ᱵᱷᱤᱰᱤᱭᱳ ᱨᱮᱞᱮ ᱦᱤᱡᱩᱜᱼᱟ ᱦᱟᱸᱜ ᱠᱚ ᱞᱟᱹᱭ ᱠᱟᱣᱫᱤᱧᱟ᱾ ᱚᱱᱟ ᱠᱟᱨᱚᱱ ᱛᱮ ᱦᱟᱸᱜ ᱠᱟᱹᱴᱤᱡ ᱤᱧ ᱪᱩᱠᱩ ᱦᱟᱛᱟᱲ ᱠᱟᱜ ᱠᱚ ᱛᱟᱵᱚᱱᱟ᱾ ᱤᱱᱟᱹᱜ ᱫᱷᱟᱹᱵᱤᱡ ᱫᱚ ᱦᱟᱸᱜ 1K ᱠᱚ ᱥᱮᱴᱮᱨ ᱞᱮᱱᱠᱷᱟᱱ ᱦᱟᱸᱜ ᱢᱤᱫᱴᱟᱝ ᱤᱧᱟᱹᱜ ᱛᱤ ᱛᱮᱠᱚ ᱤᱥᱤᱱ ᱵᱟᱥᱟᱝ ᱠᱟᱛᱮ ᱠᱚ ᱡᱚᱢᱟᱠᱚ, ᱞᱟᱹᱭ ᱠᱟᱫᱟ ᱠᱚ ᱟᱞᱮ ᱚᱲᱟᱜ ᱨᱮᱱ ᱦᱚᱲ ᱦᱟᱸᱜ᱾ ᱟᱨ ᱤᱱᱟᱹ ᱦᱤᱞᱳᱜ ᱦᱟᱸᱜ ᱵᱷᱤᱰᱤᱭᱳ ᱨᱮ ᱥᱟᱱᱟᱢ ᱠᱚᱜᱮ ᱦᱟᱸᱜ ᱤᱧ ᱟᱹᱜᱩ ᱠᱚ ᱛᱟᱵᱚᱱᱟ᱾ ᱟᱨ ᱡᱷᱚᱛᱚ ᱠᱚᱜᱮ ᱛᱤᱱᱟᱹᱜ ᱜᱟᱱ ᱟᱞᱮ ᱴᱳᱴᱟᱞ ᱯᱷᱮᱢᱤᱞᱤ ᱨᱮ ᱢᱮᱱᱟᱜ ᱞᱮᱭᱟ, ᱥᱟᱱᱟᱢ ᱠᱚᱜᱮ ᱦᱟᱸᱜ ᱤᱧ ᱟᱹᱜᱩ ᱠᱚ ᱛᱟᱵᱚᱱᱟ᱾ ST ᱫᱟᱫᱟ ᱥᱟᱞᱟᱜ ᱨᱚᱯᱚᱲ ᱦᱩᱭᱩᱜ ᱠᱟᱱᱟ ᱛᱟᱦᱮᱸ᱾ ᱟᱪᱪᱷᱟ, ST ᱢᱟᱥᱛᱤ ᱚᱯᱷᱤᱥᱤᱭᱟᱞ ᱥᱟᱞᱟᱜ ᱨᱚᱯᱚᱲ ᱦᱩᱭᱩᱜ ᱠᱟᱱ ᱛᱟᱦᱮᱸᱫ, ᱞᱟᱹᱭᱮᱫ ᱛᱟᱵᱚᱱᱟᱭ ᱡᱷᱟᱨᱱᱟ᱾ ᱥᱳᱱᱟᱢᱟᱞᱟ ᱵᱞᱚᱜ, ᱜᱩᱰ ᱱᱟᱭᱤᱴ᱾ ᱟᱪᱪᱷᱟ, ᱴᱷᱤᱠ ᱜᱮᱭᱟ ᱦᱟᱸᱜ, ᱴᱟᱭᱤᱢ ᱦᱚᱸ ᱟᱹᱰᱤ ᱜᱟᱱ ᱜᱮ ᱦᱩᱭᱮᱱ ᱛᱟᱵᱚᱱᱟ᱾ ᱦᱮᱸ, ᱢᱟ ᱛᱚᱵᱮ ᱫᱟᱫᱟ, ᱜᱩᱰ ᱱᱟᱭᱤᱴ, ᱟᱨᱦᱚᱸ ᱜᱟᱯᱟ ᱧᱟᱯᱟᱢ ᱦᱩᱭᱩᱜᱼᱟ᱾ ᱱᱤᱛ ᱜᱮ ᱟᱢᱟᱜ ᱠᱟᱛᱷᱟ ᱩᱭᱦᱟᱹᱨ ᱦᱩᱭᱩᱜ ᱠᱟᱱᱟ, ᱡᱷᱟᱨᱱᱟ᱾ ᱟᱪᱪᱷᱟ, ᱨᱚᱯᱚᱲ ᱢᱟ ᱟᱹᱰᱤ ᱜᱟᱱ ᱜᱮᱵᱚ ᱨᱚᱯᱚᱲ ᱤᱫᱤ ᱠᱟᱱᱟ ᱵᱚᱱ ᱦᱟᱸᱜ, ᱟᱹᱰᱤ ᱜᱷᱟᱹᱲᱤ ᱜᱮ᱾ ᱟᱨ ᱥᱟᱱᱟᱢ ᱠᱚᱜᱮ ᱦᱟᱸᱜ ᱤᱧ ᱯᱟᱦᱴᱟ ᱠᱷᱚᱱᱟᱜ ᱥᱟᱹᱜᱩᱱ ᱧᱤᱫᱟᱹ ᱨᱮᱭᱟᱜ ᱡᱚᱦᱟᱨᱤᱧ ᱪᱟᱞ ᱟᱵᱚᱱ ᱠᱟᱱᱟ᱾ ᱟᱨ ᱪᱮᱫ ᱤᱧ ᱢᱮᱱ ᱛᱟᱵᱚᱱᱟ, ᱥᱟᱱᱟᱢ ᱠᱚᱜᱮ ᱡᱮᱢᱚᱱ ᱟᱯᱟᱱ ᱟᱹᱯᱤᱱᱟᱜ ᱥᱟᱶᱛᱮ ᱚᱲᱟᱜ ᱦᱚᱲ ᱠᱚᱣᱟᱜ ᱫᱚᱦᱚ ᱠᱟᱛᱮ ᱱᱟᱯᱟᱭ ᱵᱚ ᱛᱟᱦᱮᱱ ᱢᱟ᱾ ᱟᱨ ᱵᱚᱸᱜᱟ ᱵᱩᱨᱩ ᱠᱚᱴᱷᱮᱱ ᱱᱤᱭᱟᱹᱜᱤᱧ ᱱᱮᱦᱚᱨᱚᱜᱼᱟ, ᱛᱤᱱᱟᱹᱜ ᱜᱟᱱ ᱟᱞᱮ ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱠᱚ ᱢᱮᱱᱟᱜ ᱞᱮᱭᱟ, ᱟᱞᱮ ᱤᱧ ᱥᱩᱢᱩᱝ ᱫᱚ ᱵᱟᱝ, ᱟᱞᱮ ᱚᱲᱟᱜ ᱦᱚᱲ ᱥᱩᱢᱩᱝ ᱫᱚ ᱵᱟᱝ, ᱥᱟᱱᱟᱢ ᱠᱚᱜᱮ, ᱥᱟᱱᱟᱢ ᱦᱚᱲ ᱨᱮᱱ ᱯᱷᱮᱢᱮᱞᱤ ᱥᱟᱶᱛᱮ ᱡᱮᱢᱚᱱ ᱱᱚᱝᱠᱟ ᱜᱮ ᱴᱷᱤᱠ ᱴᱷᱟᱠ ᱟᱨ ᱟᱹᱰᱤ ᱠᱩᱥᱤ ᱟᱨ ᱨᱟᱹᱥᱠᱟᱹ ᱥᱟᱞᱟᱜ ᱥᱟᱱᱟᱢ ᱠᱚᱜᱮᱞᱮ ᱛᱟᱦᱮᱸ ᱫᱟᱲᱮᱭᱟᱜ ᱢᱟ, ᱱᱤᱭᱟᱹ ᱜᱮ ᱤᱧ ᱱᱚᱣᱟ ᱞᱟᱹᱭ ᱠᱟᱛᱮ ᱜᱮ ᱦᱟᱸᱜ ᱤᱧ ᱢᱩᱪᱟᱹᱫ ᱛᱟᱵᱚᱱᱟ᱾ ᱟᱨ ᱥᱟᱱᱟᱢ ᱠᱚᱜᱮ ᱢᱟ ᱤᱧ ᱯᱟᱦᱴᱟ ᱠᱷᱚᱱᱟᱜ ᱥᱟᱹᱜᱩᱱ ᱧᱤᱫᱟᱹ ᱡᱚᱦᱟᱨᱤᱧ ᱪᱟᱞᱟᱵᱚᱱ ᱠᱟᱱᱟ᱾ ᱪᱮᱫ ᱠᱟᱛᱷᱟ ᱩᱭᱦᱟᱹᱨ ᱛᱟᱦᱮᱸ ᱠᱟᱱᱟ ᱜᱟᱰᱟ ᱟᱲᱮ ᱠᱚ᱾ ᱢᱟ ᱛᱚᱵᱮ ᱜᱩᱰ ᱱᱟᱭᱤᱴ ᱥᱳᱱᱟᱢᱟᱞᱟ ᱵᱞᱚᱜ᱾ ᱦᱮᱸ, ᱢᱟ ᱤᱧ ᱯᱟᱦᱴᱟ ᱠᱷᱚᱱᱟᱜ ᱦᱚᱸ ᱥᱟᱱᱟᱢ ᱠᱚᱜᱮ ᱜᱩᱰ ᱱᱟᱭᱤᱴ ᱟᱨ ᱱᱟᱯᱟᱭ ᱛᱮ ᱛᱟᱦᱮᱱ ᱛᱟᱵᱚᱱ ᱯᱮ, ᱟᱯᱟᱱ ᱟᱹᱯᱤᱱᱟᱜ ᱫᱷᱮᱭᱟᱱ ᱫᱚᱦᱚᱭ ᱛᱟᱵᱚᱱ ᱯᱮ, ᱡᱟᱛᱮ ᱱᱟᱯᱟᱭ ᱛᱮᱵᱚ ᱛᱟᱦᱮᱸ ᱫᱟᱲᱮᱭᱟᱜ ᱢᱟ, ᱱᱤᱭᱟᱹ ᱜᱮ ᱢᱮᱱ ᱠᱟᱛᱮ ᱦᱟᱸᱜ ᱤᱧ ᱢᱩᱪᱟᱹᱫ ᱛᱟᱵᱚᱱᱟ᱾ ᱟᱨ ᱢᱟ ᱛᱟᱦᱚᱞᱮ ᱢᱩᱪᱟᱹᱫ ᱤᱧ ᱯᱟᱦᱴᱟ ᱠᱷᱚᱱᱟᱜ ᱡᱚᱦᱟᱨ ᱟᱨ ᱪᱮᱫ ᱤᱧ ᱢᱮᱱ ᱛᱟᱵᱚᱱᱟ, ᱡᱩᱫᱤ ᱡᱟᱦᱟᱸᱭ ᱞᱟᱭᱤᱵᱷ ᱨᱮᱠᱚ ᱦᱤᱡᱩᱜ ᱠᱷᱟᱱ, ᱩᱱᱠᱩᱣᱟᱜ ᱞᱟᱭᱤᱵᱷ ᱨᱮ ᱠᱟᱹᱴᱤᱡ ᱮᱴᱮᱱ ᱦᱩᱭᱩᱜ ᱛᱟᱵᱚᱱᱟ, ᱨᱚᱯᱚᱲ ᱵᱟᱲᱟ ᱦᱩᱭᱩᱜᱼᱟ ᱦᱟᱸᱜ᱾ ᱟᱨ ᱱᱤᱛᱚᱜ ᱫᱚ ᱤᱧ ᱯᱟᱦᱴᱟ ᱠᱷᱚᱱᱟᱜ ᱫᱚ ᱢᱩᱪᱟᱹᱫ ᱡᱚᱦᱟᱨ, ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱨᱦᱚᱸ ᱜᱟᱯᱟ ᱵᱚᱱ ᱧᱟᱯᱟᱢᱟ᱾ ᱴᱷᱤᱠ ᱜᱟᱯᱟ ᱵᱚᱱ ᱧᱟᱯᱟᱢᱟ, ᱱᱚᱝᱠᱟᱱ 7:30 ᱥᱮᱫ ᱠᱷᱚᱱᱟᱜ ᱜᱮᱵᱚ ᱦᱤᱡᱩᱜᱼᱟ ᱞᱟᱭᱤᱵᱷ ᱨᱮ᱾ ᱪᱮᱫ ᱠᱟᱛᱷᱟᱧ ᱠᱩᱞᱤᱭᱮᱫ ᱢᱮᱭᱟ? ᱟᱪᱪᱷᱟ, ᱢᱟ ᱱᱩᱭ ᱞᱟᱹᱭᱟᱭ ᱢᱮ ᱪᱮᱫ ᱠᱟᱛᱷᱟᱭ ᱠᱩᱠᱞᱤ ᱠᱟᱱᱟᱭ᱾ ᱜᱟᱰᱟ ᱟᱲᱮ ᱠᱚᱲᱟ ᱢᱮᱱᱟᱢ ᱠᱷᱟᱱ ᱫᱚ ᱦᱟᱸᱜ, ᱡᱷᱟᱨᱱᱟᱭ ᱞᱟᱹᱭᱮᱫ ᱛᱟᱵᱚᱱᱟ, ᱡᱤᱭᱟᱹᱞ ᱡᱷᱟᱨᱱᱟ ᱚᱯᱷᱤᱥᱤᱭᱟᱞ ᱞᱟᱹᱭᱮᱫ ᱛᱟᱵᱚᱱᱟᱭ, ᱪᱮᱫ ᱠᱟᱛᱷᱟ ᱢᱟ ᱞᱟᱹᱭᱟᱭ ᱛᱟᱵᱚᱱ ᱢᱮ ᱡᱩᱫᱤ ᱢᱮᱱᱟᱢ ᱠᱷᱟᱱ, ᱟᱨ ᱵᱟᱝᱠᱷᱟᱱ ᱫᱚ ᱦᱟᱸᱜ ᱪᱟᱞᱟᱣᱱᱟᱭ ᱯᱟᱞᱮᱱ ᱦᱟᱸᱜ, ᱥᱮ ᱢᱮᱱᱟᱭ ᱜᱮᱭᱟ ᱦᱟᱸᱜ, ᱵᱟᱝ ᱵᱟᱲᱟᱭᱚᱜ ᱠᱟᱱᱟ᱾ ᱠᱟᱹᱴᱤᱡ ᱤᱧ ᱛᱟᱺᱜᱤᱭᱮ ᱠᱟᱱ ᱛᱟᱵᱚᱱᱟ, ᱢᱟ ᱡᱩᱫᱤ ᱢᱮᱱᱟᱭ ᱠᱷᱟᱱ ᱦᱟᱸᱜ ᱠᱚᱢᱮᱱᱴ ᱛᱟᱵᱚᱱᱟᱭ᱾ ᱵᱟᱹᱱᱩᱜ ᱮᱭᱟ ᱯᱟᱞᱮ᱾ ᱟᱪᱪᱷᱟ, ᱢᱟ ᱱᱤᱛᱚᱜ ᱫᱚ ᱦᱟᱸᱜ ᱤᱧ ᱢᱩᱪᱟᱹᱫ ᱮᱫ ᱛᱟᱵᱚᱱᱟ, ᱟᱨᱦᱚᱸ ᱜᱟᱯᱟ ᱵᱚᱱ ᱧᱟᱯᱟᱢᱟ᱾ ᱟᱨ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ, ᱥᱟᱹᱜᱩᱱ ᱧᱤᱫᱟᱹ, ᱟᱨ ᱱᱟᱯᱟᱭ ᱛᱮ ᱛᱟᱦᱮᱱ ᱛᱟᱵᱚᱱ ᱯᱮ᱾ ᱱᱤᱭᱟᱹ ᱢᱮᱱ ᱠᱟᱛᱮ ᱜᱮ ᱦᱟᱸᱜ ᱤᱧ ᱛᱮᱦᱮᱧᱟᱜ ᱞᱟᱭᱤᱵᱷ ᱥᱴᱨᱤᱢ ᱫᱚᱧ ᱢᱩᱪᱟᱹᱫ ᱮᱫ ᱛᱟᱵᱚᱱᱟ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ ᱦᱟᱸᱜ᱾ 1 ᱜᱷᱚᱱᱴᱟ 10 ᱢᱤᱱᱤᱴ ᱵᱚᱱ ᱦᱩᱭᱱᱟ᱾ ᱤᱧ ᱫᱚ ᱢᱤᱱᱟᱹᱧ ᱜᱮᱭᱟ ᱫᱟᱫᱟ᱾ ᱟᱪᱪᱷᱟ, ᱢᱩᱨᱢᱩ ᱜᱮ ᱚᱠᱟᱭᱮᱱ ᱪᱚᱭ ᱯᱟᱞᱮᱭ ᱚᱪᱚᱜ ᱮᱱ ᱛᱟᱵᱚᱱᱟ ᱦᱟᱸᱜ᱾ ᱜᱩᱰ ᱱᱟᱭᱤᱴ ᱠᱚᱭ ᱞᱟᱹᱭ ᱠᱮᱫ ᱛᱮ ᱪᱟᱞᱟᱣ ᱮᱱᱟᱭ ᱯᱟᱞᱮᱱ ᱦᱟᱸᱜ᱾ ᱵᱚᱫᱚᱭ ᱵᱟᱹᱱᱩᱜ ᱮᱭᱟ, ᱵᱟᱝᱠᱷᱟᱱᱮ ᱠᱚᱢᱮᱱᱴ ᱠᱮᱛᱟ ᱵᱚᱱᱟ᱾ ᱜᱩᱰ ᱱᱟᱭᱤᱴ ᱠᱚᱭ ᱵᱟᱲᱟᱭ ᱦᱚᱪᱚ ᱠᱮᱫ ᱵᱚᱱ ᱛᱮ ᱦᱟᱸᱜ ᱪᱟᱞᱟᱣ ᱟᱠᱟᱱᱟᱭ᱾ ᱦᱮᱸ, ᱟᱪᱪᱷᱟ, ᱢᱟ ᱡᱤᱭᱟᱹᱞ ᱡᱷᱟᱨᱱᱟ ᱚᱯᱷᱤᱥᱤᱭᱟᱞ, ᱟᱢ ᱦᱚᱸ ᱤᱧ ᱯᱟᱦᱴᱟ ᱠᱷᱚᱱᱟᱜ ᱥᱟᱹᱜᱩᱱ ᱧᱤᱫᱟᱹ ᱡᱚᱦᱟᱨ ᱟᱨ ᱱᱟᱯᱟᱭ ᱛᱮ ᱛᱟᱦᱮᱱ ᱛᱟᱵᱚᱱ ᱢᱮ᱾ ᱟᱨ ᱚᱲᱟᱜ ᱨᱮᱱ ᱦᱚᱸ ᱡᱮᱢᱚᱱ ᱱᱟᱯᱟᱭ ᱛᱮᱠᱚ ᱛᱟᱦᱮᱱ ᱢᱟ, ᱱᱤᱭᱟᱹ ᱢᱮᱱ ᱠᱟᱛᱮ ᱜᱮ ᱦᱟᱸᱜ ᱛᱮᱦᱮᱧ ᱫᱚᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱜᱟᱯᱟ ᱦᱟᱸᱜ᱾ ᱜᱟᱯᱟ ᱵᱚᱱ ᱧᱟᱯᱟᱢᱟ ᱴᱷᱤᱠ 7:30 ᱠᱤ 7:30 ᱠᱤᱝᱵᱟ 7:30 ᱠᱤᱝᱵᱟ 7ᱴᱟ ᱥᱮᱫ ᱠᱷᱚᱱᱟᱜ ᱜᱮ ᱦᱟᱸᱜ ᱞᱟᱭᱤᱵᱷ ᱤᱧ ᱦᱤᱡᱩᱜ ᱛᱟᱵᱚᱱᱟ᱾ ᱟᱨ ᱥᱟᱱᱟᱢ ᱠᱚᱜᱮ ᱦᱳᱭ, ᱢᱟ ᱛᱚᱵᱮ ᱫᱟᱫᱟ, ᱜᱩᱰ ᱱᱟᱭᱤᱴ᱾ ᱟᱨ ᱦᱤᱞᱤ ᱦᱚᱸ ᱜᱩᱰ ᱱᱟᱭᱤᱴ᱾ ᱟᱨ ᱵᱤᱴᱤ ᱠᱮ ᱫᱩᱞᱟᱹᱲ ᱪᱟᱞ ᱦᱳᱭ, ᱪᱟᱞ ᱟᱭ ᱠᱟᱹᱱᱟᱹᱧ ᱤᱧ ᱯᱟᱦᱴᱟ ᱠᱷᱚᱱᱟᱜ᱾ ᱟᱪᱪᱷᱟ, ᱴᱷᱤᱠ ᱜᱮᱭᱟ, ᱵᱤᱴᱤ ᱦᱚᱸᱧ ᱞᱟᱹᱭᱟᱭᱟ ᱟᱨ ᱦᱤᱞᱤ ᱦᱚᱸᱧ ᱞᱟᱹᱭᱟᱭ ᱛᱟᱵᱚᱱᱟ᱾ ᱦᱤᱞᱤ ᱥᱟᱝ ᱜᱮ ᱦᱟᱸᱜ ᱟᱢ ᱫᱚ ᱯᱟᱞᱮ ᱵᱟᱢ ᱧᱟᱯᱟᱢ ᱵᱟᱲᱟ ᱟᱠᱟᱱ ᱛᱟᱵᱚᱱᱟ ᱞᱟᱭᱤᱵᱷ ᱨᱮ, ᱚᱱᱟᱜᱮ ᱦᱟᱸᱜ ᱧᱟᱯᱟᱢ ᱦᱚᱪᱚ ᱵᱚᱱᱟᱹᱧ᱾ ᱟᱢᱜᱮ ᱯᱟᱞᱮ ᱵᱟᱢ ᱧᱟᱯᱟᱢ ᱵᱟᱲᱟ ᱟᱠᱟᱱᱟ, ᱵᱟᱝᱠᱷᱟᱱ ᱵᱟᱹᱲᱛᱤ ᱦᱚᱲ ᱫᱚᱠᱚ ᱧᱟᱯᱟᱢ ᱠᱟᱱᱟ᱾ ᱟᱹᱰᱤ ᱠᱚᱢ ᱜᱮ ᱦᱤᱡᱩᱜ ᱛᱟᱵᱚᱱᱟᱭ ᱦᱟᱸᱜ᱾ ᱚᱱᱮ ᱵᱟᱹᱧ ᱢᱮᱱ ᱠᱮᱫ ᱞᱮᱠᱟ, ᱵᱤᱴᱤ ᱠᱚᱭ ᱯᱟᱲᱦᱟᱣᱮᱭᱟ, ᱛᱚ ᱱᱚᱣᱟ ᱡᱟᱦᱟᱸ ᱴᱟᱭᱤᱢᱤᱧ ᱪᱟᱹᱞᱩᱭᱮᱫ ᱛᱟᱵᱚᱱᱟ, ᱚᱱᱟ ᱴᱟᱭᱤᱢ ᱨᱮᱫᱚ ᱦᱟᱸᱜ ᱵᱟᱭ ᱦᱤᱡᱩᱜ ᱠᱟᱱᱟ᱾ ᱮᱴᱟᱜ ᱴᱟᱭᱤᱢ, ᱴᱟᱭᱤᱢ ᱴᱟᱜ ᱪᱮᱧᱡᱽ ᱦᱩᱭᱩᱜ ᱛᱤᱧᱟ ᱦᱟᱸᱜ᱾ 4:30 ᱫᱤᱠᱮ ᱠᱷᱟᱱ ᱫᱚ ᱦᱟᱸᱜ ᱵᱚᱱ ᱧᱟᱢᱮᱭᱟ ᱵᱚᱱ, ᱟᱹᱜᱩ ᱫᱟᱲᱮᱭᱟᱭᱟ ᱵᱚᱱ ᱦᱟᱸᱜ, ᱧᱟᱯᱟᱢ ᱦᱚᱪᱚ ᱵᱚᱱᱟᱹᱧ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱛᱟᱦᱚᱞᱮ ᱢᱟ, ᱢᱩᱪᱟᱹᱫ ᱡᱚᱦᱟᱨ᱾ ᱡᱚᱦᱟᱨ ᱜᱮ ᱵᱟᱨ ᱵᱟᱨᱤᱧ ᱞᱟᱹᱭᱮᱫ ᱛᱟᱵᱚᱱᱟ ᱟᱨ ᱢᱩᱪᱟᱹᱫ ᱫᱚ ᱵᱟᱹᱧ ᱢᱩᱪᱟᱹᱫ ᱫᱟ᱾ ᱟᱹᱰᱤ ᱜᱟᱱ ᱜᱮ ᱦᱩᱭ ᱟᱠᱟᱱ ᱛᱟᱵᱚᱱᱟ, 1 ᱜᱷᱚᱱᱴᱟ ᱞᱮᱠᱟ ᱵᱚᱱ ᱛᱟᱦᱮᱸ ᱜᱚᱫ ᱟᱠᱟᱱᱟ ᱦᱟᱸᱜ᱾ ᱟᱨ ᱱᱤᱝᱠᱟᱹ ᱜᱮᱵᱚᱱ ᱛᱟᱦᱮᱱᱟ 1 ᱜᱷᱚᱱᱴᱟ ᱱᱚᱝᱠᱟ ᱜᱮ ᱦᱟᱨ ᱫᱤᱱ᱾ ᱴᱷᱤᱠ ᱜᱮᱭᱟ, ᱢᱟ ᱛᱟᱦᱚᱞᱮ ᱤᱧ ᱯᱟᱦᱴᱟ ᱠᱷᱚᱱᱟᱜ ᱢᱩᱪᱟᱹᱫ ᱡᱚᱦᱟᱨᱤᱧ ᱡᱮ ᱛᱟᱵᱚᱱᱟ, ᱪᱟᱞᱟᱵᱚᱱ ᱠᱟᱱᱟ᱾ ᱟᱨ ᱡᱟᱦᱟᱸᱭ ᱡᱩᱫᱤ ᱠᱚ ᱞᱟᱭᱤᱵᱷ ᱮᱫ ᱠᱷᱟᱱ ᱩᱱᱠᱩᱣᱟᱜ ᱞᱟᱭᱤᱵᱷ ᱨᱮ ᱦᱟᱸᱜ ᱥᱮᱴᱮᱨ ᱦᱩᱭᱩᱜ ᱠᱟᱱᱟ᱾ ᱴᱷᱤᱠ ᱜᱮᱭᱟ, ᱥᱟᱱᱟᱢ ᱠᱚᱜᱮ ᱜᱩᱰ ᱱᱟᱭᱤᱴ ᱟᱞᱮ ᱯᱟᱦᱴᱟ ᱠᱷᱚᱱᱟᱜ᱾ ᱱᱟᱯᱟᱭ ᱛᱮ ᱛᱟᱦᱮᱱ ᱯᱮ ᱟᱨ ᱥᱚᱢᱚᱭ ᱨᱮ ᱡᱚᱢ ᱧᱩᱭ ᱛᱟᱵᱚᱱ ᱯᱮ, ᱟᱯᱱᱟᱨᱟᱜ ᱥᱚᱨᱤᱨ ᱠᱚᱦᱚᱸ ᱫᱷᱮᱭᱟᱱ ᱫᱚᱦᱚᱭ ᱛᱟᱵᱚᱱ ᱯᱮ᱾ ᱵᱚᱠᱚᱲ ᱵᱚᱠᱚᱲ ᱠᱚ᱾